ᱵᱟᱡᱟᱨ ᱠᱷᱚᱱᱟᱜ ᱱᱚᱜᱼᱚᱭ ᱱᱤᱛᱚᱜ ᱜᱮ ᱨᱩᱣᱟᱹᱲ ᱜᱚᱫ ᱦᱩᱭᱱᱟ᱾ ᱦᱮᱸ, ᱵᱟᱡᱟᱨ ᱥᱮᱱ ᱠᱟᱹᱴᱤᱡ ᱪᱟᱞᱟᱣ ᱦᱩᱭ ᱞᱮᱱᱟ᱾ ᱦᱮᱸ, ᱦᱮᱸ, ᱦᱮᱸ᱾ ᱪᱟ ᱧᱩ ᱠᱚ ᱟᱨᱠᱤ᱾ ᱦᱮᱸ, ᱟᱨ ᱛᱤᱱᱟᱹᱜ, ᱟᱯᱮ ᱚᱲᱟᱜ ᱠᱷᱚᱱ ᱫᱚ ᱛᱤᱱᱟᱹᱜ ᱛᱚᱯᱷᱟᱛ ᱛᱟᱯᱮ ᱵᱟᱡᱟᱨ ᱫᱚ? ᱦᱮᱸ, ᱵᱟᱡᱟᱨ ᱦᱩᱭᱩᱜ ᱛᱟᱞᱮᱭᱟ 2 ᱠᱤᱞᱳᱢᱤᱴᱟᱨ᱾ ᱚ, ᱛᱟᱦᱞᱮ ᱫᱚᱢᱮ ᱫᱚ ᱵᱟᱝ ᱥᱟᱺᱜᱤᱧᱟ᱾ ᱫᱚᱢᱮ ᱫᱚ ᱵᱟᱝ, ᱥᱩᱨ ᱜᱮᱭᱟ᱾ ᱦᱮᱸ, ᱦᱮᱸ᱾ ᱦᱳᱭ, ᱦᱳᱭ᱾ ᱥᱩᱨ ᱜᱮ ᱨᱮ ᱵᱟᱝ ᱠᱟᱱᱟ᱾ ᱠᱟᱹᱢᱤ ᱠᱚ ᱪᱷᱩᱴᱤ ᱵᱟᱲᱟ ᱠᱟᱛᱮ ᱦᱟᱯᱮ ᱪᱟ ᱧᱩ ᱠᱟᱹᱴᱤᱡ ᱪᱟᱞᱟᱣ ᱦᱩᱭ ᱞᱮᱱ ᱜᱮ᱾ ᱦᱮᱸ, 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 ᱦᱮᱸ᱾ ᱦᱮᱸ, 4ᱴᱟ ᱥᱚᱢᱚᱭ ᱠᱟᱹᱢᱤ ᱠᱚ ᱪᱷᱩᱴᱤ ᱵᱟᱲᱟ ᱦᱩᱭᱱᱟ ᱟᱨᱠᱤ᱾ ᱦᱮᱸ, ᱦᱮᱸ᱾ ᱦᱮᱸ, ᱟᱪᱪᱷᱟ, ᱟᱪᱪᱷᱟ, ᱱᱟᱯᱟᱭ ᱵᱟᱲᱟ ᱜᱮ ᱛᱟᱦᱚᱞᱮ ᱛᱚ? ᱦᱮᱸ, ᱱᱟᱯᱟᱭ ᱵᱟᱲᱟ ᱜᱮ᱾ ᱟᱪᱪᱷᱟ, ᱟᱹᱵᱤᱱᱟᱜ ᱚᱱᱟ ᱧᱮᱞ ᱞᱮᱜᱼᱟ ᱞᱤᱧ, ᱵᱚᱸᱜᱟ ᱛᱷᱟᱱ ᱠᱚ ᱢᱮᱱᱟᱜ ᱛᱟᱹᱵᱤᱱᱟ ᱛᱚ? ᱦᱮᱸ, ᱚᱱᱟ ᱡᱟᱦᱮᱨ ᱠᱚ᱾ ᱡᱟᱦᱮᱨ ᱠᱚ ᱵᱟᱝ? ᱦᱮᱸ, ᱥᱟᱱᱛᱟᱲᱟᱜ ᱫᱚ ᱡᱟᱦᱮᱨ ᱛᱚ᱾ ᱦᱮᱸ, ᱦᱮᱸ, ᱦᱮᱸ᱾ ᱥᱟᱱᱛᱟᱲ ᱡᱟᱹᱛᱤᱭᱟᱜ ᱫᱚ ᱡᱟᱦᱮᱨ ᱛᱷᱟᱱ ᱛᱚ᱾ ᱦᱮᱸ, ᱦᱮᱸ, ᱚᱵᱚᱥᱥᱳᱭ, ᱥᱟᱱᱛᱟᱲ ᱢᱟ ᱡᱟᱦᱮᱨ ᱛᱷᱟᱱ ᱜᱮ ᱯᱚᱨᱤᱪᱚᱭ ᱛᱟᱵᱚᱱ᱾ ᱟᱨ ᱩᱱᱠᱩ ᱢᱩᱥᱚᱞᱢᱟᱱ ᱡᱟᱹᱛᱤ ᱠᱷᱟᱡ ᱫᱚ ᱢᱚᱥᱡᱤᱫ᱾ ᱦᱮᱸ? ᱢᱩᱥᱚᱞᱢᱟᱱ ᱡᱟᱹᱛᱤ ᱠᱷᱟᱡ ᱫᱚ ᱢᱚᱥᱡᱤᱫ, ᱟᱨ ᱠᱷᱨᱤᱥᱴᱟᱱ ᱠᱷᱟᱡ ᱫᱚ ᱜᱤᱨᱡᱟ, ᱟᱨ ᱦᱤᱱᱫᱩ ᱠᱷᱟᱡ ᱫᱚ ᱢᱚᱱᱫᱤᱨ᱾ ᱦᱳᱭ, ᱦᱳᱭ, ᱦᱳᱭ᱾ ᱥᱟᱱᱛᱟᱲ ᱞᱮᱠᱟ ᱠᱟᱛᱮ ᱡᱩᱫᱤ ᱡᱟᱦᱮᱨ ᱛᱷᱟᱱ ᱨᱮ ᱫᱟᱨᱮ ᱵᱟᱝ ᱛᱟᱦᱮᱱ ᱛᱟᱵᱚᱱᱟ, ᱛᱟᱦᱞᱮ ᱟᱫᱚ ᱟᱵᱚ ᱥᱟᱱᱛᱟᱲ ᱜᱮ ᱵᱟᱵᱚᱱ ᱩᱯᱨᱩᱢ ᱛᱮᱜᱮ ᱪᱟᱵᱟᱜᱼᱟ᱾ ᱡᱟᱦᱮᱨ ᱜᱟᱲ ᱨᱮᱫᱚ ᱥᱟᱨᱡᱚᱢ ᱫᱟᱨᱮ ᱫᱚ ᱚᱵᱚᱥᱥᱳᱭ ᱫᱚᱨᱠᱟᱨ ᱜᱮ ᱠᱟᱱᱟ᱾ ᱦᱮᱸ, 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 ᱦᱮᱸ᱾ ᱦᱮᱸ, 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 ᱦᱮᱸ᱾ ᱟᱫᱚ ᱚᱱᱟ ᱠᱚᱞᱤᱧ ᱧᱮᱞ ᱵᱟᱲᱟᱭ ᱛᱟᱵᱤᱱᱟ ᱟᱨᱠᱤ, ᱦᱮᱸ ᱥᱮ? ᱦᱮᱸ᱾ ᱦᱮᱸ, ᱛᱟᱨᱯᱚᱨᱮ ᱟᱫᱚ ᱱᱟᱢᱵᱟᱨ ᱠᱚ ᱠᱟᱞᱮᱠᱥᱚᱱ ᱠᱮᱫ ᱛᱮᱞᱤᱧ ᱚᱸᱰᱮ ᱠᱷᱚᱱ ᱜᱮ ᱟᱫᱚᱞᱤᱧ ᱯᱷᱳᱱ ᱞᱮᱫ ᱛᱟᱦᱮᱱ ᱮᱱᱦᱤᱞᱳᱜ ᱟᱨᱠᱤ᱾ ᱦᱮᱸ᱾ ᱛᱮᱦᱮᱧ ᱟᱨ ᱟᱲᱟᱜ ᱦᱩᱭᱱᱟ, ᱚᱱᱟ ᱨᱟᱱ ᱠᱚ ᱮᱢᱟᱱ ᱠᱚ ᱛᱮᱦᱮᱧ ᱫᱚ ᱟᱲᱟᱜ ᱦᱩᱭᱱᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱟᱪᱪᱷᱟ᱾ ᱛᱟᱦᱞᱮ ᱟᱹᱵᱤᱱ ᱦᱚᱸ ᱵᱚᱸᱜᱟ ᱵᱩᱨᱩ ᱠᱚᱵᱤᱱ ᱥᱮᱵᱟ ᱠᱚᱜᱮᱭᱟ? ᱦᱮᱸ, ᱥᱟᱱᱛᱟᱲ ᱨᱮᱱ ᱢᱟᱨᱟᱝ ᱵᱩᱨᱩ ᱡᱟᱦᱮᱨ ᱨᱮ ᱵᱟᱝ ᱥᱮᱵᱟ ᱞᱮᱠᱷᱟᱡ ᱫᱚ ᱥᱟᱱᱛᱟᱲ ᱜᱮ ᱵᱟᱠᱚ ᱢᱮᱛᱟ ᱵᱮᱱᱟ ᱛᱚ᱾ ᱦᱮᱸ, ᱦᱮᱸ, ᱦᱮᱸ᱾ ᱟᱪᱪᱷᱟ, ᱟᱨ ᱡᱟᱦᱟᱸ ᱢᱟᱨᱟᱝ ᱢᱟᱱᱮ ᱵᱚᱸᱜᱟ ᱵᱩᱨᱩ ᱦᱚᱸᱵᱤᱱ ᱥᱮᱵᱟ ᱠᱚᱜᱮᱭᱟ, ᱛᱟᱨᱯᱚᱨᱮ ᱚᱱᱟ ᱨᱟᱱ ᱠᱚᱦᱚᱸ ᱵᱤᱱ ᱮᱢᱟ ᱜᱮᱭᱟ, ᱛᱟᱭ ᱛᱚ? ᱦᱮᱸ, ᱦᱮᱸ, ᱦᱮᱸ᱾ ᱟᱪᱪᱷᱟ, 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 ᱟᱪᱪᱷᱟ᱾ ᱟᱯᱮ ᱚᱱᱛᱮ ᱫᱚ ᱡᱟᱦᱮᱨ ᱢᱮᱱᱟᱜ ᱛᱟᱯᱮᱭᱟ ᱥᱮ ᱵᱟᱹᱱᱩᱜ ᱛᱟᱯᱮᱭᱟ? ᱦᱮᱸ, ᱢᱮᱱᱟᱜ ᱛᱟᱞᱮᱭᱟ᱾ ᱟᱨ ᱡᱟᱦᱮᱨ ᱨᱮ ᱥᱟᱨᱡᱚᱢ ᱫᱟᱨᱮ ᱯᱮ ᱨᱚᱦᱚᱭ ᱠᱟᱫᱟ ᱥᱮ ᱵᱟᱝ? ᱦᱮᱸ, ᱥᱟᱨᱡᱚᱢ ᱫᱟᱨᱮ ᱢᱮᱱᱟᱜᱼᱟ, ᱢᱟᱨᱮ ᱢᱟᱨᱮ ᱥᱟᱨᱡᱚᱢ ᱫᱟᱨᱮ ᱢᱮᱱᱟᱜ ᱛᱟᱞᱮᱭᱟ ᱟᱞᱮᱭᱟᱜ ᱫᱚ᱾ ᱦᱮᱸ, ᱦᱮᱸ᱾ ᱦᱮᱸ, ᱯᱨᱟᱭ ᱫᱟᱫᱟ ᱦᱟᱲᱟᱢ ᱠᱚᱨᱮᱱ ᱠᱷᱚᱱ ᱟᱨᱚ ᱫᱟᱫᱟ ᱦᱟᱲᱟᱢ ᱛᱟᱠᱚ ᱠᱚ ᱵᱚᱸᱜᱟ ᱦᱮᱡ ᱟᱠᱟᱱᱟ᱾ ᱛᱟᱦᱞᱮ ᱟᱹᱰᱤ ᱞᱟᱹᱴᱩ ᱫᱟᱨᱮ᱾ ᱦᱮᱸ, ᱟᱹᱰᱤ ᱞᱟᱹᱴᱩ ᱫᱟᱨᱮ, ᱦᱟᱲᱟᱢ ᱜᱚᱫ ᱟᱠᱟᱱᱟ ᱫᱟᱨᱮ ᱠᱚ᱾ ᱦᱮᱸ, ᱦᱮᱸ, ᱦᱮᱸ᱾ ᱦᱮᱸ, 2 ᱦᱟᱹᱲᱩᱵ ᱜᱟᱱ ᱦᱩᱭᱩᱜᱼᱟ᱾ ᱦᱮᱸ᱾ ᱦᱳᱭ᱾ ᱚᱱᱟᱜᱮ ᱥᱟᱱᱛᱟᱲᱟᱜ ᱢᱤᱫᱴᱮᱱ ᱫᱷᱚᱨᱚᱢ ᱛᱷᱟᱱ ᱵᱚᱞᱮ ᱩᱯᱨᱩᱢ᱾ ᱦᱳᱭ, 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 ᱦᱳᱭ᱾ ᱦᱮᱸ, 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 ᱦᱮᱸ᱾ ᱟᱪᱪᱷᱟ, ᱟᱪᱪᱷᱟ᱾ ᱛᱟᱦᱞᱮ ᱟᱹᱵᱤᱱ ᱚᱱᱟ ᱨᱟᱱ ᱵᱤᱱ ᱞᱟᱹᱭ ᱫᱚ, ᱚᱱᱟ ᱨᱮ ᱛᱟᱦᱞᱮ ᱟᱴ ᱡᱚᱱ ᱜᱨᱩᱯ ᱦᱚᱲ ᱛᱟᱦᱮᱸ ᱦᱩᱭᱩᱜᱼᱟ, ᱛᱟᱭ ᱛᱚ? ᱦᱮᱸ, 8 ᱡᱚᱱ ᱛᱷᱮᱠᱮ 10 ᱡᱚᱱ ᱦᱚᱸ ᱜᱟᱱᱚᱜᱼᱟ᱾ 10 ᱡᱚᱱ ᱨᱮᱦᱚᱸ ᱜᱟᱱᱚᱜᱼᱟ, ᱛᱟᱭ ᱛᱚ? ᱦᱮᱸ, ᱦᱮᱸ᱾ ᱠᱚᱢᱤᱴᱤ ᱛᱮᱭᱟᱨ ᱦᱩᱭᱩᱜᱼᱟ, ᱛᱟᱭ ᱛᱚ? ᱦᱮᱸ, ᱦᱮᱸ, ᱦᱮᱸ᱾ ᱟᱪᱪᱷᱟ, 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 ᱟᱪᱪᱷᱟ᱾ ᱟᱪᱪᱷᱟ, ᱟᱹᱞᱤᱧ ᱞᱤᱧ ᱞᱟᱹᱭᱮᱫᱼᱟ, ᱢᱤᱫᱴᱟᱝ ᱵᱞᱚᱠ ᱨᱤᱱ ᱜᱮᱥᱮ, ᱢᱤᱫᱴᱟᱝ ᱟᱹᱛᱩ ᱨᱤᱱ ᱜᱮᱥᱮ, ᱢᱤᱫᱴᱟᱝ ᱚᱧᱪᱚᱞ ᱨᱤᱱ ᱜᱮᱥᱮ, ᱢᱟᱱᱮ ᱯᱮᱭᱟ ᱯᱩᱱᱭᱟ ᱛᱷᱟᱱᱟ ᱨᱤᱱ ᱦᱚᱸ ᱜᱟᱱᱚᱜ ᱜᱮᱭᱟ, ᱚᱠᱟ ᱞᱮᱠᱟ ᱚᱱᱟ ᱫᱚ? ᱯᱮᱭᱟ ᱯᱩᱱᱭᱟ ᱛᱷᱟᱱᱟ ᱨᱮᱱ ᱠᱷᱟᱱ ᱫᱚ ᱟᱨᱚ ᱵᱷᱟᱞᱤᱜᱼᱟ᱾ ᱦᱮᱸ᱾ ᱵᱷᱟᱹᱜᱤᱜᱼᱟ ᱵᱟᱝ? ᱦᱮᱸ᱾ ᱟᱪᱪᱷᱟ, ᱟᱪᱪᱷᱟ᱾ ᱮᱸᱰᱮ ᱠᱷᱟᱱ ᱫᱚ ᱚᱱᱛᱮ ᱱᱚᱛᱮᱱᱟᱜ ᱯᱨᱚᱛᱮᱠᱴᱟ ᱵᱞᱚᱠ ᱨᱮᱜᱮ ᱱᱤᱡᱮ ᱱᱤᱡᱮ ᱱᱤᱡᱮᱨᱟᱜ ᱛᱷᱟᱱᱟ ᱨᱮ ᱱᱤᱡᱮ ᱠᱚ ᱧᱮᱞᱟ, ᱚᱛᱷᱚᱪᱚ ᱡᱚᱛᱚ ᱛᱷᱟᱱᱟ ᱨᱮᱱ ᱢᱤᱫ ᱴᱷᱮᱡᱚᱜ ᱟᱯᱮ ᱡᱮᱞᱟ ᱞᱮᱠᱟᱛᱮ᱾ ᱦᱮᱸ᱾ ᱦᱳᱭ, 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 ᱦᱳᱭ᱾ ᱟᱞᱮ ᱫᱚ ᱡᱮᱢᱚᱱ ᱯᱩᱱᱭᱟ ᱛᱷᱟᱱᱟ ᱨᱤᱱ ᱨᱤᱞᱮᱥᱚᱱ ᱵᱷᱟᱹᱜᱤ ᱢᱮᱱᱟᱜ ᱛᱟᱞᱮᱭᱟ, ᱥᱚᱢᱯᱚᱨᱠᱚ ᱥᱟᱹᱜᱟᱹᱭ ᱠᱚ ᱵᱷᱟᱹᱜᱤ ᱢᱮᱱᱟᱜ ᱛᱟᱞᱮᱭᱟ᱾ ᱦᱮᱸ, ᱦᱮᱸ᱾ ᱦᱮᱸ ᱥᱮ, ᱯᱩᱱᱭᱟ ᱛᱷᱟᱱᱟ ᱨᱤᱱ ᱠᱚᱲᱟ ᱫᱚ ᱯᱩᱨᱟᱹ ᱯᱷᱤᱞᱰ ᱢᱚᱫᱽᱫᱷᱮ ᱨᱤᱱ ᱠᱟᱱᱟᱞᱮ᱾ ᱦᱮᱸ, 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 ᱦᱮᱸ᱾ ᱟᱪᱪᱷᱟ, ᱩᱱᱠᱩ ᱟᱴ ᱡᱚᱱ ᱜᱮ ᱛᱟᱦᱞᱮ ᱯᱩᱱᱭᱟ ᱛᱷᱟᱱᱟ ᱨᱤᱱ ᱠᱚᱲᱟ ᱛᱟᱦᱮᱸ ᱦᱩᱭᱩᱜᱼᱟ᱾ ᱦᱮᱸ, ᱛᱟᱦᱞᱮ ᱠᱷᱟᱱ ᱵᱷᱟᱞᱤᱜᱼᱟ ᱟᱨ ᱪᱮᱫ᱾ ᱵᱷᱟᱹᱜᱤᱜᱼᱟ, ᱦᱳᱭ, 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 ᱦᱳᱭ᱾ ᱚᱱᱟ ᱯᱩᱨᱩᱞᱤᱭᱟᱹ ᱞᱤᱧ ᱵᱮᱱᱟᱣ ᱦᱚᱴᱚ ᱠᱟᱫᱟ᱾ ᱯᱩᱨᱩᱞᱤᱭᱟᱹ ᱨᱮ ᱵᱟᱝ? ᱦᱮᱸ, ᱛᱟᱦᱞᱮ ᱚᱞᱨᱮᱰᱤ ᱯᱩᱨᱩᱞᱤᱭᱟᱹ, ᱵᱟᱸᱠᱩᱲᱟ, ᱢᱟᱞᱫᱟ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱵᱤᱨᱵᱷᱩᱢ, ᱪᱷᱚᱴᱤ ᱡᱮᱞᱟ ᱫᱚ ᱦᱩᱭ ᱠᱟᱱᱟ᱾ ᱟᱨ ᱡᱷᱟᱲᱜᱨᱟᱢ ᱦᱩᱭ ᱞᱮᱱᱠᱷᱟᱱ ᱜᱮ ᱥᱟᱛᱴᱤ ᱦᱩᱭᱩᱜᱼᱟ, ᱚᱱᱠᱟ ᱚᱱᱠᱟ ᱛᱮᱜᱮ ᱦᱟᱸᱜ ᱵᱟᱲᱦᱟᱣ ᱪᱟᱞᱟᱜᱼᱟ᱾ ᱵᱟᱲᱦᱟᱣ ᱪᱟᱞᱟᱜᱼᱟ, ᱦᱳᱭ, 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 ᱟᱞᱮ ᱫᱚ ᱡᱷᱟᱲᱜᱨᱟᱢ ᱛᱚ᱾ ᱦᱮᱸ, ᱦᱮᱸ, ᱦᱮᱸ᱾ ᱦᱮᱸ, ᱦᱮᱸ, ᱦᱮᱸ᱾ ᱦᱮᱸ, ᱛᱟᱦᱞᱮ ᱠᱷᱟᱱ ᱫᱚ, ᱡᱟᱠ, ᱚᱱᱟ ᱠᱚ ᱠᱟᱹᱢᱤ ᱛᱟᱞᱟ ᱛᱮᱜᱮ ᱱᱚᱣᱟ ᱦᱚᱸ ᱢᱤᱫᱴᱮᱱ ᱥᱟᱱᱛᱟᱲ ᱡᱟᱹᱛ ᱞᱮᱠᱟ ᱠᱟᱛᱮ ᱩᱯᱨᱩᱢ᱾ ᱦᱮᱸ, ᱟᱨ ᱦᱮᱸ, ᱦᱮᱸ᱾ ᱢᱤᱫᱴᱤᱡ ᱨᱩᱡᱤ ᱨᱳᱡᱽᱜᱟᱨ ᱦᱚᱸ, ᱮᱢᱱᱤ ᱛᱮᱛᱚ ᱰᱟᱠᱛᱟᱨ ᱴᱷᱮᱱ ᱵᱚᱱ ᱪᱟᱞᱟᱜ ᱠᱟᱱ ᱜᱮᱭᱟ᱾ ᱦᱮᱸ, ᱪᱟᱞᱟᱜ ᱠᱟᱱ ᱜᱮᱭᱟ ᱵᱚᱱ, ᱮᱠᱫᱚᱢ, ᱮᱠᱫᱚᱢ᱾ ᱡᱟᱦᱟᱸ ᱠᱚ ᱦᱚᱭᱛᱳ ᱰᱟᱠᱛᱟᱨ ᱨᱟᱱ ᱛᱮ ᱵᱟᱝ ᱵᱮᱥᱚᱜ ᱠᱟᱱᱟ, ᱚᱱᱟ ᱠᱚᱜᱮ ᱱᱚᱜᱼᱚ ᱱᱟ ᱦᱟᱹᱛᱩᱲᱤ ᱥᱮ ᱠᱚᱵᱤᱨᱟᱹᱡᱤ ᱨᱟᱱ ᱥᱮ ᱚᱱᱟ ᱥᱟᱱᱛᱟᱲ ᱢᱮᱰᱤᱥᱤᱱ᱾ ᱦᱮᱸ᱾ ᱟᱫᱚ ᱵᱷᱟᱹᱞᱤ ᱜᱮ ᱱᱤᱛᱚᱜ ᱫᱚ ᱦᱟᱸᱜ ᱡᱚᱛᱚ ᱥᱮᱫ ᱜᱮ ᱯᱨᱚᱛᱮᱠᱴᱟ ᱡᱮᱞᱟ ᱨᱮ ᱱᱚᱝᱠᱟ ᱡᱮᱞᱟ ᱠᱚᱢᱤᱴᱤ ᱵᱮᱱᱟᱣ ᱦᱩᱭᱩᱜ ᱠᱟᱱᱟ᱾ ᱛᱟᱦᱚᱞᱮ ᱱᱚᱣᱟ ᱢᱤᱫᱴᱮᱱ, ᱟᱨ ᱯᱨᱚᱛᱮᱠᱴᱟ ᱡᱮᱞᱟ ᱠᱚᱢᱤᱴᱤ ᱨᱮᱱ ᱥᱚᱵᱷᱟᱯᱚᱛᱤ ᱟᱨ ᱥᱮᱠᱨᱮᱴᱟᱨᱤ ᱱᱩᱠᱩ ᱫᱚ ᱨᱟᱡᱽᱡᱚ ᱠᱚᱵᱤᱨᱟᱡᱽ ᱵᱳᱨᱰ ᱨᱮ ᱟᱹᱜᱩ ᱠᱚ ᱦᱩᱭᱩᱜ ᱠᱟᱱᱟ᱾ ᱟᱪᱪᱷᱟ, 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 ᱟᱪᱪᱷᱟ᱾ ᱦᱮᱸ, ᱟᱪᱪᱷᱟ, ᱟᱪᱪᱷᱟ, ᱦᱮᱸ, ᱦᱮᱸ᱾ ᱟᱫᱚ ᱱᱚᱝᱠᱟ ᱛᱟᱞᱟᱛᱮ ᱡᱩᱫᱤ ᱟᱵᱚ ᱵᱚᱱ ᱚᱱᱟ ᱥᱟᱱᱛᱟᱲ ᱢᱮᱰᱤᱥᱤᱱ ᱛᱟᱞᱟᱛᱮ ᱡᱩᱫᱤ ᱵᱚᱱ ᱡᱩᱢᱤᱫᱚᱜᱼᱟ, ᱦᱮᱸ, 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 ᱦᱮᱸ᱾ ᱟᱨᱚ ᱵᱷᱟᱞᱤᱜᱼᱟ᱾ ᱵᱷᱟᱹᱜᱤᱜᱼᱟ, ᱦᱳᱭ, ᱦᱳᱭ, ᱦᱳᱭ᱾ ᱜᱟᱯᱟ ᱦᱟᱸᱜ ᱟᱞᱮ ᱠᱚᱲᱟ ᱠᱚᱞᱮ ᱡᱚᱴᱟᱣᱜᱼᱟ ᱦᱟᱸᱜ, ᱟᱫᱚ ᱡᱚᱴᱟᱣ ᱚᱸᱰᱮ ᱞᱤᱧ ᱱᱚᱣᱟ ᱠᱷᱚᱵᱚᱨ ᱞᱤᱧ ᱯᱟᱥᱱᱟᱣ ᱟᱠᱚᱣᱟ ᱥᱟᱱᱟᱢ ᱠᱚᱲᱟ ᱠᱚᱜᱮ, ᱦᱮᱸ ᱥᱮ? ᱦᱮᱸ, ᱦᱮᱸ, ᱦᱮᱸ᱾ ᱦᱮᱸ, ᱜᱟᱯᱟ ᱞᱮ ᱡᱚᱴᱟᱣᱜᱼᱟ ᱵᱳᱫᱷᱚᱭ 80-90 ᱡᱚᱱ ᱠᱚᱲᱟ ᱦᱟᱸᱜ ᱢᱤᱫ ᱥᱟᱶᱛᱮ᱾ ᱟᱪᱪᱷᱟ, ᱟᱪᱪᱷᱟ᱾ ᱟᱫᱚ ᱚᱸᱰᱮ ᱜᱮ ᱱᱚᱣᱟ ᱠᱟᱛᱷᱟ ᱠᱚᱧ ᱯᱟᱥᱱᱟᱣ ᱟᱠᱚᱣᱟ, ᱱᱚᱝᱠᱟ ᱱᱚᱝᱠᱟ, ᱛᱟᱦᱚᱞᱮ ᱢᱤᱫᱴᱟᱝ ᱠᱚᱢᱤᱴᱤ ᱵᱚᱱ ᱛᱮᱭᱟᱨᱟ᱾ ᱦᱮᱸ, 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 ᱦᱮᱸ᱾ ᱦᱮᱸ, ᱥᱟᱢᱱᱟ ᱥᱟᱢᱱᱤ ᱨᱚᱯᱚᱲ ᱜᱮ ᱱᱟᱯᱟᱭᱚᱜᱼᱟ᱾ ᱦᱮᱸ, ᱦᱮᱸ, ᱦᱮᱸ᱾ ᱡᱮᱦᱮᱛᱩ ᱜᱟᱯᱟ ᱞᱮ ᱡᱚᱴᱟᱜ ᱠᱟᱱᱟ ᱢᱤᱫ ᱡᱟᱭᱜᱟ᱾ ᱥᱟᱢᱱᱟ ᱥᱟᱢᱱᱤ ᱨᱚᱯᱚᱲ ᱜᱮ ᱱᱟᱯᱟᱭᱚᱜᱼᱟ᱾ ᱦᱳᱭ, ᱡᱮᱦᱮᱛᱩ ᱜᱟᱯᱟ ᱞᱮ ᱡᱚᱴᱟᱜ ᱠᱟᱱᱟ ᱢᱤᱫ ᱴᱷᱮᱱ᱾ ᱦᱮᱸ, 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 ᱦᱮᱸ᱾ ᱦᱮᱸ, ᱟᱞᱮ ᱯᱩᱱᱭᱟᱹ ᱛᱷᱟᱱᱟ ᱨᱤᱱ᱾ ᱦᱮᱸ, ᱦᱮᱸ, ᱦᱮᱸ᱾ ᱚᱸᱰᱮ ᱜᱮᱞᱤᱧ ᱯᱟᱥᱱᱟᱣ ᱟᱠᱚᱣᱟ ᱱᱚᱣᱟ ᱠᱟᱛᱷᱟᱴᱟᱜ᱾ ᱛᱟᱦᱚᱞᱮ ᱪᱮᱫ ᱠᱟᱱᱟ, ᱜᱚᱴᱟ ᱡᱷᱟᱲᱜᱨᱟᱢ ᱡᱮᱞᱟ ᱱᱚᱣᱟ ᱞᱟᱥᱟᱲᱦᱮᱫ ᱛᱮ ᱟᱵᱚ ᱡᱮ ᱥᱟᱱᱛᱟᱲ ᱞᱮᱠᱟ ᱠᱟᱛᱮ ᱢᱤᱫᱴᱮᱱ ᱥᱟᱹᱨᱤ ᱥᱟᱱᱛᱟᱲ ᱠᱟᱱᱟ ᱵᱚᱱ, ᱦᱳᱭ᱾ ᱥᱟᱱᱛᱟᱲ ᱢᱮᱰᱤᱥᱤᱱ ᱛᱟᱞᱟᱛᱮ ᱟᱨ ᱢᱤᱫᱴᱮᱱ ᱡᱩᱢᱤᱫ ᱦᱚᱸ, ᱡᱟᱹᱛᱤᱭᱟᱹᱨᱤ ᱩᱯᱨᱩᱢ ᱦᱚᱸ᱾ ᱦᱮᱸ, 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 ᱦᱮᱸ᱾ ᱟᱫᱚ ᱜᱚᱝᱠᱮ, ᱡᱮ ᱢᱤᱫᱴᱮᱱ ᱠᱩᱞᱤᱭᱮᱫ ᱵᱤᱱᱟ, ᱡᱟᱦᱟᱱᱟᱜ ᱠᱷᱟᱨᱟᱯ ᱟᱞᱚᱵᱤᱱ ᱢᱚᱱᱮᱭᱟ, ᱦᱮᱸ ᱥᱮ? ᱵᱟᱝ, ᱵᱟᱝ, ᱢᱚᱱᱮ ᱨᱮᱱᱟᱜ ᱫᱚ ᱪᱮᱫ ᱦᱚᱸ ᱵᱟᱝ ᱠᱟᱱᱟ᱾ ᱠᱟᱛᱷᱟ ᱦᱩᱭᱩᱜ ᱠᱟᱱᱟ, ᱟᱵᱚ ᱫᱚ ᱥᱟᱹᱨᱤ ᱥᱮ ᱥᱟᱨᱱᱟ, ᱟᱹᱞᱤᱧ ᱢᱟ ᱚᱠᱟ ᱦᱚᱸ ᱵᱟᱹᱞᱤᱧ ᱵᱩᱡᱽ ᱫᱟᱲᱮᱭᱟᱜ ᱠᱟᱱᱟ᱾ ᱱᱚᱣᱟ ᱫᱚ ᱪᱮᱫ ᱞᱮᱠᱟ ᱠᱟᱱᱟ, ᱦᱮᱸ ᱥᱮ? ᱦᱮᱸ, ᱦᱮᱸ᱾ ᱟᱹᱞᱤᱧ ᱫᱚ ᱛᱮᱦᱮᱧ ᱢᱚᱴᱟᱢᱩᱴᱤ 40 ᱵᱚᱪᱷᱚᱨ ᱱᱚᱣᱟ ᱨᱤᱥᱟᱨᱪ ᱞᱤᱧ ᱯᱟᱨᱚᱢ ᱠᱮᱫᱟ᱾ ᱟᱪᱪᱷᱟ᱾ ᱦᱮᱸ, ᱟᱫᱚ ᱱᱤᱛᱚᱜ ᱫᱚ ᱟᱹᱞᱤᱧ ᱫᱚ ᱥᱟᱱᱛᱟᱲ ᱞᱮᱠᱟ ᱠᱟᱛᱮ ᱫᱚ ᱥᱟᱹᱨᱤ ᱞᱤᱧ ᱞᱟᱹᱭ ᱠᱟᱫᱟ, ᱮᱵᱚᱝ ᱛᱮᱦᱮᱧ ᱵᱷᱟᱨᱚᱛ ᱵᱚᱨᱥᱚ ᱨᱮᱱᱟᱜ ᱵᱤᱵᱷᱤᱱᱱᱚ ᱡᱟᱭᱜᱟ ᱨᱮ ᱡᱟᱦᱟᱸ ᱞᱟᱹᱴᱩ ᱞᱟᱹᱴᱩ ᱥᱮᱢᱤᱱᱟᱨ ᱦᱩᱭ ᱠᱟᱱᱟ, ᱚᱱᱟ ᱠᱚᱨᱮ ᱵᱟᱠᱚ ᱚᱥᱤᱠᱟᱹᱨ ᱫᱟᱲᱮ ᱟᱠᱟᱫᱼᱟ᱾ ᱟᱪᱪᱷᱟ, ᱟᱪᱪᱷᱟ᱾ ᱟᱨ ᱱᱩᱭ ᱥᱟᱞᱠᱷᱟᱱ ᱢᱩᱨᱢᱩ ᱜᱚᱢᱠᱮ ᱦᱩᱭᱩᱜ ᱠᱟᱱᱟ, ᱵᱟᱭ ᱥᱮᱴᱮᱨᱚᱜᱼᱟ ᱚᱱᱟ ᱠᱚᱨᱮ ᱫᱚ᱾ ᱦᱮᱸ, ᱱᱩᱭ ᱫᱚ ᱨᱟᱡᱽᱱᱤᱛᱤ ᱦᱚᱲ ᱛᱚ᱾ ᱨᱟᱡᱽᱱᱤᱛᱤ ᱦᱚᱲ ᱛᱚ, ᱦᱮᱸ, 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 ᱦᱮᱸ᱾ ᱵᱟᱠᱷᱟᱱ ᱵᱷᱳᱴᱟ ᱵᱷᱳᱴ ᱠᱟᱛᱮ, ᱢᱟᱱᱮ, ᱥᱟᱹᱨᱤ ᱜᱮᱠᱚ ᱜᱚᱴᱟ ᱟᱠᱟᱫᱼᱟ ᱫᱤᱥᱚᱢ ᱦᱚᱲ ᱫᱚ᱾ ᱦᱮᱸ, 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 ᱦᱮᱸ᱾ ᱟᱫᱚ ᱱᱩᱭ ᱫᱚ ᱚᱱᱮ ᱜᱩᱣᱟ, ᱚᱠᱚᱭᱟᱜ ᱦᱚᱸ ᱵᱟᱹᱧ ᱵᱟᱛᱟᱣᱟ, ᱤᱧ ᱡᱟᱦᱟᱸᱧ ᱢᱮᱱᱟ ᱚᱱᱟᱜᱮ᱾ ᱦᱮᱸ᱾ ᱮᱵᱟᱨᱮ ᱱᱩᱭ ᱫᱚ ᱯᱟᱨᱴᱤ ᱨᱤᱱᱤᱡ ᱦᱚᱲ ᱛᱚ, ᱯᱟᱨᱴᱤ ᱨᱮᱱᱟᱜ ᱯᱚᱞᱚᱥᱤ ᱠᱤᱪᱷᱩ ᱵᱟᱲᱟᱭ ᱢᱮᱱᱟᱜ ᱛᱟᱭᱟ᱾ ᱦᱮᱸ᱾ ᱡᱮᱢᱚᱱ ᱱᱚᱜᱼᱚᱭ ᱦᱟᱸᱜ ᱥᱟᱶᱛᱟ ᱮᱵᱷᱮᱱ ᱤᱭᱩᱴᱤᱭᱩᱵ ᱪᱮᱱᱮᱞ ᱦᱟᱸᱜ ᱞᱚᱠᱠᱷᱚᱭ ᱛᱟᱭ ᱵᱮᱱ ᱦᱟᱸᱜ, ᱚᱸᱰᱮ ᱠᱩᱞᱤ ᱞᱮᱫᱮᱭᱟ, ᱢᱮᱱᱫᱟ ᱥᱟᱨᱱᱟ ᱠᱟᱛᱷᱟ ᱚᱠᱟ ᱠᱚ ᱦᱮᱡ ᱠᱟᱱᱟ, ᱵᱟᱭ ᱞᱟᱹᱭ ᱫᱟᱲᱮ ᱠᱟᱜᱼᱟᱭ᱾ ᱦᱮᱸ, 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 ᱦᱮᱸ᱾ ᱧᱮᱞ ᱠᱟᱫᱟ ᱵᱮᱱ ᱚᱱᱟ? ᱦᱮᱸ, ᱧᱮᱞ ᱟᱠᱟᱫ ᱞᱤᱧ, ᱧᱮᱞ ᱟᱠᱟᱫ ᱞᱤᱧ᱾ ᱛᱟᱦᱞᱮ ᱥᱟᱨᱱᱟ ᱠᱟᱛᱷᱟ ᱚᱠᱟ ᱠᱷᱚᱡ ᱦᱮᱡ ᱟᱠᱟᱱᱟ, ᱚᱱᱟ ᱵᱟᱭ ᱵᱟᱲᱟᱭᱟ᱾ ᱢᱮᱱᱫᱟᱭ ᱡᱚᱭᱯᱟᱞ ᱥᱤᱝ ᱢᱩᱱᱰᱟᱹ ᱛᱟᱠᱚ ᱠᱚ ᱢᱤᱴᱤᱝ ᱞᱮᱫᱟ, ᱩᱱ ᱠᱷᱚᱡ ᱜᱮ ᱥᱟᱨᱱᱟ ᱫᱚ᱾ ᱟᱫᱚ ᱢᱩᱱᱰᱟᱹ ᱵᱟᱹᱦᱩᱭ ᱫᱚᱦᱚ ᱠᱟᱫᱮ ᱠᱷᱟᱱ ᱵᱟᱠᱷᱟᱱ ᱱᱩᱭ ᱫᱚ ᱟᱫᱚ ᱪᱮᱫ ᱮ ᱞᱟᱹᱭᱟ? ᱦᱮᱸ, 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 ᱦᱮᱸ᱾ ᱠᱟᱨᱚᱱ ᱱᱤᱛᱚᱜ ᱢᱩᱱᱰᱟᱹ ᱦᱚᱸᱛᱚ ᱵᱟᱭ ᱚᱥᱤᱠᱟᱹᱨ ᱫᱟᱲᱮᱭᱟᱠᱚᱣᱟ᱾ ᱵᱟᱭ ᱚᱥᱤᱠᱟᱹᱨ ᱫᱟᱲᱮᱭᱟᱠᱚᱣᱟ, ᱦᱮᱸ, ᱦᱮᱸ᱾ ᱟᱨ ᱱᱩᱭᱟᱜ ᱠᱟᱥᱴ ᱥᱟᱨᱴᱤᱯᱷᱤᱠᱮᱴ ᱨᱮ ᱦᱤᱱᱫᱩ ᱫᱷᱚᱨᱚᱢ ᱢᱮᱱᱟᱜ ᱛᱟᱭᱟ ᱟᱨ ᱡᱟᱹᱛᱤ ᱛᱟᱭ ᱫᱚ ᱥᱩᱸᱲᱤ᱾ ᱥᱩᱸᱲᱤ᱾ ᱦᱮᱸ, ST ᱢᱟᱱᱮ ᱩᱱᱠᱩ ᱥᱩᱸᱲᱤ ᱡᱟᱹᱛᱤ᱾ ᱥᱩᱸᱲᱤ ᱡᱟᱹᱛᱤ, ᱦᱮᱸ, ᱦᱮᱸ, ᱟᱪᱪᱷᱟ᱾ ᱦᱳᱭ, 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 ST ᱢᱟᱱᱮ ᱥᱩᱸᱲᱤ ᱡᱟᱹᱛᱤ, ᱦᱮᱸ᱾ ᱦᱮᱸ, ᱟᱫᱚ ᱱᱩᱭ ᱟᱭᱟᱜ ᱡᱟᱹᱛᱤ ᱵᱷᱤᱛᱛᱤᱠ ᱜᱮ ᱥᱟᱱᱛᱟᱲ ᱞᱮᱠᱟ ᱠᱟᱛᱮ ᱵᱟᱹᱱᱩᱜ ᱛᱟᱭᱟ ᱩᱯᱨᱩᱢ᱾ ᱟᱨ ᱥᱟᱱᱛᱟᱲ ᱮ ᱨᱚᱲ ᱮᱫᱟ, ᱱᱩᱭ ᱫᱚ ᱵᱟᱠᱷᱟᱡ ᱫᱚ ᱩᱞᱴᱟᱹ ᱯᱟᱞᱴᱟ ᱵᱟᱠᱷᱟᱡ ᱚᱠᱟ ᱥᱮᱫ ᱥᱟᱢᱵᱟᱣᱟᱭ? ᱦᱮᱸ? ᱦᱮᱸ, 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 ᱦᱮᱸ᱾ ᱱᱤᱛᱚᱜ ᱟᱹᱫᱤᱵᱟᱹᱥᱤ ᱢᱮᱱᱛᱮ ᱛᱚ ᱥᱩᱫᱷᱩ ᱥᱟᱱᱛᱟᱲ ᱢᱚᱛᱚ ᱫᱚ ᱵᱟᱠᱚ ᱦᱤᱡᱩᱜᱼᱟ᱾ ᱵᱟᱝᱟ, ᱩᱲᱤᱜᱚᱲᱟᱱ ᱡᱟᱹᱛᱤ ᱱᱤᱭᱮ ᱥᱟᱱᱛᱟᱲ ᱟᱹᱫᱤᱵᱟᱹᱥᱤ᱾ ᱦᱮᱸ᱾ ᱮᱨᱯᱚᱨ 2003 ᱥᱟᱞ 22 ᱰᱤᱥᱮᱢᱵᱚᱨ ᱫᱚ ᱟᱹᱫᱤᱵᱟᱹᱥᱤ ᱵᱷᱟᱥᱟ ᱫᱚ ᱟᱨ ᱵᱟᱝ ᱥᱮᱞᱮᱫ ᱠᱟᱱ ᱛᱟᱵᱚᱱᱟ, ᱥᱟᱱᱛᱟᱲ ᱵᱷᱟᱥᱟ᱾ ᱦᱮᱸ, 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 ᱦᱮᱸ᱾ ᱛᱟᱦᱞᱮ ᱥᱟᱱᱛᱟᱲᱟᱜ ᱫᱷᱚᱨᱚᱢ ᱛᱚ ᱟᱞᱟᱫᱟ ᱜᱮᱭᱟ᱾ ᱦᱳᱭ, ᱦᱳᱭ᱾ ᱫᱷᱚᱨᱚᱢ ᱠᱚᱫᱚ ᱪᱮᱫ ᱠᱚ? ᱠᱚᱨᱚᱢ ᱜᱮ ᱫᱷᱚᱨᱚᱢ᱾ ᱪᱮᱫ ᱪᱮᱫ ᱵᱚᱱ ᱠᱚᱨᱚᱢ ᱠᱟᱱᱟ? ᱵᱟᱯᱞᱟ ᱵᱤᱦᱟᱹ ᱨᱮ ᱟᱵᱚ ᱥᱟᱱᱛᱟᱲ ᱥᱟᱱᱛᱟᱲ ᱵᱚᱱ ᱵᱟᱯᱞᱟ ᱵᱤᱦᱟᱹᱜ ᱠᱟᱱᱟ᱾ ᱦᱮᱸ, ᱦᱮᱸ᱾ ᱵᱤᱪᱟᱹᱨ ᱟᱪᱟᱨ ᱥᱟᱱᱛᱟᱲ ᱥᱟᱱᱛᱟᱲ ᱜᱮ, ᱵᱚᱸᱜᱟ ᱵᱩᱨᱩ ᱥᱟᱱᱛᱟᱲ ᱥᱟᱱᱛᱟᱲ ᱜᱮ᱾ ᱦᱮᱸ, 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 ᱦᱮᱸ᱾ ᱮᱨᱯᱚᱨ ᱱᱚᱜᱼᱚᱭ ᱡᱮ ᱱᱚᱜᱼᱚᱭ ᱞᱟᱝ ᱜᱟᱞᱢᱟᱨᱟᱣ ᱠᱟᱱᱟ, ᱱᱚᱣᱟ ᱫᱚ ᱥᱟᱱᱛᱟᱲᱤ ᱯᱟᱹᱨᱥᱤ, ᱱᱚᱣᱟ ᱫᱚ ᱟᱹᱫᱤᱵᱟᱹᱥᱤ ᱯᱟᱹᱨᱥᱤ ᱫᱚ ᱵᱟᱵᱚᱱ ᱢᱮᱛᱟᱜᱼᱟ᱾ ᱦᱮᱸ, ᱦᱮᱸ, ᱦᱮᱸ᱾ ᱱᱚᱣᱟ ᱫᱚ ᱢᱩᱱᱰᱟᱹ ᱯᱟᱹᱨᱥᱤ ᱥᱮ ᱜᱳᱸᱰ ᱯᱟᱹᱨᱥᱤ, ᱦᱳ ᱯᱟᱹᱨᱥᱤ, ᱠᱷᱟᱲᱭᱟ ᱯᱟᱹᱨᱥᱤ, ᱱᱚᱝᱠᱟ ᱫᱚ ᱵᱟᱵᱚᱱ ᱢᱮᱛᱟᱜᱼᱟ᱾ ᱵᱟᱝᱟ᱾ ᱟᱫᱚ ᱡᱟᱦᱟᱸ ᱡᱟᱦᱟᱸ ᱠᱟᱹᱢᱤ ᱛᱮ ᱥᱟᱱᱛᱟᱲᱟᱜ ᱩᱯᱨᱩᱢ ᱛᱟᱦᱮᱱᱟ, ᱚᱱᱟ ᱜᱮᱛᱚ ᱟᱢ ᱫᱚ ᱥᱟᱱᱛᱟᱲ, ᱤᱧ ᱟᱢ ᱫᱚᱵᱚᱱ ᱥᱟᱵ ᱫᱚᱦᱚᱭᱮᱫᱟ᱾ ᱡᱮᱢᱚᱱ ᱢᱟᱹᱡᱷᱤ ᱟᱹᱨᱤ ᱫᱚ ᱮᱴᱟᱜ ᱟᱹᱫᱤᱵᱟᱹᱥᱤ ᱵᱟᱠᱚ ᱵᱟᱛᱟᱣᱟ᱾ ᱵᱟᱠᱚ ᱵᱟᱛᱟᱣᱟ, ᱵᱟᱠᱚ ᱵᱟᱲᱟᱭᱟ᱾ ᱦᱮᱸ, ᱟᱫᱚ ᱩᱱᱠᱩ ᱡᱩᱫᱤ ᱢᱮᱛᱟ ᱠᱚᱣᱟ, ᱚᱱᱟ ᱟᱸᱡᱚᱢ ᱵᱟᱠᱚ ᱟᱸᱡᱚᱢᱟ᱾ ᱵᱟᱝᱟ, ᱦᱳᱭ᱾ ᱟᱫᱚ ᱚᱱᱟ ᱞᱮᱠᱟ ᱠᱟᱛᱮ ᱱᱚᱜᱼᱚᱭ ᱡᱮ ᱵᱤᱵᱷᱨᱟᱱᱛᱤᱭᱮᱫ ᱵᱚᱱᱟᱭ, ᱦᱮᱸ, ᱦᱮᱸ, ᱦᱮᱸ᱾ ᱢᱟᱱᱮ ᱥᱟᱨᱱᱟ ᱠᱟᱛᱷᱟ ᱚᱠᱟ ᱠᱚ ᱦᱮᱡ ᱠᱟᱱᱟ, ᱚᱱᱟ ᱵᱟᱭ ᱞᱟᱹᱭ ᱫᱟᱲᱮ ᱠᱟᱫᱟ ᱢᱤᱫᱴᱮᱱ ᱵᱮᱨᱤᱥᱴᱟᱨ ᱦᱚᱲ᱾ ᱦᱮᱸ? ᱦᱮᱸ, ᱦᱮᱸ, ᱦᱮᱸ᱾ ᱟᱨ ᱤᱧᱟᱹᱜ ᱤᱭᱩᱴᱩᱵᱽ ᱠᱚᱢ ᱧᱮᱞ ᱠᱟᱜ ᱪᱚᱢ ᱵᱟᱝ ᱪᱚ, ᱥᱟᱨ ᱠᱟᱛᱷᱟ ᱠᱚ ᱥᱟᱨᱱᱟ ᱠᱟᱛᱷᱟ ᱦᱮᱡ ᱠᱟᱱᱟ᱾ ᱥᱟᱨᱱᱟ ᱠᱟᱛᱷᱟ ᱦᱮᱡ ᱠᱟᱱᱟ, ᱦᱮᱸ, ᱦᱮᱸ, ᱦᱮᱸ᱾ ᱥᱟᱨ ᱫᱚ ᱜᱚᱜᱚ ᱦᱚᱲ ᱫᱚ ᱥᱟᱨᱱᱟ ᱠᱚ ᱢᱮᱥᱟᱜᱼᱟ, ᱥᱟᱨᱱᱟ, ᱪᱚᱞᱚᱱᱟ, ᱦᱟᱯᱮᱱᱟ, ᱥᱟᱹᱲᱤᱱᱟ, ᱥᱟᱭᱟᱱᱟ᱾ ᱦᱮᱸ, ᱦᱮᱸ, ᱦᱮᱸ᱾ ᱵᱟᱵᱟ ᱦᱚᱲ ᱫᱚ ᱥᱟᱨ ᱠᱷᱚᱡ ᱥᱟᱨᱤᱭᱟ, ᱦᱟᱯᱮᱭᱟ, ᱪᱚᱞᱚᱭᱟ, ᱫᱮᱞᱟᱭᱟ, ᱢᱟᱭᱟ, ᱚᱱᱠᱟ ᱵᱚ ᱨᱚᱲᱟ ᱥᱮ? ᱦᱮᱸ? ᱦᱳᱭ᱾ ᱟᱫᱚ ᱚᱱᱟ ᱥᱟᱨ ᱠᱟᱛᱷᱟ ᱠᱷᱚᱡ ᱥᱟᱨᱱᱟ ᱦᱮᱡ ᱠᱟᱱᱟ, ᱱᱚᱣᱟ ᱵᱟᱭ ᱞᱟᱹᱭ ᱫᱟᱲᱮᱭᱟᱜ ᱠᱟᱱᱟ᱾ ᱵᱟᱭ ᱞᱟᱹᱭ ᱫᱟᱲᱮᱭᱟᱜ ᱠᱟᱱᱟ, ᱦᱮᱸ, ᱦᱮᱸ᱾ ᱦᱮᱸ, ᱟᱫᱚ ᱠᱚ ᱢᱮᱱᱫᱟ ᱥᱟᱨ, ᱢᱤᱫᱴᱟᱝ ᱥᱟᱨ ᱜᱟᱡᱟᱲ ᱠᱷᱚᱱ ᱢᱤᱫᱴᱮᱱ ᱨᱚᱦᱚᱲ ᱥᱟᱨ ᱫᱟᱨᱮ ᱴᱩᱸᱜᱩᱡ ᱟᱹᱜᱩ ᱠᱟᱛᱮ ᱚᱱᱟᱨᱮ ᱩᱜᱽᱞᱤ ᱵᱚᱱ ᱜᱟᱛᱷᱟᱣᱟ, ᱛᱚᱵᱮ ᱟᱹᱱᱤᱡ ᱚᱱᱟ ᱫᱚ ᱥᱟᱨ ᱵᱚᱱ ᱢᱮᱛᱟᱜ ᱠᱟᱱᱟ᱾ ᱥᱟᱨ ᱵᱚᱱ ᱢᱮᱛᱟᱜ ᱠᱟᱱᱟ, ᱦᱮᱸ, ᱦᱮᱸ᱾ ᱚᱱᱟ ᱫᱚ ᱠᱳᱱᱳ ᱯᱨᱟᱠᱨᱤᱛᱤᱠ ᱫᱷᱚᱨᱢᱚ ᱦᱩᱭᱩᱜᱼᱟ? ᱚᱱᱟ ᱢᱟ ᱟᱢ ᱠᱨᱤᱛᱤᱢ ᱫᱷᱚᱨᱢᱚ, ᱢᱤᱫᱴᱤᱡ ᱴᱩᱸᱜᱩᱡ ᱟᱹᱜᱩ ᱠᱮᱫᱟᱢ ᱨᱚᱦᱚᱲ ᱰᱟᱹᱨ, ᱚᱱᱟᱨᱮ ᱩᱜᱽᱞᱤ ᱮᱢ ᱥᱟᱢᱵᱟᱣ ᱟᱫᱟ᱾ ᱴᱷᱤᱠ, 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 ᱴᱷᱤᱠ᱾ ᱠᱤᱱᱛᱩ ᱟᱵᱚ ᱧᱮᱞ ᱢᱮ, ᱥᱟᱨᱡᱚᱢ ᱫᱟᱨᱮ ᱟᱯᱮ ᱡᱟᱦᱟᱸ ᱯᱮ ᱵᱚᱸᱜᱟ ᱵᱩᱨᱩᱣᱟᱜ ᱠᱟᱱᱟ, ᱚᱱᱟ ᱫᱚ ᱠᱤ ᱚᱱᱠᱟ ᱯᱮ ᱴᱩᱸᱜᱩᱡ ᱟᱹᱜᱩ ᱠᱟᱛᱮ ᱯᱮ ᱞᱟᱜᱟᱣ ᱠᱟᱫᱟ ᱠᱤᱪᱷᱩ? ᱵᱟᱝᱟ, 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 ᱵᱟᱝᱟ᱾ ᱛᱟᱦᱞᱮ ᱱᱤᱛ ᱦᱚᱸ ᱚᱱᱟ ᱫᱟᱨᱮ ᱫᱚ ᱯᱨᱟᱠᱨᱤᱛᱤᱠ ᱢᱮᱱᱟᱜᱼᱟ᱾ ᱦᱮᱸ? ᱚᱵᱚᱥᱥᱳᱭ, ᱦᱮᱸ, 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 ᱦᱮᱸ᱾ ᱟᱫᱚ ᱚᱱᱟ ᱨᱚᱦᱚᱲ ᱰᱟᱹᱨ ᱟᱹᱜᱩ ᱠᱟᱛᱮ ᱚᱱᱟ ᱫᱚ ᱢᱮᱛᱟᱜ ᱠᱟᱱᱟ ᱯᱨᱟᱠᱨᱤᱛᱤᱠ ᱫᱷᱚᱨᱢᱚ᱾ ᱦᱮᱸ? ᱩᱱᱤ ᱫᱚ ᱪᱮᱫ ᱦᱚᱸ ᱵᱟᱝ ᱠᱟᱱ ᱛᱟᱭᱟ, ᱚᱱᱟ ᱫᱚ ᱨᱟᱡᱽᱱᱤᱛᱤ ᱯᱚᱞᱤᱥᱤ ᱠᱟᱱ ᱛᱟᱭᱟ᱾ ᱦᱮᱸ, ᱮᱠᱫᱚᱢ ᱴᱷᱤᱠ, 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 ᱦᱮᱸ, ᱮᱠᱫᱚᱢ᱾ ᱟᱫᱚ ᱚᱱᱮ ᱞᱟᱹᱭᱫᱟ, 2011 ᱥᱟᱞ ᱨᱮ 50 ᱞᱟᱠᱷ ᱦᱚᱲ ᱥᱟᱨᱱᱟ ᱠᱚ ᱚᱞ ᱠᱟᱫᱟ᱾ ᱟᱫᱚ ᱤᱧ ᱫᱚ ᱚᱱᱠᱟ ᱫᱚ ᱦᱤᱱᱫᱩ ᱢᱟ ᱜᱚᱴᱟ ᱴᱟ ᱠᱚ ᱚᱞ ᱠᱟᱫᱟ, ᱛᱟᱦᱞᱮ ᱚᱱᱛᱮ ᱛᱮᱦᱚᱸ ᱵᱚᱱ ᱛᱟᱦᱮᱸ ᱞᱮᱱ ᱜᱮᱭᱟ ᱛᱚ ᱩᱱ ᱥᱚᱢᱚᱭ᱾ ᱛᱟᱦᱮᱸ ᱞᱮᱱ ᱜᱮᱭᱟ ᱛᱚ ᱩᱱ ᱥᱚᱢᱚᱭ, ᱦᱳᱭ᱾ ᱦᱮᱸ᱾ ᱟᱫᱚᱧ ᱢᱮᱛᱟᱭ ᱠᱟᱱᱟ, ᱤᱧ ᱦᱚᱸ ᱤᱧ ᱟᱲᱟᱜ ᱠᱟᱹᱫᱟᱹᱧ ᱦᱟᱸᱜ, ᱧᱮᱞ ᱢᱮ᱾ 2003 ᱥᱟᱞ 22 ᱰᱤᱥᱮᱢᱵᱚᱨ ᱥᱟᱱᱛᱟᱲ ᱵᱷᱟᱥᱟ ᱥᱮᱞᱮᱫ ᱞᱟᱦᱟ 65 ᱞᱟᱠᱷ ᱪᱮᱛᱟᱱ ᱦᱚᱲ ᱥᱟᱱᱛᱟᱲ ᱵᱚᱱ ᱛᱟᱦᱮᱸ ᱞᱮᱱᱟ᱾ ᱟᱨ ᱩᱱᱠᱩ ᱥᱟᱱᱛᱟᱲ ᱫᱚ ᱱᱤᱛᱚᱜ ᱫᱚ ᱟᱫ ᱠᱮᱫ ᱠᱚᱣᱟ ᱫᱷᱚᱨᱚᱢ ᱞᱮᱠᱟᱛᱮ, ᱢᱟᱱᱮ 3-4 ᱞᱟᱠᱷ ᱥᱟᱱᱛᱟᱲ ᱠᱚ ᱚᱞᱚᱜ ᱠᱟᱱᱟ ᱱᱤᱛᱚᱜ ᱫᱚ᱾ ᱦᱳᱭ, ᱦᱳᱭ᱾ ᱛᱟᱦᱞᱮ ᱤᱧ ᱢᱮᱛᱟᱭ ᱠᱟᱱᱟ, ᱟᱢ 3-4 ᱞᱟᱠᱷ ᱦᱚᱲ ᱥᱟᱱᱛᱟᱲ ᱞᱟᱹᱜᱤᱫ ᱜᱮ ᱩᱱ ᱫᱚ ᱥᱟᱱᱛᱟᱞᱤ ᱵᱷᱟᱥᱟ ᱢᱳᱨᱪᱟ ᱠᱷᱚᱱᱮᱢ ᱟᱱᱫᱳᱞᱚᱱ ᱞᱮᱫ ᱛᱟᱵᱚᱱᱟ᱾ ᱦᱮᱸ, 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 ᱦᱮᱸ᱾ ᱟᱫᱚ ᱚᱱᱟ ᱠᱚᱫᱚ ᱱᱩᱭ ᱫᱚ ᱨᱤᱯᱞᱟᱭ ᱛᱚ ᱵᱟᱭ ᱮᱢᱚᱜ ᱠᱟᱱᱟ ᱛᱚ᱾ ᱵᱟᱭ ᱮᱢᱚᱜ ᱠᱟᱱᱟ, ᱦᱮᱸ᱾ ᱢᱟᱱᱮ ᱠᱟᱬᱟ ᱦᱟᱹᱛᱤ ᱞᱮᱠᱟ, ᱠᱟᱞᱟ ᱦᱟᱹᱛᱤ ᱞᱮᱠᱟᱭ ᱟᱸᱡᱚᱢ ᱠᱟᱜ ᱠᱟᱱᱟ, ᱵᱟᱥ᱾ ᱦᱳᱭ, ᱦᱳᱭ, ᱦᱳᱭ᱾ ᱟᱡ ᱡᱟᱦᱟᱸᱭ ᱢᱮᱱᱫᱟ ᱚᱱᱟᱜᱮ᱾ ᱚᱱᱟᱜᱮ ᱴᱷᱤᱠ᱾ ᱦᱮᱸ᱾ ᱦᱮᱸ, ᱦᱮᱸ, ᱦᱮᱸ᱾ ᱟᱫᱚ ᱟᱵᱚ ᱵᱟᱝᱞᱟ ᱫᱚ ᱵᱟᱠᱚ ᱜᱚᱲᱚᱣᱟᱭ ᱠᱟᱱᱟ ᱥᱮ᱾ ᱦᱮᱸ, ᱦᱮᱸ᱾ ᱩᱱᱠᱩ ᱢᱤᱥᱴᱤ ᱦᱚᱲ ᱡᱮ ᱵᱟᱝ ᱠᱚ ᱵᱩᱡᱟ ᱵᱷᱤᱛᱨᱤ ᱵᱟᱦᱮᱨ᱾ ᱦᱮᱸ, ᱦᱮᱸ᱾ ᱟᱫᱚ ᱥᱟᱞᱠᱷᱟᱱ ᱵᱟᱹᱵᱩᱣᱟᱜ ᱥᱮ ᱥᱟᱞᱠᱷᱟᱱ ᱢᱩᱨᱢᱩ ᱜᱚᱢᱠᱮᱭᱟᱜ, ᱩᱱᱤ ᱫᱚ ᱠᱤᱪᱷᱩ ᱜᱩᱞᱳ ᱱᱤᱛᱤ ᱠᱚ ᱠᱤᱱᱛᱩ ᱵᱟᱹᱞᱤᱧ ᱠᱩᱥᱤᱭᱟᱜ ᱠᱟᱱᱟ, ᱚᱱᱟ ᱠᱟᱛᱷᱟ ᱴᱷᱤᱠ, ᱦᱮᱸ ᱥᱮ? ᱦᱮᱸ, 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 ᱦᱮᱸ᱾ ᱠᱤᱪᱷᱩ ᱜᱮ, ᱚᱱᱮ, ᱟᱵᱚᱣᱟᱜ ᱥᱟᱱᱛᱟᱲ ᱥᱚᱢᱟᱡᱽ ᱠᱷᱚᱱᱟᱜ ᱠᱤᱪᱷᱩ ᱵᱷᱮᱜᱟᱨ ᱞᱮᱠᱟᱞᱤᱧ ᱵᱩᱡᱷᱟᱹᱣᱮᱫᱼᱟ ᱩᱱᱤᱭᱟᱜ ᱥᱚᱝᱜᱚᱴᱷᱚᱱ᱾ ᱵᱷᱮᱜᱟᱨ ᱞᱮᱠᱟ, ᱛᱟᱨᱯᱚᱨᱮ ᱱᱚᱜᱼᱚᱭ ᱥᱤᱞᱫᱟᱹ ᱯᱟᱛᱟ ᱨᱮᱫᱚ ᱥᱮᱛᱟ ᱥᱩᱠᱨᱤ ᱢᱮᱛᱟ ᱵᱚᱱ ᱠᱟᱱᱟ᱾ ᱢᱮᱛᱟ ᱵᱚᱱ ᱠᱟᱱᱟ, ᱦᱮᱸ᱾ ᱟᱨᱚ ᱢᱟᱹᱡᱷᱤ ᱯᱟᱨᱜᱟᱱᱟ ᱠᱚ ᱨᱟᱯᱟᱜ ᱠᱟᱜ ᱠᱚᱣᱟ ᱢᱤᱫ ᱠᱟᱞᱤᱱ᱾ ᱟᱨᱚ ᱡᱟᱦᱮᱨ ᱨᱮ ᱢᱮᱱᱫᱟ ᱟᱞᱚᱯᱮ ᱪᱟᱞᱟᱜᱼᱟ, ᱢᱟᱹᱡᱷᱤ ᱛᱷᱟᱱ ᱟᱞᱚᱯᱮ ᱪᱟᱞᱟᱜᱼᱟ, ᱦᱮᱸ ᱥᱮ? ᱦᱮᱸ, ᱟᱫᱚ ᱟᱵᱚ ᱵᱷᱤᱛᱤᱨ ᱨᱮᱜᱮ ᱛᱚ ᱟᱵᱚᱭ ᱵᱷᱟᱜᱮᱫ ᱵᱚᱱᱟ᱾ ᱪᱮᱫ ᱞᱮᱠᱟᱭ ᱵᱷᱟᱜᱮᱫ ᱵᱚᱱᱟ? ᱛᱮᱦᱮᱧ ᱢᱟᱹᱡᱷᱤ, ᱜᱚᱰᱮᱛ, ᱯᱟᱨᱟᱱᱤᱠ ᱢᱮᱱᱟᱜ ᱠᱚᱣᱟ, ᱱᱟᱭᱠᱮ ᱢᱮᱱᱟᱜ ᱠᱚᱣᱟ, ᱟᱵᱟᱨ ᱟᱡ ᱮ ᱛᱮᱭᱟᱨᱮᱫ ᱠᱚᱣᱟ ᱢᱟᱹᱡᱷᱤ, ᱱᱟᱭᱠᱮ, ᱯᱟᱨᱟᱱᱤᱠ᱾ ᱛᱟᱦᱞᱮ ᱟᱵᱚ ᱵᱷᱤᱛᱤᱨ ᱨᱮᱜᱮ ᱛᱚ ᱛᱟᱯᱟᱢ ᱠᱟᱹᱭᱡᱟᱹ ᱢᱟ ᱦᱩᱭᱩᱜᱼᱟ᱾ ᱦᱮᱸ, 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 ᱦᱮᱸ᱾ ᱦᱮᱸ ᱥᱮ? ᱟᱨ ᱩᱱᱠᱩ ᱫᱚ ᱟᱨ ᱥᱮᱸᱜᱮᱞ ᱢᱟᱹᱡᱷᱤ ᱵᱮᱱᱟᱣᱮᱫ ᱠᱚᱣᱟ, ᱟᱜᱟᱢᱤ ᱫᱤᱱ ᱨᱮ ᱟᱝᱜᱽᱨᱟ ᱢᱟᱹᱡᱷᱤ ᱠᱚᱭ ᱵᱮᱱᱟᱣ ᱠᱚᱣᱟ᱾ ᱟᱫᱚ ᱟᱛᱳ ᱨᱮᱱ ᱢᱟᱹᱡᱷᱤ ᱯᱟᱨᱟᱱᱤᱠᱟᱜ ᱫᱚ ᱠᱳᱱᱳ ᱫᱟᱢ ᱵᱟᱹᱱᱩᱜᱼᱟ᱾ ᱫᱟᱢ ᱵᱟᱹᱱᱩᱜ ᱟᱹᱱᱤᱡ, ᱮᱠᱫᱚᱢ, ᱮᱠᱫᱚᱢ, ᱮᱠᱫᱚᱢ᱾ ᱦᱮᱸ᱾ ᱟᱨᱮ ᱢᱩᱨᱠᱷᱩ ᱠᱟᱱ ᱨᱮᱦᱚᱸᱭ ᱟᱨ ᱵᱚᱠᱟ ᱠᱟᱱ ᱨᱮᱦᱚᱸᱭ ᱩᱱᱤ ᱥᱚᱪᱮᱛᱚᱱ ᱦᱩᱭᱩᱜᱼᱟ, ᱦᱮᱸ ᱥᱮ? ᱦᱮᱸ ᱛᱚ, ᱟᱡ ᱛᱚ, ᱦᱮᱸ, ᱟᱡ ᱠᱤ ᱵᱟᱭ ᱵᱟᱲᱟᱭᱟ ᱡᱮ ᱯᱚᱱᱰᱤᱛ ᱨᱚᱜᱷᱩᱱᱟᱛᱷ ᱢᱩᱨᱢᱩ ᱪᱮᱫ ᱮ ᱚᱞ ᱠᱟᱫᱟ ᱡᱮ ᱡᱟᱱᱟᱢ ᱟᱭᱳ ᱫᱚ ᱠᱟᱬᱟ ᱨᱮᱦᱚᱸ ᱠᱷᱩᱲᱫᱤ ᱜᱮ, ᱩᱱᱤ ᱜᱮ ᱦᱟᱨᱟᱦᱟ, ᱡᱟᱱᱟᱢ ᱟᱭᱳ ᱨᱚᱲ ᱫᱚ ᱦᱟᱞᱮ ᱱᱤᱫᱷᱟᱹᱱ ᱨᱮ ᱚᱱᱟ ᱛᱮᱜᱮ ᱛᱚᱨᱟᱣᱟ᱾ ᱮᱠᱫᱚᱢ ᱴᱷᱤᱠ, ᱴᱷᱤᱠ᱾ ᱛᱟᱦᱞᱮ ᱱᱤᱡᱮᱨᱮᱱ ᱡᱟᱱᱟᱢ ᱟᱭᱳ ᱠᱚ ᱠᱟᱱᱟ ᱵᱚ, ᱠᱷᱚᱲᱫᱟ ᱠᱚ, ᱚᱞᱚᱜ ᱯᱟᱲᱦᱟᱜ ᱠᱚ ᱪᱮᱫ ᱦᱚᱸ ᱵᱟᱠᱚ ᱵᱟᱲᱟᱭᱟ, ᱛᱟᱦᱞᱮ ᱩᱱᱤ ᱫᱚ ᱟᱭᱳ ᱵᱟᱢ ᱢᱮᱛᱟᱭᱟ, ᱵᱟᱵᱟ ᱵᱟᱢ ᱢᱮᱛᱟᱭᱟ᱾ ᱦᱮᱸ? ᱟᱭᱟᱜ ᱠᱟᱛᱷᱟ ᱢᱟ ᱚᱱᱠᱟᱱ ᱠᱟᱛᱷᱟ ᱠᱟᱱᱟ᱾ ᱦᱮᱸ᱾ ᱟᱫᱚ ᱛᱮᱦᱮᱧ ᱫᱚ ᱥᱟᱱᱛᱟᱲᱤ ᱯᱟᱹᱨᱥᱤ ᱥᱟᱱᱛᱟᱲ ᱞᱮᱠᱟᱛᱮ ᱵᱚᱱ ᱧᱟᱢ ᱠᱮᱫᱟ, ᱟᱹᱫᱤᱵᱟᱹᱥᱤ ᱢᱮᱱ ᱠᱟᱛᱮ ᱛᱚ ᱟᱨ ᱵᱟᱵᱚᱱ ᱧᱟᱢ ᱟᱠᱟᱫᱼᱟ᱾ ᱵᱟᱝᱟ᱾ ᱟᱫᱚ ᱱᱩᱭ ᱫᱚ ᱱᱤᱛᱚᱜ ᱚᱱᱟ ᱵᱷᱳᱴ ᱵᱮᱝᱠ ᱞᱟᱹᱜᱤᱫ ᱛᱮ, ᱢᱟᱱᱮ ᱱᱚᱣᱟ ᱠᱚᱭ ᱫᱚᱱ ᱠᱟᱱᱟ᱾ ᱮᱠᱫᱚᱢ, ᱮᱠᱫᱚᱢ ᱨᱟᱭᱤᱴ, ᱱᱚᱣᱟ ᱜᱮ ᱴᱷᱤᱠ᱾ ᱦᱮᱸ᱾ ᱛᱮᱦᱮᱧ 40 ᱵᱚছᱚᱨᱤᱧ ᱠᱨᱚᱥ ᱠᱮᱫᱟ, ᱩᱱᱫᱤᱱ ᱱᱩᱭ ᱫᱷᱚᱨᱚᱢ ᱱᱤᱭᱮ ᱫᱚᱱ ᱵᱟᱹᱧ ᱧᱮᱞ ᱠᱮᱫᱟ᱾ 2003 ᱥᱟᱞ 22 ᱰᱤᱥᱮᱢᱵᱚᱨ, ᱩᱱ ᱦᱚᱸ ᱵᱟᱭ ᱫᱚᱱ ᱠᱟᱫᱟ᱾ 2000 ᱚᱱᱟ ᱫᱚ, ᱢᱟᱱᱮ 13-14 ᱠᱷᱚᱱᱮ ᱮᱦᱚᱵ ᱠᱟᱫᱟ ᱫᱷᱚᱨᱚᱢ ᱞᱟᱹᱜᱤᱫ ᱫᱚᱱ᱾ ᱦᱮᱸ, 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 ᱦᱮᱸ᱾ ᱛᱟᱨ ᱟᱜᱮ ᱫᱚ ᱫᱷᱚᱨᱚᱢ ᱱᱤᱭᱮ ᱵᱟᱭ ᱨᱚᱲ ᱠᱟᱜᱼᱟ᱾ ᱵᱟᱭ ᱨᱚᱲ ᱟᱠᱟᱭ, ᱦᱳᱭ, ᱦᱳᱭ᱾ ᱟᱫᱚ ᱧᱮᱞ ᱠᱮᱫᱟᱭ ᱱᱤᱛᱚᱜ ᱢᱟ MLA, MP ᱠᱚᱢᱟ ᱵᱟᱭ ᱦᱩᱭᱩᱜ ᱠᱟᱱ ᱠᱷᱟᱱ ᱢᱮᱱᱫᱟ, "ᱛᱟᱦᱞᱮ ᱤᱧ ᱛᱚ ᱚᱠᱟ ᱥᱮᱫ ᱠᱷᱚᱱ ᱵᱚᱠᱟ ᱦᱚᱲ ᱤᱧ ᱢᱟᱱᱮ ᱨᱟᱡᱽᱱᱤᱛᱤ ᱨᱤᱧ ᱪᱟᱲᱦᱟᱣ ᱠᱚᱣᱟ?" ᱚᱱᱟᱛᱮ ᱧᱮᱞ ᱠᱚᱣᱟ ᱥᱮᱸᱜᱮᱞ ᱚᱵᱷᱤᱡᱟᱱ, ᱮᱭ ᱡᱷᱟᱲᱠᱷᱚᱸᱰ ᱫᱤᱥᱚᱢ ᱯᱟᱨᱴᱤ, ᱛᱟᱨᱯᱚᱨᱮ ᱟᱹᱰᱤ ᱨᱚᱠᱚᱢ ᱥᱚᱝᱜᱚᱴᱷᱚᱱ ᱛᱟᱭ, ᱠᱤᱥᱟᱱ ᱢᱳᱨᱪᱟ, ᱪᱷᱟᱛᱨᱚ ᱢᱳᱨᱪᱟ, ᱪᱮᱫ ᱠᱚᱪᱚᱝ ᱮᱠᱫᱚᱢ 10 ᱜᱷᱚᱱᱴᱟ ᱤᱭᱟᱹ ᱠᱟᱜᱼᱟᱭ᱾ ᱮᱠᱫᱚᱢ, ᱮᱠᱫᱚᱢ᱾ ᱟᱹᱞᱤᱧ ᱴᱷᱮᱱ ᱜᱚᱢᱠᱮ ᱱᱚᱰᱮ ᱠᱚ ᱦᱮᱡ ᱵᱟᱲᱟ ᱞᱮᱱ ᱛᱟᱦᱮᱸᱫ, ᱞᱤᱧ, ᱵᱟᱝᱟ, ᱵᱟᱝᱟ, ᱚᱱᱟ ᱠᱚᱫᱚ ᱮᱠᱫᱚᱢ ᱵᱟᱹᱧ ᱤᱭᱟᱹ, ᱦᱮᱡ ᱞᱮᱱᱟ ᱠᱚ, ᱟᱹᱰᱤ ᱜᱟᱱ ᱠᱚ ᱦᱮᱡ ᱞᱮᱱᱟ, ᱵᱩᱡᱷᱟᱹᱣ ᱠᱮᱜᱼᱟ ᱵᱤᱱ? ᱦᱮᱸ, ᱦᱮᱸ, ᱦᱮᱸ᱾ ᱦᱮᱸ, ᱟᱹᱰᱤ ᱜᱟᱱ ᱠᱚ ᱦᱮᱡ ᱞᱮᱱᱟ᱾ ᱛᱟᱨᱯᱚᱨᱮ ᱞᱤᱧ, ᱵᱟᱝᱟ, ᱵᱟᱝᱟ, ᱤᱧ ᱴᱷᱮᱱ ᱠᱚ ᱦᱮᱡ ᱞᱮᱱᱟ, ᱟᱨ ᱢᱤᱫᱴᱮᱱ ᱢᱟᱥᱴᱟᱨ ᱠᱚᱲᱟ ᱟᱹᱞᱤᱧ ᱢᱮᱱᱟᱭᱟ, ᱢᱤᱫᱴᱮᱱ ᱠᱟᱠᱟ ᱦᱚᱲ, ᱦᱮᱸ ᱥᱮ? ᱦᱮᱸ, ᱦᱮᱸ᱾ ᱢᱤᱫ ᱛᱮᱞᱤᱧ ᱟᱹᱪᱩᱨᱚᱜᱼᱟ, ᱩᱱᱤ ᱞᱟᱹᱭᱮᱜᱼᱟᱭ, "ᱭᱟ, ᱱᱚᱝᱠᱟ ᱱᱚᱝᱠᱟ ᱠᱚ ᱫᱮ, ᱪᱮᱫ ᱪᱤᱠᱟᱹᱭ?" ᱵᱟᱝᱟ, ᱵᱟᱝ, ᱱᱚᱣᱟ ᱠᱚ ᱵᱟᱝ ᱠᱚᱨᱟᱣ ᱦᱩᱭᱩᱜᱼᱟ, ᱱᱚᱣᱟ ᱠᱚᱫᱚ ᱮᱠᱫᱚᱢ᱾ ᱡᱮᱢᱚᱱ ᱩᱱ ᱥᱚᱢᱚᱭ ᱥᱟᱱᱛᱟᱞᱤ ᱵᱷᱟᱥᱟ ᱞᱟᱹᱜᱤᱫ ᱟᱱᱫᱳᱞᱚᱱ ᱨᱮ ᱞᱟᱦᱟ ᱞᱮᱱ ᱛᱟᱵᱚᱱᱟ, ᱟᱯᱲᱮ ᱪᱤᱴᱷᱤ ᱮᱢ ᱠᱟᱜ ᱵᱚᱱᱟ, ᱫᱚᱢᱮ ᱜᱚᱲᱚ ᱮᱢ ᱦᱩᱭ ᱠᱟᱱᱟ᱾ ᱦᱮᱸ, ᱦᱮᱸ, ᱦᱮᱸ᱾ ᱡᱚᱠᱷᱚᱱ ᱜᱮ ᱥᱟᱱᱛᱟᱲ ᱞᱮᱠᱟ ᱠᱟᱛᱮ ᱫᱷᱚᱨᱚᱢ ᱧᱩᱛᱩᱢ ᱵᱟᱭ ᱞᱟᱹᱭ ᱠᱟᱜᱼᱟ, ᱡᱚᱛᱚ ᱟᱹᱫᱤᱵᱟᱹᱥᱤ ᱠᱚ ᱟᱛᱮᱫ᱾ ᱦᱮᱸ, ᱟᱫᱚ ᱡᱚᱛᱚ ᱟᱹᱫᱤᱵᱟᱹᱥᱤ ᱠᱚ ᱟᱛᱮᱫ ᱫᱚ ᱩᱱ ᱫᱚ ᱥᱟᱱᱛᱟᱲ ᱵᱷᱟᱥᱟ ᱠᱤᱢ ᱞᱟᱹᱭ ᱞᱮᱫᱟ ᱡᱮ ᱡᱚᱛᱚ ᱟᱹᱫᱤᱵᱟᱹᱥᱤ ᱠᱚᱣᱟᱜ ᱵᱷᱟᱥᱟ ᱟᱹᱫᱤᱵᱟᱹᱥᱤ ᱵᱷᱟᱥᱟ ᱢᱮᱱᱛᱮ ᱵᱚᱱ ᱠᱳᱰ ᱵᱚᱱ ᱧᱟᱢ ᱠᱟᱫᱟ? ᱵᱟᱵᱚᱱ ᱧᱟᱢ ᱠᱟᱜᱼᱟ᱾ ᱵᱟᱵᱚᱱ ᱧᱟᱢ ᱟᱠᱟᱫᱟ, ᱦᱮᱸ, ᱦᱮᱸ᱾ ᱟᱫᱚ ᱚᱱᱟᱛᱮ ᱡᱟᱦᱟᱸ ᱛᱤᱱ ᱢᱟᱨᱟᱝ ᱜᱮ ᱟᱡ ᱫᱚ ᱢᱟᱹᱱᱟᱱ ᱦᱚᱲ ᱠᱟᱱ ᱨᱮᱦᱚᱸ ᱟᱨ ᱥᱚᱱᱢᱟᱱᱤᱭᱟᱹ ᱦᱚᱲ ᱠᱟᱱ ᱨᱮᱦᱚᱸ, ᱦᱮᱸ, ᱦᱮᱸ, ᱦᱮᱸ᱾ ᱢᱮᱱᱠᱷᱟᱱ ᱚᱱᱟ ᱥᱟᱱᱛᱟᱲ ᱞᱮᱠᱟ ᱠᱟᱛᱮᱫ ᱵᱟᱝ ᱮ ᱢᱮᱱᱮ ᱦᱚᱛᱮᱡ ᱛᱮ ᱵᱟᱝ ᱵᱟᱛᱟᱣ ᱦᱩᱭᱩᱜ ᱠᱟᱱᱟ᱾ ᱦᱳᱭ, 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 ᱦᱳᱭ᱾ ᱴᱷᱤᱠ᱾ ᱛᱟᱨᱯᱚᱨᱮ ᱟᱫᱚ ᱦᱟᱸᱜ ᱚᱱᱠᱟ ᱜᱮ ᱟᱫᱚ ᱠᱚ ᱢᱟᱹᱱᱢᱤ ᱠᱚ ᱟᱫᱚ ᱪᱮᱫ ᱤᱧ ᱞᱟᱹᱭᱟᱞᱤᱧ, ᱟᱵᱚ ᱵᱷᱤᱛᱤᱨ ᱨᱮ ᱟᱵᱚ ᱜᱮ ᱟᱹᱰᱤ ᱠᱤᱪᱷᱩ ᱛᱮᱭᱟᱨᱮᱫ ᱵᱚᱱᱟᱭ ᱥᱮ, ᱠᱟᱛᱷᱟ ᱫᱚ ᱱᱤᱭᱟᱹ ᱜᱮ ᱠᱟᱱᱟ, ᱦᱮᱸ ᱥᱮ? ᱦᱮᱸ, ᱦᱮᱸ, ᱦᱮᱸ᱾ ᱢᱟᱱᱮ ᱢᱟᱹᱡᱷᱤ ᱛᱟᱦᱮᱱ ᱛᱩᱞᱩᱡ ᱢᱟᱹᱡᱷᱤ ᱪᱮᱛᱟᱱ ᱨᱮ ᱢᱟᱹᱡᱷᱤ ᱤᱭᱟᱹᱭᱮᱫ ᱠᱚᱣᱟᱭ, ᱦᱮᱸ ᱥᱮ? ᱦᱮᱸ, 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 ᱦᱮᱸ᱾ ᱟᱵᱚ ᱵᱷᱤᱛᱤᱨ ᱨᱮ ᱢᱤᱫᱴᱮᱱ ᱠᱷᱟᱨᱟᱯ ᱢᱤᱫᱴᱮᱱ ᱟᱹᱛᱩ ᱴᱚᱞᱟ ᱨᱮ ᱢᱤᱫᱴᱮᱱ ᱧᱮᱞᱚᱜ ᱠᱟᱱᱟ ᱥᱮ ᱠᱷᱟᱨᱟᱯ ᱢᱤᱫᱴᱮᱱ ᱛᱮᱭᱟᱨᱚᱜ ᱠᱟᱱᱟ ᱟᱨᱠᱤ, ᱠᱟᱛᱷᱟ ᱫᱚ ᱱᱤᱭᱟᱹ ᱜᱮ᱾ ᱟᱫᱚ ᱢᱮᱱᱫᱟ ᱢᱟᱹᱡᱷᱤ ᱡᱩᱫᱤ ᱥᱟᱱᱛᱟᱲ ᱨᱮᱱ ᱢᱟᱹᱡᱷᱤ ᱦᱚᱭᱛᱚ ᱟᱹᱛᱩ ᱫᱚᱠᱚ ᱵᱷᱟᱜᱚᱜ ᱠᱟᱱ ᱜᱮᱭᱟ, ᱠᱤᱱᱛᱩ ᱩᱱᱠᱩ ᱥᱟᱹᱨᱤ ᱫᱷᱚᱨᱚᱢ ᱵᱷᱤᱛᱤᱨ ᱨᱮᱜᱮ ᱢᱮᱱᱟᱜ ᱠᱚᱣᱟ᱾ ᱦᱳᱭ, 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 ᱦᱳᱭ᱾ ᱟᱨ ᱱᱩᱭ ᱫᱚ ᱟᱨ ᱧᱩᱛᱩᱢ ᱩᱛᱟᱹᱨ ᱠᱚ ᱠᱟᱱᱟ ᱥᱮᱸᱜᱮᱞ ᱢᱟᱹᱡᱷᱤ, ᱟᱝᱜᱽᱨᱟ ᱢᱟᱹᱡᱷᱤ᱾ ᱦᱮᱸ, ᱚᱱᱮ ᱚᱱᱟ ᱜᱮᱛᱚ ᱠᱟᱛᱷᱟ ᱢᱟ, ᱚᱱᱮ ᱚᱱᱟ ᱜᱮ᱾ ᱦᱮᱸ, ᱦᱮᱸ᱾ ᱩᱱᱤ ᱫᱚ ᱥᱮᱸᱜᱮᱞ ᱢᱟᱹᱡᱷᱤ ᱠᱟᱱᱟᱭ, ᱦᱮᱸ᱾ ᱦᱮᱸ᱾ ᱦᱮᱸ, ᱚᱱᱮ ᱚᱱᱟ ᱜᱮᱛᱚ ᱠᱷᱟᱨᱟᱯ ᱟᱨ ᱥᱚᱢᱟᱡᱽ ᱦᱚᱸ ᱧᱩᱛᱩᱢ ᱠᱟᱱᱟ ᱥᱟᱱᱛᱟᱲ ᱥᱚᱢᱟᱡᱽ ᱫᱚ ᱥᱮᱸᱜᱮᱞ ᱥᱚᱢᱟᱡᱽ᱾ ᱥᱮᱸᱜᱮᱞ ᱥᱚᱢᱟᱡᱽ, ᱦᱳᱭ᱾ ᱦᱮᱸ, ᱦᱮᱸ, ᱦᱮᱸ᱾ ᱢᱟ ᱟᱫᱚ ᱥᱮᱸᱜᱮᱞ ᱥᱚᱢᱟᱡᱽ ᱟᱫᱚ ᱪᱟᱞᱟᱜ ᱯᱮ, ᱟᱛᱟᱨ, ᱟᱛᱟᱨ, ᱟᱛᱟᱨ ᱠᱟᱛᱮ ᱯᱮ ᱞᱚᱜᱼᱟ᱾ ᱞᱚᱜᱼᱟ, ᱦᱮᱸ, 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 ᱦᱮᱸ᱾ ᱵᱟᱠᱷᱟᱡ ᱫᱚ ᱡᱟᱠ ᱥᱟᱱᱛᱟᱲᱟᱜ ᱮ ᱨᱚᱲᱮᱫ ᱛᱟᱦᱮᱱ ᱠᱷᱟᱡ ᱫᱚ ᱴᱷᱤᱠ ᱜᱮᱭᱟ, ᱠᱤᱱᱛᱩ ᱥᱟᱱᱛᱟᱲᱟᱜ ᱮᱢᱚᱱ ᱢᱟᱱᱮ ᱵᱤᱵᱷᱨᱟᱱᱛᱤᱠᱚᱨ ᱠᱟᱹᱢᱤᱭᱮ ᱮᱦᱚᱵ ᱠᱮᱫ ᱛᱟᱵᱚᱱᱟ᱾ ᱮᱠᱫᱚᱢ, ᱮᱠᱫᱚᱢ, ᱟᱹᱰᱤ ᱜᱟᱱ, ᱟᱹᱰᱤ ᱜᱟᱱ, ᱟᱹᱰᱤ ᱜᱟᱱ, ᱮᱠᱫᱚᱢ᱾ ᱟᱹᱰᱤ ᱜᱟᱱ᱾ ᱟᱨ ᱥᱟᱹᱨᱤ ᱪᱚᱝ ᱮᱲᱮ ᱪᱚᱝ ᱠᱚ ᱡᱚᱛᱚ ᱦᱚᱲ ᱠᱚ ᱞᱟᱹᱭᱫᱟ ᱢᱩᱸᱰᱟᱹ ᱵᱟᱹᱦᱩᱭ ᱫᱚᱦᱚ ᱟᱠᱟᱫᱮᱭᱟ᱾ ᱦᱮᱸ, ᱛᱤᱱᱟᱹᱜ ᱴᱟ ᱴᱷᱤᱠ ᱥᱮ ᱵᱮᱴᱷᱤᱠ ᱦᱟᱸᱜ ᱚᱱᱟ ᱫᱚ᱾ ᱦᱮᱸ, ᱟᱫᱚ ᱚᱱᱟ ᱫᱚ ᱤᱭᱩᱴᱩᱵᱽ ᱠᱚᱨᱮ ᱜᱮ ᱟᱸᱡᱚᱢ ᱠᱟᱛᱷᱟ, ᱚᱠᱚᱭ ᱠᱩᱞᱤ ᱵᱟᱲᱟᱭ ᱠᱟᱱᱟ, ᱚᱠᱚᱭ ᱧᱮᱞ ᱵᱟᱲᱟᱭ ᱠᱟᱱᱟ᱾ ᱦᱮᱸ᱾ ᱯᱟᱞᱮᱫ ᱚᱱᱟ ᱛᱮᱜᱮ ᱥᱟᱨᱱᱟ ᱢᱤᱫᱴᱟᱝ ᱫᱷᱚᱨᱚᱢ ᱠᱳᱰ ᱚᱱᱟ ᱨᱮᱜᱮ ᱢᱟᱱᱮ ᱟᱹᱫᱟᱹᱭ ᱩᱰᱩᱠ ᱞᱟᱹᱜᱤᱫ ᱠᱚ ᱟᱹᱰᱤ ᱠᱚ ᱪᱷᱩᱴᱟᱹᱣ ᱠᱟᱱᱟ᱾ ᱦᱮᱸ, ᱠᱟᱨᱚᱱ ᱦᱟᱱᱠᱩ ᱫᱚ ᱵᱟᱭ ᱟᱲᱟᱜ ᱜᱤᱰᱤ ᱫᱟᱲᱮᱭᱟᱠᱚᱣᱟ᱾ ᱦᱮᱸ, ᱱᱤᱭᱟᱹ ᱛᱚᱨᱚᱯ ᱫᱚ ᱵᱟᱭ ᱮᱢ, ᱡᱮᱦᱮᱛᱩ ᱵᱟᱹᱦᱩ ᱛᱟᱭ ᱠᱟᱱᱟᱭ ᱥᱮ ᱢᱩᱰᱟᱹ, ᱦᱮᱸ ᱥᱮ? ᱦᱮᱸ, ᱚᱱᱟᱛᱮ ᱦᱚᱭᱛᱳ ᱥᱟᱨᱱᱟ ᱜᱮ ᱫᱷᱚᱨᱚᱢ ᱠᱳᱰ ᱦᱟᱛᱟᱣ ᱥᱟᱱᱟᱭᱮ ᱠᱟᱱᱟ᱾ ᱦᱮᱸ, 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 ᱦᱮᱸ᱾ ᱚᱱᱟ ᱛᱮᱜᱮ ᱥᱮᱸᱜᱮᱞ ᱢᱟᱹᱡᱷᱤ ᱠᱚ ᱛᱮᱭᱟᱨᱮᱫ ᱠᱚᱣᱟ, ᱥᱮᱸᱜᱮᱞ ᱯᱟᱨᱟᱱᱤᱠ ᱠᱚ ᱛᱮᱭᱟᱨᱮᱫ ᱠᱚᱣᱟ᱾ ᱦᱮᱸ, ᱦᱮᱸ, ᱦᱮᱸ᱾ ᱟᱫᱚ ᱱᱚᱣᱟ ᱠᱚ ᱟᱵᱚ ᱱᱤᱛᱚᱜ ᱥᱟᱱᱛᱟᱲᱟᱜ ᱡᱟᱦᱟᱸ ᱨᱤᱛᱤ ᱱᱤᱛᱤ ᱠᱚ ᱠᱟᱱᱟ, ᱦᱚᱭᱛᱳ ᱤᱧ ᱢᱮᱱᱫᱟᱹᱧ ᱟᱢ ᱵᱚᱸᱜᱟ ᱵᱩᱨᱩ ᱵᱟᱝ ᱢᱮᱥᱟᱜᱼᱟ, ᱠᱤᱱᱛᱩ ᱟᱢ ᱫᱚ ᱟᱨ ᱡᱚᱛᱚ ᱜᱮᱢ ᱵᱚᱫᱚᱞ ᱠᱮᱫ ᱫᱚ᱾ ᱡᱚᱛᱚ ᱜᱮᱢ ᱵᱚᱫᱚᱞ ᱠᱮᱫᱟ, ᱦᱮᱸ, ᱦᱮᱸ, ᱦᱮᱸ᱾ ᱛᱟᱨᱯᱚᱨᱮ ᱢᱤᱫᱴᱮᱱ ᱠᱟᱛᱷᱟ ᱦᱩᱭᱩᱜ ᱠᱟᱱᱟ, ᱦᱮᱸ, ᱛᱮᱦᱮᱧ ᱦᱟᱺᱰᱤ ᱯᱟᱹᱣᱨᱟᱹ ᱵᱚᱱ ᱵᱚᱱᱫᱚᱭᱟ, ᱠᱟᱛᱷᱟ ᱴᱷᱤᱠ, ᱵᱚᱱᱫᱚᱭᱟᱵᱚᱱ᱾ ᱦᱮᱸ᱾ ᱢᱤᱫᱴᱮᱱ ᱱᱤᱭᱚᱢ ᱢᱟᱯ ᱛᱮ ᱵᱚᱱᱫᱚᱭᱟᱵᱚᱱ, ᱦᱮᱸ ᱥᱮ? ᱟᱨ ᱛᱮᱦᱮᱧ ᱯᱚᱨᱡᱚᱱᱛᱚ, ᱛᱮᱦᱮᱧ ᱱᱚᱜᱼᱚᱭ ᱛᱚ 4-5 ᱵᱚছᱚᱨᱮ ᱞᱟᱹᱭ ᱮᱫᱟ, ᱛᱚ ᱚᱱᱟ ᱞᱟᱦᱟ ᱠᱤ ᱥᱟᱱᱛᱟᱲ ᱚᱱᱟ ᱠᱚ ᱵᱟᱠᱚ ᱠᱟᱹᱢᱤ ᱠᱟᱹᱥᱱᱤ ᱠᱟᱫᱟ? ᱟᱨ ᱡᱩᱫᱤ ᱚᱱᱟ ᱫᱚ ᱩᱱᱟᱹᱜ ᱠᱚ ᱵᱟᱹᱲᱤᱡ ᱠᱟᱱ ᱠᱷᱟᱱ ᱫᱚ ᱛᱟᱦᱚᱞᱮ ᱪᱮᱫᱟᱜ ᱱᱩᱱᱟᱹᱜ ᱠᱚ ᱚᱞᱚᱜ ᱯᱟᱲᱦᱟᱜ ᱠᱚ ᱥᱮᱬᱟ ᱠᱟᱛᱮ ᱪᱟᱹᱠᱨᱤ ᱵᱟᱹᱠᱨᱤᱭ ᱫᱟᱠᱚ? ᱪᱮᱫᱟᱜ ᱥᱮ ᱵᱟᱝ? ᱛᱟᱦᱚᱞᱮ ᱚᱱᱟ ᱫᱚ, ᱛᱟᱦᱚᱞᱮ ᱛᱚ ᱚᱱᱠᱟ ᱠᱷᱟᱡ ᱛᱚ ᱵᱟᱡᱟᱨ ᱠᱚᱨᱮ ᱫᱚᱢᱮ ᱠᱚ ᱟᱠᱷᱨᱤᱧ ᱮᱫᱟ ᱞᱟᱭᱥᱮᱱᱥ ᱟᱛᱮ᱾ ᱦᱮᱸ, ᱦᱮᱸ, ᱦᱮᱸ᱾ ᱚᱱᱟ ᱠᱚᱫᱚ ᱟᱜᱮ ᱵᱚᱱᱫᱚ ᱫᱚᱨᱠᱟᱨ ᱠᱟᱱᱟ᱾ ᱚᱵᱚᱥᱥᱳᱭ, ᱚᱱᱟ ᱵᱚᱱᱫᱚ ᱞᱮᱠᱷᱟᱱ ᱛᱚᱵᱮ ᱛᱚ ᱴᱷᱤᱠᱚᱜᱼᱟ᱾ ᱦᱮᱸ, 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 ᱦᱮᱸ᱾ ᱛᱟᱨᱯᱚᱨᱮ ᱛᱮᱦᱮᱧ ᱟᱵᱚ ᱫᱚ ᱦᱟᱺᱰᱤ ᱯᱟᱹᱣᱨᱟᱹ ᱵᱚᱸᱜᱟᱭᱟᱵᱚᱱ ᱥᱮ ᱦᱟᱺᱰᱤ ᱯᱟᱹᱣᱨᱟᱹ ᱟᱵᱚᱨᱮᱱ ᱵᱚᱸᱜᱟ ᱠᱚ ᱧᱩᱭᱟ᱾ ᱟᱨ ᱚᱠᱚᱭ ᱵᱚᱸᱜᱟ ᱫᱚ ᱟᱵᱚᱨᱮᱱ ᱦᱟᱺᱰᱤ ᱯᱟᱹᱣᱨᱟᱹ ᱠᱚ ᱧᱩᱭᱟ, ᱢᱟᱥᱮ ᱞᱟᱹᱭ ᱵᱤᱱ? ᱦᱮᱸ, ᱦᱮᱸ, ᱦᱮᱸ᱾ ᱟᱹᱞᱤᱧ ᱦᱚᱸ ᱚᱱᱠᱟ ᱦᱟᱺᱰᱤ ᱯᱟᱹᱣᱨᱟᱹ ᱧᱩ ᱵᱚᱸᱜᱟ ᱜᱮᱛᱚ ᱵᱟᱹᱞᱤᱧ ᱧᱮᱞ ᱧᱟᱢᱮᱫ ᱠᱚᱣᱟ᱾ ᱦᱮᱸ, ᱦᱮᱸ, ᱦᱮᱸ᱾ ᱦᱮᱸ, ᱢᱮᱱᱟᱜ ᱠᱚ ᱛᱟᱵᱚᱱᱟ, ᱵᱟᱹᱱᱩᱜ ᱠᱚᱣᱟ? ᱢᱟᱱᱮ ᱵᱟᱦᱟ ᱥᱚᱦᱨᱟᱭ ᱨᱮ ᱠᱟᱹᱴᱤᱡ ᱠᱚ ᱪᱚᱰᱚᱨᱟ ᱦᱟᱺᱰᱤ ᱠᱚ᱾ ᱦᱳᱭ, ᱤᱱᱟᱹᱜᱮ ᱡᱟᱦᱟᱸ᱾ ᱦᱮᱸ᱾ ᱛᱚ ᱵᱟᱠᱷᱟᱱ ᱚᱱᱟ ᱮᱨᱚᱜ ᱠᱚᱨᱮ ᱡᱟᱱᱛᱷᱟᱲ ᱠᱚᱨᱮ ᱩᱠᱩᱨ? ᱩᱠᱩᱨ? ᱦᱟᱺᱰᱤ ᱯᱟᱹᱣᱨᱟᱹ ᱫᱚ ᱢᱮᱱᱟᱜᱼᱟ᱾ ᱦᱮᱸ, ᱡᱮ ᱦᱟᱺᱰᱤ ᱵᱚᱱ ᱫᱚᱦᱚᱭ ᱛᱮ ᱩᱱᱠᱩ ᱵᱚᱸᱜᱟ ᱵᱚᱱ ᱥᱮᱵᱟ ᱠᱚᱣᱟ ᱥᱮ ᱵᱚᱸᱜᱟ ᱵᱚᱱ ᱪᱚᱰᱚᱨ ᱟᱠᱚᱣᱟ, ᱩᱠᱩᱨ ᱚᱱᱠᱟᱱ ᱠᱟᱛᱷᱟ ᱢᱟ ᱵᱟᱝ ᱠᱟᱱᱟ ᱛᱚ᱾ ᱵᱟ, ᱡᱟᱦᱮᱨ ᱨᱮ ᱛᱤᱥ ᱦᱟᱺᱰᱤ ᱯᱟᱹᱣᱨᱟᱹ ᱵᱚᱸᱜᱟᱢ ᱧᱮᱞ ᱟᱠᱟᱫ ᱠᱚᱣᱟ? ᱵᱟᱝᱟ, ᱵᱟᱝᱟ, ᱵᱟᱝᱟ᱾ ᱟᱫᱚ ᱩᱱᱤ ᱞᱟᱹᱭᱟ, ᱦᱮᱸ, ᱵᱚᱸᱜᱟ ᱦᱚᱸᱠᱚ ᱵᱩᱞᱩᱜ ᱠᱟᱱᱟ, ᱢᱟᱹᱱᱢᱤ ᱦᱚᱸᱠᱚ ᱵᱩᱞᱩᱜ ᱠᱟᱱᱟ᱾ ᱮᱢᱚᱱ ᱮᱢᱚᱱ ᱢᱤᱫᱴᱮᱱ ᱠᱟᱛᱷᱟ ᱵᱟᱛᱨᱟ ᱥᱮ᱾ ᱦᱮᱸ᱾ ᱦᱮᱸ᱾ ᱵᱩᱡᱽ ᱠᱮᱫᱟ ᱵᱤᱱ? ᱦᱮᱸ᱾ ᱟᱨᱮ ᱞᱟᱹᱭ ᱠᱮᱫᱟ, ᱢᱟᱱᱮ ᱠᱩᱲᱤ ᱯᱚᱴᱟᱣ ᱞᱮᱠᱟᱧ ᱯᱚᱴᱟᱣ ᱠᱮᱫᱮᱭᱟ ᱥᱚᱨᱠᱟᱨ᱾ ᱦᱮᱸ, ᱦᱮᱸ᱾ ᱟᱫᱚ ᱤᱧ ᱚᱱᱟ ᱢᱮᱱᱫᱟᱹᱧ, ᱤᱧ ᱚᱱᱟ ᱠᱚ ᱢᱮᱛᱟᱫᱤᱧ ᱛᱟᱦᱮᱱᱟ᱾ ᱦᱳᱭ᱾ ᱟᱪᱪᱷᱟ᱾ ᱤᱧ ᱱᱚᱜᱼᱚᱭ ᱫᱟᱬᱟᱱᱟ ᱛᱚ᱾ ᱦᱮᱸ, ᱦᱮᱸ, ᱦᱮᱸ᱾ ᱯᱟᱥᱱᱟᱣ, ᱱᱚᱣᱟ ᱡᱮᱢᱚᱱ ᱱᱤᱭᱟᱹ ᱵᱟᱨ ᱵᱤᱥᱥᱚ ᱥᱟᱨᱱᱟ ᱫᱷᱚᱨᱢᱚ ᱥᱚᱢᱢᱮᱞᱚᱱ ᱠᱚᱨᱟᱣ ᱦᱩᱭᱱᱟ᱾ ᱟᱪᱪᱷᱟ᱾ ᱟᱫᱚ ᱚᱱᱟ ᱟᱹᱰᱤ ᱦᱚᱲ ᱟᱹᱰᱤ ᱨᱚᱠᱚᱢ ᱠᱚ ᱵᱚᱠᱛᱚᱵᱚᱧᱟ᱾ ᱟᱫᱚ ᱤᱧ ᱫᱚᱧ ᱢᱮᱛᱟᱜ ᱠᱚ ᱛᱟᱦᱮᱱᱟ, ᱤᱧ ᱫᱚ ᱠᱳᱱᱳ ᱠᱩᱲᱤ ᱯᱚᱴᱟᱣᱤᱧ ᱵᱟᱜᱟᱜ ᱠᱟᱱᱟ? ᱡᱮ ᱚᱱᱟᱛᱮ ᱱᱚᱣᱟ ᱠᱚᱨᱮ ᱦᱚᱭᱛᱳ ᱜᱚᱲᱚ ᱵᱟᱯᱮ ᱮᱢᱚᱜ ᱠᱟᱱᱟ, ᱱᱚᱝᱠᱟᱱ ᱠᱟᱛᱷᱟᱧ ᱞᱟᱹᱭ ᱞᱮᱫᱟ᱾ ᱟᱪᱪᱷᱟ, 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 ᱟᱪᱪᱷᱟ᱾ ᱛᱟᱦᱞᱮ ᱤᱧ ᱫᱚ ᱢᱤᱫᱴᱮᱱ ᱦᱚᱭ ᱤᱧ ᱪᱷᱳᱴᱳ ᱠᱷᱟᱴᱳ ᱦᱚᱲ ᱠᱟᱱᱟ, ᱩᱱᱤ ᱫᱚ ᱢᱟᱨᱟᱝ ᱠᱚ ᱦᱚᱲᱮ ᱞᱟᱹᱭ ᱠᱮᱫᱟ, ᱢᱮᱱᱫᱟ, "ᱠᱩᱲᱤ ᱞᱮᱠᱟ ᱯᱚᱴᱟ ᱦᱚᱪᱚᱜ ᱠᱟᱱᱟ ᱯᱮ ᱥᱮ ᱪᱮᱫ?" ᱚᱱᱟ ᱠᱟᱛᱷᱟᱭ ᱞᱟᱹᱭ ᱠᱮᱫᱟ, ᱧᱮᱞ ᱢᱮ ᱤᱭᱩᱴᱩᱵᱽ ᱠᱚᱨᱮ ᱦᱚᱸ᱾ ᱟᱪᱪᱷᱟ, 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 ᱟᱪᱪᱷᱟ᱾ ᱛᱟᱦᱞᱮ ᱩᱱᱠᱩ ᱨᱮᱱ, ᱤᱧ ᱚᱱᱟ ᱡᱚᱠᱷᱚᱱᱤᱧ ᱞᱟᱹᱭ ᱠᱮᱫᱟ, ᱵᱮᱲᱮ ᱠᱩᱥᱤ, ᱢᱮᱱᱫᱟ, "ᱱᱩᱭ ᱫᱚ ᱜᱚᱵᱮᱥᱚᱠ ᱵᱟᱝ, ᱱᱩᱭ ᱫᱚ ᱠᱩᱲᱤ ᱯᱚᱴᱟ ᱥᱟᱹᱨᱤ ᱫᱷᱚᱨᱚᱢ ᱠᱟᱱ ᱛᱟᱭᱟ᱾" ᱦᱮᱸ, ᱚᱱᱠᱟ ᱫᱚᱢᱮ ᱤᱧ ᱠᱚ ᱚᱯᱚᱯᱨᱚᱪᱟᱨᱤᱧ ᱠᱟᱱ ᱛᱟᱦᱮᱱᱟ᱾ ᱟᱪᱪᱷᱟ, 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 ᱟᱪᱪᱷᱟ᱾ ᱟᱨ ᱢᱟ ᱟᱠᱚᱨᱮᱱ ᱦᱮᱰ ᱜᱮ ᱟᱨ ᱠᱩᱲᱤ ᱯᱚᱴᱟᱣ ᱠᱟᱛᱷᱟᱭ ᱞᱟᱹᱭ ᱠᱟᱜᱼᱟ᱾ ᱟᱪᱪᱷᱟ, ᱟᱪᱪᱷᱟ, ᱟᱪᱪᱷᱟ᱾ ᱩᱱᱤ ᱢᱟ ᱟᱨᱚ ᱥᱳᱱᱤᱭᱟ ᱜᱟᱱᱫᱷᱤᱭᱟᱜ ᱠᱩᱲᱤ ᱞᱮᱠᱟ ᱯᱚᱴᱟᱭᱟ ᱥᱮ ᱪᱮᱫ ᱠᱚ, ᱚᱱᱠᱟ ᱠᱟᱛᱷᱟᱭ ᱞᱟᱹᱭ ᱠᱮᱜᱼᱟ᱾ ᱟᱪᱪᱷᱟ, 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 ᱟᱪᱪᱷᱟ᱾ ᱢᱮᱱᱫᱟ, ᱤᱧ ᱦᱚᱸ ᱢᱮᱱᱫᱟ, ᱥᱚᱨᱠᱟᱨ ᱚᱱᱠᱟ ᱜᱮ ᱠᱩᱲᱤ ᱯᱚᱴᱟᱣ ᱞᱮᱠᱟ ᱜᱤᱧ ᱯᱚᱴᱟᱣᱤᱧ ᱪᱷᱩᱴᱟᱹᱣ ᱮᱱᱟ᱾ ᱦᱮᱸ, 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 ᱦᱮᱸ᱾ ᱛᱟᱦᱞᱮ ᱠᱟᱛᱷᱟ ᱯᱨᱚᱥᱚᱝᱜᱚ ᱛᱮᱠᱚ ᱢᱮᱱᱟ, ᱟᱫᱚ ᱚᱱᱟᱜᱮ ᱢᱟᱨᱟᱝ ᱠᱚᱭ ᱠᱚᱠᱚᱨ ᱢᱮᱫ ᱞᱮᱠᱟᱢ ᱧᱮᱞᱟ᱾ ᱦᱮᱸ, ᱦᱮᱸ, ᱦᱮᱸ᱾ ᱡᱟᱠ, ᱡᱚᱠᱷᱚᱱ ᱚᱱᱟ ᱫᱷᱚᱨᱚᱢᱮ ᱦᱟᱛᱟᱣ ᱠᱟᱜ ᱠᱷᱟᱡ ᱛᱚ ᱟᱨ ᱵᱟᱭ ᱟᱬᱜᱚ ᱫᱟᱲᱮᱭᱟᱜᱼᱟ᱾ ᱵᱟᱝᱟ, ᱦᱮᱸ᱾ ᱴᱷᱤᱠ ᱜᱮᱭᱟᱢ ᱦᱟᱛᱟᱣ ᱠᱟᱫᱟ, ᱵᱷᱟᱹᱞᱤ ᱠᱟᱫᱟ, ᱟᱢ ᱚᱱᱟ ᱫᱷᱚᱨᱚᱢᱮᱢ ᱠᱳᱰ ᱠᱟᱛᱟ ᱠᱚᱣᱟ, ᱢᱩᱱᱰᱟᱹ ᱵᱚᱭᱦᱟ ᱦᱳᱠ, ᱠᱩᱲᱢᱤ ᱵᱚᱭᱦᱟ ᱠᱚᱣᱟᱜ ᱥᱟᱨᱱᱟ ᱫᱷᱚᱨᱚᱢ, ᱚᱱᱟ ᱫᱚ ᱵᱷᱟᱹᱞᱤ ᱠᱟᱛᱷᱟ᱾ ᱢᱮᱱᱠᱷᱟᱱ ᱟᱢ ᱫᱚ ᱥᱟᱱᱛᱟᱲ ᱡᱟᱹᱛᱤ ᱫᱚᱢ ᱮᱠᱫᱚᱢ ᱱᱤᱛᱚᱜ ᱫᱚ ᱞᱮᱵᱮᱫ ᱞᱟᱹᱰᱷᱩᱢᱮᱫ ᱠᱚᱫᱚ᱾ ᱮᱠᱫᱚᱢ, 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 ᱮᱠᱫᱚᱢ᱾ ᱱᱚᱛᱮ ᱢᱟᱹᱡᱷᱤ ᱯᱟᱨᱜᱟᱱᱟ ᱠᱚ ᱨᱟᱯᱟᱜ ᱠᱮᱫ ᱠᱚᱣᱟ, ᱟᱨ ᱚᱠᱚᱭ ᱠᱚᱴᱟ ᱫᱤᱱ ᱢᱟ ᱟᱨᱚ ᱥᱟᱥᱟᱝ ᱫᱟᱹᱦᱲᱤ ᱛᱮ ᱫᱟᱹᱦᱲᱤᱭᱮᱱᱟᱭ᱾ ᱦᱳᱭ, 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 ᱦᱮᱸ, ᱦᱚᱴᱟᱛ᱾ ᱦᱚᱴᱟᱛ, ᱦᱮᱸ, ᱦᱮᱸ᱾ ᱚᱱᱟ 2023 ᱨᱮᱱᱟᱜ ᱚᱱᱟ ᱯᱷᱮᱵᱽᱨᱩᱣᱟᱨᱤ, ᱢᱟᱨᱪ, ᱮᱯᱨᱤᱞ ᱠᱚᱨᱮ᱾ ᱦᱳᱭ, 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 ᱦᱳᱭ᱾ ᱡᱚᱛᱚ ᱥᱟᱥᱟᱝ ᱫᱟᱹᱦᱲᱤ ᱛᱮᱠᱚ ᱫᱟᱹᱦᱲᱤ ᱜᱚᱫ ᱱᱟ, ᱵᱷᱮᱥᱟ ᱵᱷᱮᱥᱤ ᱜᱚᱫ ᱱᱟᱠᱚ᱾ ᱦᱳᱭ, ᱦᱳᱭ, ᱦᱳᱭ᱾ ᱛᱟᱨᱯᱚᱨᱮ ᱱᱤᱛᱚᱜ ᱫᱚ ᱚᱱᱟ ᱫᱟᱹᱦᱲᱤ ᱡᱟᱹᱱᱤᱡ ᱵᱟᱭ ᱫᱚᱦᱚ ᱫᱟᱲᱮᱭᱟᱫᱟ᱾ ᱦᱮᱸ, ᱵᱚᱦᱚᱜ ᱠᱚ ᱡᱟᱹᱱᱤᱡ ᱥᱟᱥᱟᱝ ᱪᱟᱵᱟᱭᱮᱱ ᱛᱮ ᱵᱚᱱᱫᱚ ᱟᱠᱟᱫ, ᱵᱟᱹᱧ ᱧᱮᱞ ᱵᱚᱱᱫᱚ ᱟᱠᱟᱫ, ᱦᱮᱸ, ᱛᱚ ᱥᱟᱵᱚᱱ ᱯᱷᱟᱨᱪᱟ ᱠᱟᱛᱮ ᱫᱚᱦᱚ ᱟᱠᱟᱫ ᱵᱚᱦᱚᱜ ᱠᱚ᱾ ᱟᱫᱚ ᱦᱚᱸᱜᱼᱚ ᱱᱟ ᱠᱚ ᱟᱵᱚ ᱡᱟᱠ, ᱟᱵᱚ ᱫᱚ ᱩᱱᱟᱹᱜ ᱮᱠᱷᱚᱱ ᱫᱤᱥᱚᱢ ᱨᱮᱱᱟᱜ ᱵᱟᱝ, ᱟᱵᱚ ᱱᱤᱡᱮᱨ ᱮᱞᱟᱠᱟ ᱨᱮᱱᱟᱜ ᱛᱚ ᱥᱟᱹᱨᱤ ᱵᱚᱱ ᱫᱚᱦᱚ ᱫᱟᱲᱮᱭᱟᱜᱼᱟ᱾ ᱚᱵᱚᱥᱥᱳᱭ, ᱚᱵᱚᱥᱥᱳᱭ, ᱮᱠᱫᱚᱢ ᱱᱤᱡᱮᱨ ᱥᱚᱝᱥᱟᱨ ᱨᱮ, ᱟᱹᱛᱩ ᱚᱲᱟᱜ ᱨᱮ, ᱦᱮᱸ᱾ ᱦᱮᱸ, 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 ᱦᱮᱸ᱾ ᱚᱱᱟ ᱥᱟᱹᱨᱤᱢ ᱥᱟᱵ ᱫᱚᱦᱚ ᱠᱟᱜ ᱠᱷᱟᱱ ᱵᱚᱝᱥᱚ ᱯᱚᱨᱚᱢᱯᱚᱨᱟ ᱟᱡ ᱛᱮᱜᱮ ᱥᱟᱹᱨᱤ ᱦᱟᱸᱜ ᱫᱟᱹᱲ ᱦᱤᱡᱩᱜᱼᱟ᱾ ᱮᱠᱫᱚᱢ, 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 ᱮᱠᱫᱚᱢ᱾ ᱦᱮᱸ, ᱦᱮᱸ᱾ ᱦᱚᱸᱜᱼᱚ ᱱᱟ ᱠᱚ ᱞᱟᱹᱜᱤᱫ ᱛᱮᱜᱮ ᱟᱵᱚ ᱠᱤᱱᱛᱩ ᱱᱟᱣᱟ ᱡᱮᱱᱟᱨᱮᱥᱚᱱ, ᱮᱠᱷᱚᱱ ᱦᱟᱲᱟᱢ ᱟᱨ ᱟᱵᱚᱨᱮᱱ ᱪᱮᱫ ᱮᱢ ᱢᱮᱱᱟ, ᱱᱩᱠᱩ ᱢᱟᱹᱡᱷᱤ ᱯᱟᱨᱜᱟᱱᱟ ᱢᱚᱦᱚᱞ ᱵᱟᱵᱟ ᱛᱟᱠᱚ ᱦᱚᱸ ᱵᱷᱟᱜᱚᱜ ᱠᱟᱱ ᱛᱟᱵᱚᱱᱟ ᱠᱚ ᱵᱚᱭᱦᱟ ᱞᱮᱠᱟ᱾ ᱮᱠᱫᱚᱢ, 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 ᱟᱹᱰᱤ ᱜᱟᱱ, ᱟᱹᱰᱤ ᱜᱟᱱ, ᱟᱹᱰᱤ ᱜᱟᱱ᱾ ᱦᱮᱸ᱾ ᱦᱮᱸ ᱥᱮ? ᱟᱹᱰᱤ ᱜᱟᱱ ᱠᱚ ᱵᱷᱟᱜᱚᱜ ᱠᱟᱱᱟ᱾ ᱢᱟᱱᱮ ᱪᱮᱫ ᱞᱤᱧ ᱞᱟᱹᱭᱟ, ᱥᱟᱹᱨᱤ ᱠᱟᱛᱷᱟ ᱵᱚᱞᱛᱮ ᱫᱚ ᱱᱩᱭ ᱨᱚᱵᱤᱱ ᱴᱩᱰᱩ, ᱵᱟᱲᱟᱭ ᱜᱮᱭᱟᱵᱤᱱ ᱛᱚ? ᱦᱮᱸ, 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 ᱩᱱᱤᱭᱟᱜ ᱦᱮᱸ, ᱨᱚᱵᱤᱱ ᱴᱩᱰᱩ ᱦᱚᱸ ᱟᱹᱰᱤ ᱜᱟᱱ ᱜᱚᱲᱚ ᱵᱟᱲᱟ ᱦᱩᱭ ᱠᱟᱱᱟ, ᱦᱮᱸ ᱥᱮ? ᱦᱮᱸ, ᱦᱮᱸ, ᱦᱮᱸ᱾ ᱛᱟᱯᱚᱨᱮ ᱱᱩᱭ ᱦᱚᱸ ᱟᱫᱚ ᱪᱮᱫ ᱠᱟᱭ ᱛᱟᱵᱚᱱᱟ, ᱪᱮᱫ ᱠᱟ ᱵᱟᱝᱟ, ᱛᱟᱯᱚᱨᱮ ᱟᱹᱞᱤᱧ ᱟᱨ ᱵᱷᱟᱥᱟ ᱫᱤᱵᱚᱥ ᱠᱚ ᱟᱨᱚ ᱥᱟᱞᱠᱷᱟᱱ ᱢᱩᱨᱢᱩ ᱜᱮ ᱜᱚᱲᱚ ᱥᱮᱱᱮ ᱪᱟᱞᱟᱣ ᱮᱱᱟ᱾ ᱦᱳᱭ, ᱦᱳᱭ, ᱦᱮᱸ, ᱦᱳᱭ᱾ ᱩᱱᱤ ᱚᱱᱟ ᱱᱤᱛᱭᱟᱱᱚᱱᱫᱚ ᱦᱮᱢᱵᱨᱚᱢ ᱵᱟᱹᱵᱩ 2010-11 ᱨᱮ, ᱩᱱᱤ ᱫᱚ 11 ᱥᱟᱞ ᱨᱮ ᱟᱹᱫᱤᱵᱟᱹᱥᱤ ᱫᱷᱚᱨᱚᱢᱮ ᱚᱞ ᱠᱮᱜᱼᱟ ᱠᱳᱞᱠᱟᱛᱟ ᱨᱮ᱾ ᱦᱳᱭ, ᱦᱳᱭ᱾ ᱚᱸᱰᱮ ᱫᱚᱢᱮ ᱠᱚ ᱨᱳᱦᱮᱫ ᱵᱟᱲᱟ ᱠᱮᱫᱮᱭᱟ᱾ ᱦᱮᱸ, ᱦᱮᱸ᱾ ᱢᱮᱛᱟᱭ ᱠᱟᱱᱟ ᱠᱚ, "ᱟᱢ ᱫᱚ ᱟᱹᱫᱤᱵᱟᱹᱥᱤ ᱨᱮᱱ ᱫᱤᱥᱚᱢ ᱢᱟᱹᱡᱷᱤ ᱠᱟᱱᱟᱢ ᱥᱮ ᱥᱟᱱᱛᱟᱲ ᱨᱮᱱ ᱫᱤᱥᱚᱢ ᱢᱟᱹᱡᱷᱤ ᱠᱟᱱᱟᱢ? ᱟᱹᱫᱤᱵᱟᱹᱥᱤ ᱫᱷᱚᱨᱚᱢᱮᱢ ᱞᱟᱹᱭᱮᱫ ᱫᱚ?" ᱮᱸᱜᱟ ᱦᱚᱲ ᱞᱮᱠᱟᱭ ᱛᱟᱦᱮᱸᱭᱮᱱᱟ, ᱵᱟᱦ, ᱩᱛᱛᱚᱨ ᱵᱟᱭ ᱮᱢ ᱞᱮᱫᱟ᱾ ᱵᱟᱭ ᱮᱢ ᱞᱮᱫᱟ, ᱦᱳᱭ, ᱦᱳᱭ᱾ ᱦᱮᱸ, ᱟᱫᱚ ᱱᱤᱛᱚᱜ ᱫᱚ ᱦᱟᱸᱜ 2001 ᱥᱮ 21 ᱥᱟᱞ, 2001 ᱨᱮ ᱦᱩᱜᱽᱞᱤ ᱛᱟᱞᱟᱨ ᱯᱟᱲ ᱨᱮ 3, 4, 5 ᱪᱟᱹᱛ ᱵᱚᱸᱜᱟ ᱨᱮᱱᱟᱜ ᱦᱩᱜᱽᱞᱤ ᱛᱟᱞᱟᱨ ᱯᱟᱲ ᱨᱮ ᱚᱸᱰᱮ ᱥᱟᱨᱱᱟᱭ ᱯᱟᱥᱱᱟᱣ ᱦᱚᱴᱚ ᱠᱟᱜᱼᱟ᱾ ᱟᱪᱪᱷᱟ, ᱥᱟᱨᱱᱟ᱾ ᱱᱤᱛᱭᱟᱱᱚᱱᱫᱚ ᱦᱮᱢᱵᱨᱚᱢ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱤᱧ 2007 ᱥᱟᱞ ᱨᱮ 22 ᱮᱯᱨᱤᱞ ᱨᱮ ᱥᱤᱞᱫᱟᱹ ᱠᱚᱞᱮᱡᱽ ᱨᱮ ᱚᱱᱟ ᱥᱤᱞᱫᱟᱹ ᱫᱤᱥᱚᱢ ᱨᱮ ᱥᱟᱱᱟᱢ ᱯᱟᱨᱜᱟᱱᱟ ᱢᱟᱹᱡᱷᱤ ᱠᱚ ᱰᱟᱠᱟᱣ ᱠᱟᱛᱮ ᱚᱸᱰᱮ ᱥᱚᱵᱷᱟᱯᱚᱛᱤ ᱠᱟᱛᱮ ᱤᱧ ᱟᱞᱳᱪᱚᱱᱟ ᱦᱚᱪᱚ ᱞᱮᱫᱮᱭᱟ᱾ ᱟᱪᱪᱷᱟ, ᱟᱪᱪᱷᱟ᱾ ᱩᱱᱤ ᱫᱚ ᱢᱮᱱᱫᱟ, "ᱤᱧ ᱟᱢ ᱡᱟᱦᱟᱸ ᱥᱟᱹᱨᱤ ᱥᱟᱹᱨᱤᱢ ᱠᱟᱹᱢᱤ ᱠᱟᱱ ᱫᱚ, ᱚᱱᱟᱜᱮ ᱥᱟᱹᱨᱤ ᱫᱷᱚᱨᱚᱢ ᱫᱚ᱾" ᱟᱫᱚ ᱤᱧ ᱫᱚ ᱵᱟᱹᱧ ᱵᱟᱲᱟᱭ ᱠᱟᱱ ᱛᱟᱦᱮᱱᱟ ᱛᱚ, 7 ᱥᱟᱞ ᱢᱟᱱᱮ 6 ᱵᱚᱪᱷᱚᱨ ᱞᱟᱦᱟ ᱨᱮ ᱛᱚ ᱩᱱᱤ ᱫᱚ ᱥᱟᱨᱱᱟᱭ ᱯᱟᱥᱱᱟᱣ ᱠᱟᱜᱼᱟ᱾ ᱦᱮᱸ, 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 ᱦᱮᱸ᱾ ᱪᱮᱫᱟᱜ ᱟᱢ ᱫᱚ ᱥᱟᱹᱨᱤ ᱫᱷᱚᱨᱚᱢ ᱫᱚᱭ ᱵᱟᱛᱟᱣ ᱛᱟᱢᱟ? ᱵᱟᱛᱟᱣ ᱛᱟᱢᱟ, ᱦᱳᱭ, ᱦᱳᱭ᱾ 2011 ᱥᱟᱞ ᱨᱮ 1 ᱡᱟᱱᱩᱣᱟᱨᱤ, 2 ᱡᱟᱱᱩᱣᱟᱨᱤ ᱚᱸᱰᱮ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱨᱮ 410 ᱡᱚᱱ ᱨᱤᱴᱮᱱ ᱞᱮ ᱮᱢ ᱠᱮᱫᱟ, 400 ᱡᱚᱱ ᱥᱟᱹᱨᱤ ᱫᱷᱚᱨᱚᱢ ᱠᱚ ᱴᱤᱠ ᱠᱮᱫᱟ, ᱪᱷᱚ ᱡᱚᱱ ᱥᱟᱨᱱᱟ ᱨᱮ᱾ ᱚᱸᱰᱮ ᱦᱚᱸ ᱵᱟᱭ ᱜᱚᱴᱟ ᱫᱟᱲᱮᱭᱟᱫᱟ᱾ ᱱᱚᱜᱼᱚᱭ ᱛᱚ ᱟᱯᱮ ᱜᱮᱯᱮ ᱧᱩᱛᱩᱢ ᱯᱮ ᱜᱚᱴᱟ ᱠᱮᱫᱟ, ᱛᱟᱦᱞᱮ ᱥᱟᱹᱨᱤ ᱫᱷᱚᱨᱚᱢ ᱜᱮ, ᱚᱱᱟ ᱦᱚᱸ ᱵᱟᱭ ᱞᱟᱹᱭ ᱫᱟᱲᱮᱭᱟᱫᱟ᱾ ᱵᱟᱭ ᱞᱟᱹᱭ ᱫᱟᱲᱮᱭᱟᱫᱟ, ᱦᱮᱸ, ᱦᱮᱸ᱾ ᱟᱫᱚ ᱱᱩᱭ ᱫᱚ ᱟᱡ ᱢᱟᱭ ᱪᱟᱞᱟᱣᱮᱱ ᱜᱮ, ᱢᱤᱫᱴᱤᱡ ᱧᱩᱛᱩᱢ ᱱᱚᱛᱮ ᱫᱚ ᱫᱤᱥᱚᱢ ᱢᱟᱹᱡᱷᱤ ᱫᱤᱥᱚᱢ ᱯᱟᱨᱜᱟᱱᱟ ᱞᱟᱹᱭ ᱠᱟᱱᱟ, ᱫᱤᱥᱚᱢ ᱢᱟᱹᱡᱷᱤ ᱫᱤᱥᱚᱢ ᱯᱟᱨᱜᱟᱱᱟ ᱢᱟᱱᱮ ᱜᱚᱴᱟ ᱵᱷᱟᱨᱚᱛ ᱫᱤᱥᱚᱢ ᱨᱮᱱ᱾ ᱦᱮᱸ? ᱵᱷᱟᱨᱚᱛ ᱫᱤᱥᱚᱢ ᱨᱮ, ᱦᱮᱸ, ᱦᱮᱸ᱾ ᱛᱟᱦᱞᱮ ᱟᱢ ᱡᱟᱦᱟᱸ ᱠᱟᱛᱷᱟᱢ ᱨᱚᱲ ᱦᱚᱴᱚ ᱠᱟᱜᱼᱟ, ᱚᱱᱟ ᱜᱮᱛᱚ ᱠᱚ ᱥᱟᱵ ᱫᱚᱦᱚ ᱠᱮᱭᱟ᱾ ᱮᱠᱫᱚᱢ, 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 ᱮᱠᱫᱚᱢ᱾ ᱟᱫᱚ ᱚᱱᱟᱛᱮ ᱤᱧ ᱫᱚ ᱠᱟᱹᱴᱤᱡ ᱢᱟᱡᱷᱮ ᱢᱟᱡᱷᱮᱧ ᱮᱜᱮᱨᱮ ᱜᱮᱭᱟ, ᱵᱚᱸᱜᱟ ᱛᱟᱞᱟ ᱟᱠᱟᱱ ᱨᱮᱦᱚᱸ, ᱫᱟᱫᱩ ᱦᱚᱲ ᱦᱚᱸᱭ ᱦᱩᱭᱩᱜᱼᱟ᱾ ᱮᱜᱮᱨ ᱨᱮᱱᱟᱜ ᱠᱟᱛᱷᱟ ᱜᱮ ᱫᱚᱨᱠᱟᱨ ᱜᱮ ᱠᱟᱱᱟ᱾ ᱦᱮᱸ, ᱚᱱᱛᱮ ᱵᱷᱟᱨᱚᱛ ᱡᱟᱠᱟᱛ ᱢᱟᱹᱡᱷᱤ ᱢᱟᱰᱣᱟᱭ ᱜᱚᱡ ᱦᱚᱪᱚ ᱠᱮᱫᱟ᱾ ᱜᱚᱡ ᱦᱚᱪᱚ ᱠᱮᱫᱟ, ᱦᱮᱸ, ᱦᱮᱸ᱾ ᱵᱷᱟᱨᱚᱛ ᱡᱟᱠᱟᱛ ᱢᱟᱹᱡᱷᱤ ᱢᱟᱰᱣᱟ ᱢᱤᱫᱴᱮᱱ ᱥᱚᱝᱜᱚᱴᱷᱚᱱ ᱛᱟᱦᱮᱸ ᱞᱮᱱᱟ ᱥᱮ? ᱮᱠᱫᱚᱢ ᱛᱟᱦᱮᱸ ᱠᱟᱱᱟ᱾ ᱚᱱᱟ ᱜᱚᱡ ᱦᱚᱪᱚ ᱠᱟᱛᱮ ᱛᱟᱦᱞᱮ ᱚᱱᱟ ᱯᱚᱫ ᱞᱮᱠᱟᱛᱮ ᱨᱟᱸᱰᱟᱭᱮᱱᱟᱭ, ᱢᱟᱱᱮ ᱫᱤᱥᱚᱢ ᱢᱟᱹᱡᱷᱤ ᱯᱚᱫ ᱛᱮ ᱨᱟᱸᱰᱟᱭᱮᱱᱟ ᱚᱸᱰᱮ᱾ ᱦᱳᱭ, ᱦᱳᱭ, ᱦᱳᱭ᱾ ᱟᱨᱚ 2013 ᱥᱟᱞ ᱨᱮ ᱵᱷᱟᱨᱚᱛ ᱡᱟᱠᱟᱛ ᱢᱟᱹᱡᱷᱤ ᱢᱟᱰᱣᱟ ᱚᱱᱟ ᱜᱚᱡ ᱦᱚᱪᱚ ᱠᱟᱛᱮ ᱟᱨᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱵᱮᱱᱟᱣ ᱠᱟᱫᱟ ᱜᱷᱟᱴᱥᱤᱞᱟᱹ ᱨᱮ᱾ ᱦᱳᱭ, ᱦᱳᱭ᱾ ᱚᱸᱰᱮ ᱫᱚ ᱟᱨᱚ ᱫᱤᱥᱚᱢ ᱯᱟᱨᱜᱟᱱᱟᱭᱮᱱᱟᱭ᱾ ᱦᱳᱭ, ᱦᱳᱭ᱾ ᱫᱤᱥᱚᱢ ᱯᱟᱨᱜᱟᱱᱟ ᱵᱮᱥ ᱠᱤᱪᱷᱩ, 13 ᱥᱟᱞ ᱨᱮ ᱵᱮᱥ ᱠᱤᱪᱷᱩ ᱥᱮᱨᱢᱟᱭ ᱪᱟᱞᱟᱣ ᱠᱮᱫᱟ᱾ ᱛᱟᱨᱯᱚᱨᱮ ᱟᱫᱚ ᱚᱱᱟ ᱫᱤᱥᱚᱢ ᱯᱟᱨᱜᱟᱱᱟ ᱯᱚᱫ ᱠᱷᱚᱱ ᱟᱨᱚ ᱟᱬᱜᱚᱭᱮᱱᱟᱭ᱾ ᱟᱬᱜᱚ ᱠᱮᱫᱮᱭᱟ ᱠᱚ ᱫᱤᱥᱚᱢ ᱦᱚᱲ ᱜᱮ᱾ ᱦᱳᱭ, ᱦᱳᱭ᱾ ᱩᱞᱴᱟᱹ ᱯᱟᱞᱴᱟ ᱮᱫᱟᱭ ᱥᱟᱱᱛᱟᱲ ᱥᱚᱢᱟᱡᱟᱜ, ᱦᱮᱸ? ᱩᱱ ᱫᱚ ᱥᱟᱹᱨᱤ ᱥᱟᱹᱨᱤ ᱠᱚ ᱟᱬᱜᱚ ᱠᱮᱫᱮᱭᱟ, ᱮᱲᱮ ᱮᱲᱮ ᱫᱚ ᱵᱟᱝ, ᱦᱮᱸ? ᱮᱠᱫᱚᱢ, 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 ᱮᱠᱫᱚᱢ᱾ ᱚᱱᱮ ᱚᱱᱟ ᱥᱤᱞᱫᱟᱹ ᱠᱚᱨᱮ ᱫᱚᱢᱮ ᱠᱚ ᱟᱴᱚᱠ ᱠᱟᱫᱮᱭᱟ, ᱱᱮᱛᱟᱨ ᱦᱚᱸ ᱧᱮᱞ ᱢᱮ ᱤᱭᱩᱴᱩᱵᱽ ᱠᱚᱨᱮ ᱟᱹᱪᱩᱨ ᱵᱟᱲᱟᱭ ᱠᱟᱱ ᱜᱮᱭᱟ ᱚᱱᱟ ᱵᱷᱤᱰᱤᱭᱳ᱾ ᱦᱳᱭ, ᱦᱳᱭ᱾ ᱚᱱᱟ 21 ᱥᱟᱞ ᱠᱚᱨᱮ ᱠᱚ ᱟᱬᱜᱚ ᱠᱮᱫᱮᱭᱟ᱾ ᱦᱳᱭ, ᱦᱳᱭ᱾ ᱦᱮᱸ, ᱟᱫᱚ ᱩᱱ ᱫᱚᱧ ᱢᱮᱛᱟᱭ ᱠᱟᱱᱟ, ᱩᱱᱤ ᱫᱚ ᱫᱷᱚᱨᱚᱢ ᱪᱷᱟᱹᱰᱩ ᱦᱩᱭᱱᱟ, ᱫᱤᱥᱚᱢ ᱯᱟᱨᱜᱟᱱᱟ ᱯᱚᱫ ᱨᱮ᱾ ᱩᱱᱤ ᱫᱚ ᱴᱷᱤᱠ ᱜᱮᱵᱤᱱ ᱮᱜᱮᱨᱮ ᱜᱮᱭᱟ ᱟᱹᱵᱤᱱ, ᱵᱩᱡᱷᱟᱹᱣ᱾ ᱟᱹᱞᱤᱧ ᱫᱚᱞᱤᱧ ᱠᱩᱥᱤᱭᱟᱜ ᱜᱮᱭᱟ, ᱵᱩᱡᱷᱟᱹᱣ ᱠᱮᱜᱼᱟ ᱵᱤᱱ᱾ ᱴᱷᱤᱠ ᱠᱟᱛᱷᱟ ᱜᱮᱵᱤᱱ ᱞᱟᱹᱭ ᱠᱟᱫᱮᱭᱟ ᱩᱱᱤ ᱫᱚ᱾ ᱦᱮᱸ, ᱟᱫᱚ ᱢᱤᱫᱴᱮᱱ ᱵᱟᱵᱟ ᱦᱚᱲ ᱨᱮᱱ ᱱᱤᱡᱮᱨ ᱮᱨᱟ ᱡᱩᱫᱤ ᱵᱚᱸᱜᱟ ᱛᱟᱞᱟ, ᱩᱱᱤ ᱫᱚ ᱨᱟᱸᱰᱟ ᱜᱮᱵᱚᱱ ᱢᱮᱛᱟᱭᱟ ᱥᱮ? ᱮᱠᱫᱚᱢ, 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 ᱮᱠᱫᱚᱢ᱾ ᱟᱫᱚ ᱚᱱᱟ ᱫᱤᱥᱚᱢ ᱢᱟᱹᱡᱷᱤ, ᱵᱷᱟᱨᱚᱛ ᱡᱟᱠᱟᱛ ᱢᱟᱹᱡᱷᱤ ᱢᱟᱰᱣᱟ ᱠᱷᱚᱱᱟᱜ ᱫᱤᱥᱚᱢ ᱢᱟᱹᱡᱷᱤ ᱯᱚᱫ ᱞᱮᱠᱟ ᱛᱮᱫᱚ ᱟᱫᱚ ᱵᱟᱭ ᱨᱟᱸᱰᱟᱭᱮᱱᱟ ᱚᱸᱰᱮ? ᱚᱱᱮ ᱚᱱᱟ ᱠᱟᱛᱷᱟ ᱞᱤᱧ ᱠᱩᱥᱤ ᱟᱠᱟᱫ ᱛᱟᱵᱤᱱᱟ ᱥᱮ᱾ ᱴᱷᱤᱠ ᱜᱮᱵᱤᱱ ᱞᱟᱹᱭ ᱠᱟᱫᱮᱭᱟ ᱩᱱᱤ ᱫᱚ᱾ ᱟᱨ ᱱᱚᱰᱮ ᱟᱨᱚ ᱢᱤᱫᱴᱮᱱ ᱡᱟᱶᱟᱭ ᱠᱚᱲᱟ ᱡᱩᱫᱤ ᱵᱟᱹᱦᱩ ᱠᱩᱲᱤ ᱵᱟᱹᱜᱤᱭᱮᱭᱟ, ᱦᱮᱸ, ᱟᱫᱚ ᱱᱚᱰᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱛᱮᱠᱚ ᱵᱟᱹᱜᱤ ᱠᱮᱫᱮᱭᱟ ᱠᱚ᱾ ᱦᱮᱸ? ᱟᱫᱚ ᱱᱚᱰᱮ ᱫᱚ ᱯᱚᱫ ᱞᱮᱠᱟ ᱫᱚ, ᱫᱤᱥᱚᱢ ᱯᱟᱨᱜᱟᱱᱟ ᱯᱚᱫ ᱞᱮᱠᱟ ᱛᱮᱫᱚ ᱵᱟᱭ ᱪᱷᱟᱹᱰᱩᱣᱟᱹᱭᱮᱱᱟ᱾ ᱦᱳᱭ, ᱦᱳᱭ, ᱦᱳᱭ᱾ ᱮᱠᱫᱚᱢ ᱴᱷᱤᱠ ᱜᱮᱭᱟ᱾ ᱜᱚᱴᱟ ᱵᱷᱟᱨᱚᱛ ᱵᱚᱨᱥᱚ ᱨᱮ ᱥᱟᱱᱛᱟᱲ ᱠᱚ ᱢᱟᱱᱟᱣ ᱢᱮᱭᱟ ᱯᱟᱨᱜᱟᱱᱟ ᱞᱮᱠᱟᱛᱮ, ᱟᱨ ᱢᱤᱫᱴᱤᱡ ᱠᱟᱛᱷᱟ ᱵᱟᱢ ᱥᱟᱹᱨᱤ ᱦᱚᱴᱚ ᱫᱟᱲᱮᱭᱟᱫᱟ᱾ ᱦᱮᱸ, ᱦᱮᱸ, ᱦᱮᱸ᱾ ᱛᱚ ᱟᱢ ᱫᱚ ᱨᱟᱸᱰᱟᱭᱮᱱᱟᱢ ᱯᱚᱫ ᱞᱮᱠᱟ ᱠᱟᱛᱮ, ᱪᱷᱟᱹᱰᱩᱣᱟᱹᱭᱮᱱᱟᱢ ᱯᱚᱫ ᱞᱮᱠᱟ ᱠᱟᱛᱮ, ᱦᱮᱸ᱾ ᱟᱫᱚ ᱱᱚᱜᱼᱚ ᱱᱚᱝᱠᱟᱱ ᱡᱩᱫᱤ ᱢᱟᱱᱮ ᱡᱮ, ᱟᱨ ᱵᱟᱝᱢᱟ ᱟᱨᱚ ᱠᱮᱞᱤᱯᱷᱳᱨᱱᱤᱭᱟ ᱟᱨᱠᱤᱴᱮᱠ ᱤᱧᱡᱤᱱᱤᱭᱟᱨ ᱠᱟᱱᱟᱭ᱾ ᱦᱮᱸ? ᱦᱳᱭ, ᱦᱳᱭ, ᱤᱧᱡᱤᱱᱤᱭᱟᱨ ᱠᱟᱱᱟᱭ, ᱦᱳᱭ, ᱦᱳᱭ᱾ ᱦᱮᱸ᱾ ᱟᱫᱚ ᱱᱚᱰᱮ ᱫᱚ ᱱᱚᱣᱟ ᱤᱧᱡᱤᱱᱤᱭᱟᱨ ᱫᱚ ᱨᱟᱸᱰᱟ ᱤᱧᱡᱤᱱᱤᱭᱟᱨ ᱠᱚᱭ ᱧᱟᱢ ᱠᱮᱜᱼᱟ, ᱪᱷᱟᱹᱰᱩᱣᱟᱹ ᱤᱧᱡᱤᱱᱤᱭᱟᱨ ᱯᱚᱫ ᱠᱚᱭ ᱧᱟᱢ ᱠᱮᱜᱼᱟ᱾ ᱟᱫᱚ ᱩᱱ ᱢᱟᱨᱟᱝ ᱵᱮᱨᱤᱥᱴᱟᱨ ᱦᱚᱲ ᱢᱤᱫᱴᱮᱱ ᱫᱷᱚᱨᱚᱢ ᱧᱩᱛᱩᱢ ᱵᱟᱭ ᱜᱚᱴᱟ ᱦᱚᱴᱚ ᱫᱟᱲᱮᱭᱟᱫᱟ ᱥᱟᱱᱛᱟᱲ ᱡᱟᱹᱛᱤ᱾ ᱜᱚᱴᱟ ᱦᱚᱴᱚ ᱫᱟᱲᱮᱭᱟᱫᱟ, ᱵᱚᱸᱜᱟ ᱛᱟᱞᱟᱭᱮᱱᱟᱭ᱾ ᱦᱮᱸ, ᱟᱨᱚ ᱞᱟᱥᱴ ᱨᱮᱫᱚ ᱞᱟᱹᱭ ᱠᱮᱫᱟ ᱟᱹᱫᱤᱵᱟᱹᱥᱤ ᱫᱷᱚᱨᱚᱢ, ᱚᱱᱟ ᱜᱮᱛᱚ ᱚᱱᱟ ᱨᱮᱱ ᱥᱤᱥᱥᱚ ᱜᱮᱛᱚ ᱟᱵᱚᱨᱮᱱ ᱨᱚᱵᱤᱱ ᱵᱟᱹᱵᱩ᱾ ᱦᱮᱸ᱾ ᱦᱳᱭ, ᱦᱳᱭ᱾ ᱩᱱᱤ ᱢᱮᱱᱫᱟ ᱡᱚᱛᱚ ᱟᱹᱫᱤᱵᱟᱹᱥᱤ ᱠᱚᱣᱟᱜ ᱢᱤᱫ ᱫᱷᱚᱨᱚᱢ ᱛᱮ᱾ ᱟᱨ ᱱᱤᱛᱚᱜ ᱢᱟ ᱚᱱᱟ ᱧᱮᱞ ᱮᱫᱟᱹᱧ ᱤᱭᱩᱴᱩᱵᱽ ᱠᱚᱨᱮ ᱜᱮ, ᱨᱚᱵᱤᱱ ᱵᱟᱹᱵᱩ ᱢᱟ ᱚᱱᱟ ᱠᱚᱨᱮ ᱢᱟ ᱵᱟᱠᱚ ᱵᱚᱞᱚ ᱦᱚᱪᱚᱣᱟᱭ ᱠᱟᱱᱟ ᱥᱟᱱᱛᱟᱲ ᱠᱚ᱾ ᱮᱠᱫᱚᱢ, ᱮᱠᱫᱚᱢ ᱵᱟᱠᱚ ᱵᱚᱞᱚ ᱦᱚᱪᱚᱣᱟᱭ ᱠᱟᱱᱟ᱾ ᱮᱠᱫᱚᱢ, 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 ᱮᱠᱫᱚᱢ᱾ ᱟᱫᱚ ᱵᱷᱟᱥᱟ ᱫᱤᱵᱚᱥ ᱦᱤᱞᱳᱜ ᱟᱫᱚᱭ ᱢᱮᱱᱫᱟ, ᱦᱮᱸ, ᱩᱱᱤ ᱱᱤᱛᱚᱜ ᱫᱚ ᱢᱟᱱᱮ ᱟᱹᱫᱤᱵᱟᱹᱥᱤ ᱫᱷᱚᱨᱚᱢ ᱢᱟᱱᱮ ᱥᱟᱨᱱᱟ ᱫᱷᱚᱨᱚᱢᱮ ᱥᱟᱯᱳᱨᱴ ᱮᱫᱟ ᱱᱩᱭ᱾ ᱦᱳᱭ, ᱦᱳᱭ᱾ ᱟᱫᱚ ᱧᱮᱞ ᱢᱮ ᱦᱟᱸᱜ, ᱱᱤᱛᱚᱜ ᱫᱚ ᱦᱟᱸᱜ ᱠᱤᱱ ᱜᱟᱛᱮᱜᱼᱟ, ᱨᱚᱵᱤᱱ ᱵᱟᱹᱵᱩ ᱟᱨ ᱥᱟᱞᱠᱷᱟᱱ ᱵᱟᱹᱵᱩ ᱠᱤᱱ ᱜᱟᱛᱮᱜᱼᱟ, ᱧᱮᱞ ᱠᱤᱱ᱾ ᱮᱠᱫᱚᱢ, ᱮᱠᱫᱚᱢ, ᱚᱱᱠᱟ ᱧᱮᱞᱚᱜ ᱠᱟᱱᱟ, ᱮᱠᱫᱚᱢ ᱧᱮᱞᱚᱜ ᱠᱟᱱᱟ, ᱦᱮᱸ ᱥᱮ? ᱢᱟ ᱵᱟᱝᱠᱷᱟᱱ ᱤᱧᱟᱹᱜ ᱱᱚᱣᱟ ᱥᱟᱹᱨᱤ ᱫᱷᱚᱨᱚᱢ ᱥᱟᱹᱨᱤ ᱠᱟᱛᱷᱟ ᱵᱟᱝ ᱮᱲᱮᱜᱼᱟ᱾ ᱮᱠᱫᱚᱢ ᱥᱟᱹᱨᱤ ᱠᱟᱛᱷᱟ, ᱥᱟᱹᱨᱤ, ᱮᱠᱫᱚᱢ᱾ ᱟᱫᱚ ᱱᱚᱰᱮ ᱡᱚᱠᱷᱚᱱᱮ ᱨᱚᱜᱽᱲᱟ ᱦᱚᱪᱚᱭ ᱧᱟᱢ ᱠᱟᱫᱟ ᱩᱱᱤᱭᱟᱜ ᱫᱚ, ᱟᱨ ᱱᱩᱠᱩ ᱠᱚᱫᱚ ᱡᱮᱦᱮᱛᱩ ᱦᱟᱭ ᱮᱰᱩᱠᱮᱴᱮᱰ ᱦᱚᱲ ᱠᱟᱱᱟ ᱠᱚ, ᱴᱟᱠᱟ ᱯᱚᱭᱥᱟ ᱦᱚᱲ ᱠᱟᱱᱟ ᱠᱚ, ᱟᱫᱚ ᱥᱮᱱᱴᱤᱢᱮᱱᱴᱟᱞ ᱨᱮ ᱞᱟᱜᱟᱣ ᱠᱚ ᱜᱮᱭᱟ᱾ ᱦᱮᱸ᱾ ᱦᱳᱭ, ᱦᱳᱭ, ᱦᱳᱭ᱾ ᱟᱨ ᱤᱧ ᱢᱟ ᱵᱟᱱᱟᱢ ᱨᱮᱛᱟ ᱠᱚᱲᱟ ᱠᱟᱹᱱᱟᱹᱧ, ᱤᱧᱟᱹᱜ ᱥᱮᱱᱴᱤᱢᱮᱱᱴᱟᱞ ᱜᱮ ᱪᱮᱫ, ᱜᱩᱛᱤ ᱠᱚᱲᱟ ᱠᱟᱹᱱᱟᱹᱧ ᱤᱧ ᱫᱚ᱾ ᱵᱟᱱᱟᱢ ᱫᱤᱱᱟᱹᱢᱤᱧ ᱨᱮᱛᱟᱭᱟ, ᱛᱮᱦᱮᱧ ᱦᱚᱸ ᱧᱮᱞ ᱢᱮ, ᱵᱟᱱᱟᱢᱤᱧ ᱨᱮᱛᱟ ᱟᱠᱟᱫ᱾ ᱟᱪᱪᱷᱟ, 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 ᱟᱪᱪᱷᱟ᱾ ᱦᱮᱸ᱾ ᱚᱱᱟ ᱨᱟᱱ ᱠᱚᱧ ᱟᱲᱟᱜ ᱠᱟᱜ ᱛᱟᱵᱚᱱᱟ, ᱤᱭᱩᱴᱩᱵᱽ ᱨᱮ ᱧᱮᱞ ᱯᱮ, ᱥᱟᱹᱨᱤ ᱫᱷᱚᱨᱚᱢ ᱥᱟᱹᱨᱤ ᱠᱷᱚᱵᱚᱨ ᱦᱟᱸᱜ ᱥᱟᱨᱪ ᱯᱮ, ᱧᱟᱢᱟᱯᱮ ᱦᱟᱸᱜ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱫᱚ ᱱᱤᱛᱚᱜ ᱫᱚ ᱵᱷᱟᱥᱟ ᱫᱤᱵᱚᱥ ᱦᱤᱞᱳᱜ ᱠᱚ ᱫᱚᱢᱮ ᱥᱚᱱᱢᱟᱱᱮ ᱠᱟᱱᱟ᱾ ᱮᱠᱫᱚᱢ, ᱮᱠᱫᱚᱢ, ᱮᱠᱫᱚᱢ᱾ ᱥᱟᱞᱠᱷᱟᱱ ᱢᱩᱨᱢᱩ ᱜᱚᱢᱠᱮ ᱥᱚᱱᱢᱟᱱᱮ ᱠᱟᱱᱟ᱾ ᱮᱠᱫᱚᱢ ᱵᱚᱦᱩᱛ ᱞᱟᱹᱭᱮᱫᱼᱟ ᱨᱚᱵᱤᱱ ᱵᱟᱹᱵᱩ ᱟᱨᱠᱤ᱾ ᱦᱮᱸ, ᱟᱫᱚ ᱧᱮᱞ ᱢᱮ ᱦᱟᱸᱜ, ᱱᱩᱭ ᱦᱟᱸᱜ ᱞᱟᱥᱴ ᱨᱮ ᱞᱟᱹᱭᱟ ᱥᱟᱨᱱᱟ ᱫᱷᱚᱨᱚᱢ ᱜᱮ ᱦᱩᱭ ᱦᱚᱪᱚ᱾ ᱦᱩᱭ ᱦᱚᱪᱚ, ᱦᱮᱸ, ᱱᱩᱭ ᱚᱱᱟ ᱠᱟᱛᱷᱟ ᱜᱮ ᱞᱟᱹᱭᱟ, ᱦᱮᱸ, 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 ᱦᱮᱸ᱾ ᱟᱫᱚ ᱱᱩᱠᱩ ᱦᱟᱸᱜ ᱱᱚᱣᱟ ᱦᱚᱸ ᱵᱷᱤᱛᱨᱤ ᱨᱮᱱᱟᱜ ᱠᱟᱛᱷᱟ ᱵᱟᱹᱧ ᱵᱟᱲᱟᱭᱟ᱾ ᱮᱠᱷᱚᱱ ᱥᱟᱱᱛᱟᱲ ᱵᱟᱹᱦᱩ ᱠᱟᱱ ᱛᱟᱠᱚᱣᱟ ᱠᱚ ᱥᱮ ᱫᱤᱠᱩ ᱵᱟᱹᱦᱩ ᱠᱟᱱ ᱛᱟᱠᱚᱣᱟ, ᱛᱚᱵᱮ ᱤᱧ ᱨᱮᱱ ᱫᱚ ᱯᱟᱠᱠᱟ ᱥᱟᱱᱛᱟᱲ ᱵᱟᱹᱦᱩ ᱠᱟᱱ ᱛᱤᱧᱟᱭ᱾ ᱚᱱᱟ ᱩᱯᱨᱩᱢ ᱮᱢᱚᱜ ᱞᱟᱡᱟᱜ ᱟᱠᱚ ᱥᱮ ᱪᱤᱠᱟᱹᱜ ᱟᱠᱚ? ᱞᱟᱡᱟᱜ ᱟᱠᱚ ᱥᱮ ᱪᱤᱠᱟᱹᱜ ᱟᱠᱚ, ᱦᱮᱸ, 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 ᱦᱮᱸ᱾ ᱤᱧ ᱛᱚᱧ ᱞᱟᱹᱭᱫᱟ, ᱤᱧ ᱫᱚ ᱦᱟᱸᱥᱫᱟᱜ ᱯᱚᱨᱤᱵᱟᱨ ᱨᱮᱱ ᱵᱟᱹᱦᱩ ᱠᱟᱱ ᱛᱤᱧᱟᱹ᱾ ᱦᱮᱸ, ᱟᱠᱚ ᱢᱟ ᱥᱮ ᱟᱹᱞᱤᱧ ᱦᱚᱸ ᱢᱩᱨᱢᱩ ᱠᱟᱱᱟᱞᱤᱧ, ᱟᱹᱞᱤᱧᱤᱡ ᱵᱟᱹᱦᱩ ᱫᱚ ᱦᱟᱸᱥᱫᱟ ᱚᱲᱟᱜ ᱨᱤᱱᱤᱡ᱾ ᱦᱮᱸ, ᱵᱟᱹᱦᱩ ᱟᱫᱚ ᱠᱩᱲᱤ ᱛᱟᱦᱚᱞᱮ ᱠᱷᱟᱱ ᱫᱚ ᱢᱟᱥᱮ ᱟᱠᱚᱨᱮᱱ ᱵᱟᱹᱦᱩ ᱠᱚᱣᱟᱜ ᱩᱯᱨᱩᱢ ᱠᱚ ᱞᱟᱹᱭ ᱢᱟᱥᱮ ᱦᱟᱸᱜ, ᱞᱟᱡᱟᱣ ᱠᱚ ᱵᱩᱡᱷᱟᱹᱣᱟ᱾ ᱦᱮᱸ᱾ ᱞᱟᱡᱟᱣ ᱠᱚ ᱵᱩᱡᱷᱟᱹᱣᱟ, ᱦᱮᱸ, ᱦᱮᱸ, ᱟᱨᱚ ᱧᱮᱞ ᱠᱚᱢ ᱦᱟᱸᱜ, ᱵᱷᱤᱛᱨᱤ ᱵᱷᱤᱛᱨᱤ ᱛᱮ ᱦᱚᱭᱛᱳ ᱱᱤᱡᱮᱨ ᱦᱚᱯᱚᱱ ᱠᱮᱨᱟ ᱮᱢᱟᱱ ᱠᱚ ᱦᱚᱭᱛᱳᱢ ᱧᱮᱞᱟ, ᱵᱷᱤᱛᱨᱤ ᱵᱷᱤᱛᱨᱤ ᱛᱮ ᱫᱤᱠᱩ ᱯᱩᱥᱤ ᱛᱟᱞᱮ ᱠᱚ ᱵᱟᱞᱟᱭᱟ ᱦᱚᱸ ᱫᱟᱲᱮᱭᱟᱜᱼᱟ ᱠᱚ ᱱᱩᱠᱩ᱾ ᱦᱮᱸ, ᱦᱮᱸ, ᱮᱠᱫᱚᱢ, ᱮᱠᱫᱚᱢ ᱫᱤᱠᱩ ᱯᱩᱥᱤ ᱠᱚ ᱵᱟᱞᱟᱭᱟ, ᱮᱠᱫᱚᱢ, ᱮᱠᱫᱚᱢ᱾ ᱟᱫᱚ ᱱᱩᱭ ᱫᱚ ᱥᱟᱱᱛᱟᱲ ᱥᱚᱢᱟᱡᱽ ᱨᱮᱱᱟᱜ ᱪᱮᱫ ᱮ ᱵᱩᱡᱟ? ᱦᱮᱸ? ᱪᱮᱫ ᱮ ᱵᱩᱡᱷᱟᱹᱣᱟ ᱥᱮ ᱪᱮᱫ ᱮ ᱵᱟᱲᱟᱭ, ᱵᱟᱲᱟᱭ ᱨᱮᱱᱟᱜ ᱛᱚ ᱵᱟᱭ ᱨᱤᱠᱟᱹᱭᱟ᱾ ᱵᱟᱝ᱾ ᱦᱮᱸ᱾ ᱟᱫᱚ ᱚᱱᱟ ᱛᱮᱜᱮ ᱥᱟᱱᱛᱟᱲ ᱥᱚᱢᱟᱡᱽ ᱫᱚ ᱥᱟᱹᱨᱤ ᱫᱷᱚᱨᱚᱢ ᱠᱷᱚᱱ ᱮᱲᱮ ᱫᱷᱚᱨᱚᱢ ᱥᱮᱫ ᱠᱚ ᱴᱷᱮᱞᱟᱣ ᱜᱤᱰᱤ ᱠᱟᱜᱼᱟ᱾ ᱮᱠᱫᱚᱢ, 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 ᱮᱠᱫᱚᱢ᱾ ᱟᱨ ᱱᱤᱛᱚᱜ ᱥᱟᱹᱨᱤ ᱫᱷᱚᱨᱚᱢ ᱢᱮᱱᱮᱫ ᱠᱷᱟᱱ ᱵᱚᱲᱚ ᱡᱳᱨ ᱡᱚᱞᱚᱱ ᱞᱟᱜᱟᱣᱮᱫ ᱠᱚᱣᱟ᱾ ᱮᱠᱫᱚᱢ, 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 ᱮᱠᱫᱚᱢ᱾ ᱦᱮᱸ, ᱡᱮᱢᱚᱱ ᱟᱛᱨᱟ ᱥᱮᱸᱜᱮᱞ, ᱢᱟᱱᱮ ᱩᱵ ᱟᱠᱚ ᱠᱟᱱ ᱞᱮᱠᱟ ᱠᱚ ᱟᱹᱭᱠᱟᱹᱣ ᱮᱫᱟ᱾ ᱮᱠᱫᱚᱢ, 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 ᱮᱠᱫᱚᱢ᱾ ᱟᱫᱚᱧ ᱢᱮᱱᱫᱟ, ᱧᱮᱞ ᱯᱮ, ᱡᱩᱫᱤ ᱫᱷᱚᱨᱚᱢ ᱟᱯᱮ ᱱᱟᱯᱟᱭ ᱯᱮ ᱠᱩᱥᱤ ᱠᱟᱫᱟ, ᱠᱩᱬᱵᱤ ᱡᱟᱹᱛᱤᱭᱟᱜ ᱥᱟᱨᱱᱟ ᱫᱷᱚᱨᱚᱢ ᱦᱳᱠ, ᱢᱩᱱᱰᱟᱹ ᱡᱟᱹᱛᱤᱭᱟᱜ ᱥᱟᱨᱱᱟ ᱫᱷᱚᱨᱚᱢ, ᱟᱢ ᱱᱟᱯᱟᱭ ᱛᱟᱦᱮᱱ ᱞᱟᱹᱜᱤᱫ ᱮᱢ ᱪᱟᱞᱟᱣ ᱠᱟᱱᱟ, ᱚᱠᱚᱭ ᱜᱩᱛᱩ ᱵᱟᱲᱟᱭᱮᱫ ᱢᱮᱭᱟ, ᱦᱮᱸ? ᱚᱠᱚᱭ ᱜᱩᱛᱩ ᱵᱟᱲᱟᱭᱮᱫ ᱢᱮᱭᱟ, ᱠᱤᱱᱛᱩ ᱟᱯᱮ ᱫᱚ ᱥᱟᱹᱨᱤ ᱫᱷᱚᱨᱚᱢ ᱨᱮᱱ ᱦᱚᱲ ᱯᱮ ᱜᱩᱛᱩ ᱵᱟᱲᱟᱭᱮᱫ ᱠᱚᱣᱟ᱾ ᱮᱠᱫᱚᱢ ᱠᱚ ᱜᱩᱛᱩ ᱵᱟᱲᱟᱭᱮᱫ ᱠᱚᱣᱟ, ᱮᱠᱫᱚᱢ᱾ ᱦᱮᱸ? ᱟᱹᱰᱤᱜᱟᱱ, ᱟᱹᱰᱤᱜᱟᱱ, ᱟᱹᱰᱤᱜᱟᱱ᱾ ᱱᱚᱜᱼᱚᱭ ᱧᱮᱞ ᱢᱮ ᱜᱚᱝᱠᱮ, ᱤᱧ ᱦᱟᱱᱟ 2011 ᱥᱟᱞ ᱨᱮ ᱨᱟᱱ ᱟᱛᱮ ᱚᱱᱟ ᱵᱚᱞᱚᱨᱟᱢᱯᱩᱨ ᱦᱟᱴ ᱨᱮ ᱨᱟᱱ ᱟᱹᱠᱷᱨᱤᱧ ᱪᱟᱞᱟᱣ ᱞᱮᱱᱟ᱾ ᱟᱪᱪᱷᱟ, ᱟᱪᱪᱷᱟ᱾ ᱥᱟᱨᱱᱟ ᱫᱷᱚᱨᱚᱢ ᱥᱮᱸᱜᱮᱞ ᱚᱵᱷᱤᱡᱟᱱ ᱦᱚᱲ ᱠᱚ ᱞᱟᱜᱟ ᱠᱤᱫᱤᱧᱟ᱾ ᱦᱮᱸ, ᱟᱪᱪᱷᱟ, ᱟᱪᱪᱷᱟ᱾ ᱦᱮᱸ, ᱦᱮᱸ᱾ ᱛᱟᱦᱞᱮ ᱤᱧᱟᱹᱜ ᱥᱟᱹᱨᱤ ᱫᱷᱚᱨᱚᱢ ᱠᱷᱟᱱ ᱫᱚᱢ ᱞᱟᱜᱟ ᱠᱮᱫ ᱛᱤᱧᱟ᱾ ᱟᱨ ᱚᱱᱟ ᱠᱚᱨᱮ ᱢᱩᱥᱚᱞᱢᱟᱱ ᱠᱚ, ᱩᱱᱠᱩ ᱠᱷᱨᱤᱥᱴᱟᱱ ᱫᱷᱚᱨᱚᱢ ᱨᱮᱱ ᱦᱚᱲ ᱫᱚᱢᱮ ᱡᱩᱛᱟᱹ ᱠᱚᱠᱚ ᱫᱚᱠᱟᱱ ᱠᱟᱫᱟ, ᱞᱩᱜᱽᱲᱤ ᱠᱚ, ᱩᱱᱠᱩ ᱫᱚ ᱵᱟᱠᱚ ᱜᱩᱛᱩ ᱵᱟᱲᱟ ᱞᱮᱫ ᱠᱚᱣᱟ᱾ ᱦᱮᱸ, ᱟᱹᱛᱩ ᱟᱹᱛᱩ, ᱴᱚᱞᱟ ᱴᱚᱞᱟ, ᱚᱲᱟᱜ ᱚᱲᱟᱜ ᱠᱚ ᱵᱚᱞᱚᱱ ᱠᱟᱱᱟ᱾ ᱦᱮᱸ᱾ ᱛᱟᱦᱚᱞᱮ ᱩᱱᱠᱩ ᱠᱚᱦᱚᱸ ᱛᱚ ᱞᱟᱜᱟ ᱨᱮᱱᱟᱜ ᱫᱚᱨᱠᱟᱨ ᱛᱟᱦᱮᱸ ᱠᱟᱱᱟ᱾ ᱦᱮᱸ, ᱟᱫᱚ ᱱᱚᱣᱟ ᱫᱚ ᱪᱮᱫ ᱞᱮᱠᱟ ᱵᱟᱝ ᱜᱟᱱᱚᱜ ᱠᱟᱱᱟ, ᱵᱟᱝ ᱵᱩᱡᱷᱟᱹᱜ ᱠᱟᱱᱟ, ᱱᱚᱣᱟ ᱫᱚ ᱡᱚᱝᱜᱤ ᱫᱷᱚᱨᱚᱢ ᱞᱮᱠᱟ ᱟᱨᱠᱤ᱾ ᱮᱠᱫᱚᱢ, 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 ᱮᱠᱫᱚᱢ᱾ ᱦᱮᱸ, ᱵᱟᱢ ᱪᱟᱞᱟᱜᱼᱟ ᱢᱟᱱᱮ ᱴᱷᱩᱠᱟᱹᱣ ᱢᱮᱭᱟᱞᱮ᱾ ᱴᱷᱩᱠᱟᱹᱣ ᱢᱮᱭᱟᱞᱮ, ᱦᱳᱭ᱾ ᱟᱫᱚ ᱫᱷᱚᱨᱚᱢ ᱫᱚ ᱩᱱᱠᱩᱣᱟᱜ ᱫᱷᱚᱨᱚᱢ ᱫᱚ ᱚᱱᱠᱟ ᱜᱮ, ᱚᱱᱟ ᱨᱮᱫᱚ ᱥᱟᱥᱛᱨᱚ ᱨᱮ ᱚᱞ ᱢᱮᱱᱟᱜ ᱛᱟᱠᱚᱣᱟ ᱡᱮ ᱡᱟᱦᱟᱸᱭ ᱟᱠᱚᱣᱟᱜ ᱫᱷᱚᱨᱚᱢ ᱨᱮ ᱵᱟᱭ ᱪᱟᱞᱟᱣ ᱞᱮᱱᱠᱷᱟᱱ ᱴᱷᱩᱠᱟᱹᱣ ᱠᱚ ᱦᱩᱭᱩᱜᱼᱟ, ᱞᱟᱜᱟ ᱠᱚ ᱦᱩᱭᱩᱜᱼᱟ᱾ ᱦᱮᱸ? ᱦᱮᱸ, ᱩᱱᱠᱩ ᱫᱚ ᱚᱱᱠᱟ ᱜᱮᱠᱚ ᱤᱭᱟᱹ ᱟᱨᱠᱤ᱾ ᱦᱮᱸ, ᱱᱩᱠᱩ ᱫᱚ ᱟᱹᱰᱤ ᱠᱟᱹᱴᱤᱡ ᱵᱚᱦᱚᱜ ᱨᱮᱱ ᱥᱟᱱᱛᱟᱲ ᱠᱟᱱᱟ, ᱟᱹᱫᱤᱵᱟᱹᱥᱤ, ᱥᱟᱱᱛᱟᱲ ᱵᱟᱝ ᱢᱮᱱ ᱜᱟᱱᱚᱜᱼᱟ, ᱟᱹᱫᱤᱵᱟᱹᱥᱤ ᱠᱟᱱᱟ ᱠᱚ᱾ ᱦᱮᱸ, ᱟᱹᱫᱤᱵᱟᱹᱥᱤ, ᱮᱠᱫᱚᱢ ᱥᱮ᱾ ᱟᱨ ᱟᱵᱚ ᱫᱚ ᱟᱹᱫᱤᱵᱟᱹᱥᱤ ᱢᱟᱹᱫᱤᱵᱟᱹᱥᱤ ᱫᱚ ᱪᱤᱞᱤ ᱦᱚᱸ ᱵᱟᱝ, ᱥᱟᱱᱛᱟᱲ ᱠᱟᱱᱟ ᱵᱚᱱ ᱟᱵᱚ ᱫᱚ᱾ ᱥᱟᱱᱛᱟᱲ ᱠᱟᱱᱟ ᱵᱚᱱ ᱟᱵᱚ ᱫᱚ, ᱦᱮᱸ᱾ ᱟᱹᱫᱤᱵᱟᱹᱥᱤ ᱢᱮᱱᱛᱮ ᱠᱳᱱᱳ ᱠᱟᱛᱷᱟ ᱜᱮ ᱵᱟᱹᱱᱩᱜᱼᱟ᱾ ᱵᱟᱹᱱᱩᱜ ᱟᱹᱱᱤᱡ, ᱟᱹᱫᱤᱵᱟᱹᱥᱤ ᱟᱫᱚ ᱚᱱᱟ ᱟᱹᱫᱤᱵᱟᱹᱥᱤ ᱫᱚ ᱧᱮᱞ ᱢᱮ, ᱱᱚᱜᱼᱚᱭ ST ᱠᱟᱱᱟ ᱵᱚᱱ ᱥᱮ, ᱡᱚᱛᱚ ᱦᱚᱲ ᱠᱚ ᱢᱮᱱᱟ ST ᱢᱟᱱᱮ ᱟᱹᱫᱤᱵᱟᱹᱥᱤ᱾ ᱠᱤᱱᱛᱩ ST ᱢᱟᱱᱮ ᱟᱹᱫᱤᱵᱟᱹᱥᱤ ᱵᱟᱝ ᱠᱟᱱᱟ ᱠᱟᱛᱷᱟ ᱫᱚ᱾ ᱵᱟᱝ ᱠᱟᱱᱟ ᱠᱟᱛᱷᱟ ᱫᱚ, ᱦᱮᱸ᱾ ᱢᱟᱱᱮ ST ᱨᱮᱱᱟᱜ ᱦᱩᱭᱩᱜ ᱠᱟᱱᱟ ᱯᱩᱨᱟᱹ ᱧᱩᱛᱩᱢ ᱥᱤᱰᱩᱞ, ᱟᱨ T ᱨᱮᱱᱟᱜ ᱫᱚ ᱴᱨᱟᱭᱤᱵᱽ, ᱢᱟᱱᱮ ᱥᱤᱰᱩᱞ ᱴᱨᱟᱭᱤᱵᱽ, ᱢᱟᱱᱮ ᱩᱯᱚᱡᱟᱹᱛᱤᱨ ᱛᱟᱹᱞᱤᱠᱟ᱾ ᱟᱵᱚ ᱫᱚ ᱩᱯᱚᱡᱟᱹᱛᱤᱨ ᱛᱟᱹᱞᱤᱠᱟ ᱨᱮ ᱢᱮᱱᱟᱜ ᱵᱚᱱᱟ᱾ ᱟᱫᱚ ᱚᱱᱟ ᱩᱯᱚᱡᱟᱹᱛᱤᱨ ᱛᱟᱹᱞᱤᱠᱟ ᱜᱮ ᱫᱚᱢᱮ ᱟᱫᱚᱨ ᱠᱟᱛᱮ ᱠᱚ ᱢᱮᱱᱫᱟ, "ᱟᱞᱮ ᱫᱚ ᱟᱹᱫᱤᱵᱟᱹᱥᱤ, ᱟᱹᱫᱤᱵᱟᱹᱥᱤ᱾" ᱛᱟᱦᱞᱮ ᱥᱟᱹᱨᱤᱜᱮ ᱡᱩᱫᱤ ᱟᱹᱫᱤᱵᱟᱹᱥᱤ ᱡᱩᱫᱤ ᱟᱹᱫᱤ ᱵᱷᱩᱢᱤ ᱠᱟᱱ ᱛᱟᱵᱚᱱᱟ, ᱛᱟᱦᱞᱮ ᱪᱮᱫᱟᱜ ᱵᱚᱱ ᱨᱚᱜᱽᱲᱟ ᱵᱟᱲᱟ ᱦᱚᱪᱚᱜ ᱠᱟᱱᱟ? ᱫᱮᱣᱪᱟ ᱯᱟᱪᱟᱢᱤ, ᱞᱩᱜᱩ ᱵᱩᱨᱩ, ᱜᱷᱟᱱᱴᱟ ᱵᱟᱲᱮ, ᱯᱚᱨᱮᱥᱱᱟᱛᱷ ᱯᱟᱦᱟᱲ, ᱟᱡᱚᱫᱤᱭᱟᱹ, ᱟᱨ ᱡᱚᱛᱚ ᱡᱟᱭᱜᱟ ᱨᱮᱠᱚ ᱨᱚᱜᱽᱲᱟᱣᱮᱫ ᱵᱚᱱᱟ᱾ ᱟᱹᱫᱤᱵᱟᱹᱥᱤ ᱦᱚᱲ ᱫᱚ ᱵᱷᱩᱢᱤ ᱯᱩᱛᱨᱚ ᱠᱟᱱᱟ ᱵᱚᱱ ᱥᱮ, ᱦᱮᱸ? ᱦᱮᱸ, ᱦᱮᱸ, ᱦᱮᱸ᱾ ᱟᱹᱫᱤᱵᱟᱹᱥᱤ ᱦᱚᱲ ᱫᱚ ᱱᱤᱡᱮᱨᱟᱜ ᱡᱚᱞ ᱡᱚᱝᱜᱚᱞ ᱵᱟᱨᱟᱝ ᱠᱷᱚᱱᱟᱜ ᱟᱢ ᱞᱮᱠᱟ ᱠᱟᱛᱮ ᱛᱟᱦᱮᱱ ᱢᱮᱱᱟᱜ ᱛᱟᱵᱚᱱᱟ ᱠᱤᱪᱷᱩ? ᱟᱨ ᱵᱟᱹᱱᱩᱜ ᱛᱟᱵᱚᱱ ᱠᱷᱟᱹᱛᱤᱨ ᱛᱮᱜᱮ ᱡᱟᱦᱟᱸ ᱴᱷᱮᱡ ᱦᱚᱭᱛᱳ ᱡᱟᱦᱮᱨ ᱜᱮᱢ ᱵᱮᱱᱟᱣ ᱮᱫᱟ, ᱡᱟᱦᱟᱸ ᱴᱷᱮᱡ ᱜᱮ ᱟᱢ ᱡᱟᱦᱟᱱᱟᱜ ᱜᱮᱢ ᱪᱟᱥ ᱟᱵᱟᱫ ᱮᱫᱟ, ᱵᱩᱨᱩ ᱠᱚᱨᱮ ᱨᱚᱜᱽᱲᱟᱣᱮᱫ ᱵᱚᱱᱟ ᱠᱚ ᱥᱮ? ᱮᱠᱫᱚᱢ, ᱮᱠᱫᱚᱢ, ᱮᱠᱫᱚᱢ ᱦᱩᱭᱩᱜ ᱠᱟᱱᱟ ᱟᱹᱰᱤ ᱜᱟᱱ᱾ ᱦᱮᱸ, ᱟᱫᱚ ᱟᱵᱚ ᱫᱚ ᱟᱹᱫᱤᱵᱟᱹᱥᱤ ᱫᱚ ᱵᱟᱝ ᱠᱟᱱᱟ ᱵᱚᱱ, ᱛᱚᱯᱚᱥᱤᱞᱤ ᱩᱯᱚᱡᱟᱹᱛᱤ᱾ ST ᱨᱮᱱᱟᱜ ᱵᱟᱝᱞᱟ ᱢᱟᱱᱮ ᱦᱩᱭᱩᱜ ᱠᱟᱱᱟ ᱛᱚᱯᱚᱥᱤᱞᱤ ᱩᱯᱚᱡᱟᱹᱛᱤ᱾ ᱦᱮᱸ, ᱢᱟᱱᱮ ᱞᱟᱹᱭ ᱜᱟᱱᱚᱜᱼᱟ ᱢᱤᱫᱴᱮᱱ ᱫᱚᱨᱭᱟ ᱠᱷᱚᱱᱟᱜ ᱢᱟᱱᱮ ᱤᱭᱟᱹ ᱦᱮᱡ ᱟᱠᱟᱱᱟ ᱵᱚᱱ, ᱟᱹᱛᱩ ᱦᱮᱡ ᱟᱠᱟᱱᱟ ᱵᱚᱱ, ᱛᱟᱭ ᱛᱚ? ᱦᱮᱸ, ᱦᱮᱸ, ᱦᱮᱸ᱾ ᱠᱟᱛᱷᱟ ᱫᱚ ᱱᱚᱜᱼᱚ ᱱᱚᱣᱟ ᱠᱟᱱᱟ᱾ ᱦᱮᱸ, ᱚᱱᱮ ᱯᱟᱲᱦᱟᱣ ᱠᱚᱨᱮ ᱵᱷᱩᱜᱳᱞ ᱠᱚ ᱵᱟᱢ ᱥᱟᱠᱷᱟ ᱱᱚᱫᱤ, ᱢᱩᱞ ᱱᱚᱫᱤ, ᱩᱯᱚ ᱱᱚᱫᱤ, ᱦᱮᱸ? ᱦᱳᱭ, ᱦᱳᱭ, ᱚᱱᱟ ᱜᱮᱞᱤᱧ ᱞᱟᱹᱭᱟ᱾ ᱦᱮᱸ, ᱟᱫᱚ ᱡᱟᱹᱛᱤ ᱠᱷᱚᱡ ᱟᱵᱚ ᱫᱚ ᱢᱤᱫᱴᱮᱡ ᱵᱚᱱ ᱪᱟᱝᱲᱟ, ᱟᱵᱚ ᱠᱚ ᱪᱟᱝᱲᱟ ᱟᱠᱟᱫ ᱵᱚᱱᱟ᱾ ᱦᱳᱭ, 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 ᱦᱳᱭ᱾ ᱟᱫᱚ ᱚᱱᱟᱛᱮ ᱤᱧᱟᱹᱜ ᱯᱟᱹᱛᱭᱟᱹᱣ ᱫᱚ ᱡᱟᱦᱟᱸ ᱛᱤᱱ ᱢᱟ ᱠᱚ ᱦᱟᱭ ᱮᱰᱩᱠᱮᱴᱮᱰ ᱪᱚ ᱦᱩᱭ ᱪᱚ, ᱚᱱᱟ ᱞᱮᱠᱟ ᱛᱮᱫᱚ ᱥᱚᱱᱢᱟᱱᱤᱧ ᱮᱢᱟ ᱠᱚᱣᱟ᱾ ᱢᱮᱱᱠᱷᱟᱱ ᱫᱷᱚᱨᱚᱢ ᱞᱮᱠᱟ ᱛᱮᱫᱚ ᱠᱟᱱᱰᱚ ᱜᱮᱭᱟᱱ ᱵᱟᱝ ᱵᱟᱹᱭᱥᱟᱹᱣ ᱠᱟᱜ ᱠᱚᱣᱟ᱾ ᱮᱠᱫᱚᱢ, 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 ᱮᱠᱫᱚᱢ᱾ ᱚᱱᱟ ᱠᱟᱱᱰᱚ ᱜᱮᱭᱟᱱ ᱫᱚ ᱵᱚᱨᱚᱝ ᱤᱧ ᱜᱮ ᱵᱚᱨᱚᱝ ᱚᱱᱟ ᱥᱟᱱᱛᱟᱲ ᱢᱮᱰᱤᱥᱤᱱ ᱡᱚᱢ ᱡᱚᱢ ᱛᱮ ᱩᱱᱠᱩ ᱠᱟᱱᱰᱚ ᱜᱮᱭᱟᱱ ᱵᱟᱹᱭᱥᱟᱹᱣ ᱠᱚ ᱦᱩᱭᱩᱜᱼᱟ᱾ ᱦᱮᱸ, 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 ᱫᱟᱲᱮᱭᱟᱜ ᱵᱤᱱ, ᱫᱟᱲᱮᱭᱟᱜ, ᱜᱟᱱᱚᱜᱼᱟ, ᱦᱩᱭᱩᱜ ᱛᱟᱹᱵᱤᱱᱟ, ᱦᱩᱭᱩᱜᱼᱟ ᱟᱹᱵᱤᱱᱟᱜ᱾ ᱦᱮᱸ, ᱟᱫᱚᱧ ᱢᱮᱱᱫᱟ, ᱠᱟᱨᱚᱱ ᱚᱱᱟ ᱥᱟᱱᱛᱟᱲᱟᱜ ᱡᱟᱹᱛᱤ ᱨᱮᱱᱟᱜ ᱱᱟᱴ ᱵᱚᱞᱴᱩ ᱦᱚᱲᱢᱚ ᱨᱮᱱᱟᱜ ᱡᱟᱹᱛᱤ ᱨᱮᱱᱟᱜ ᱱᱟᱴ ᱵᱚᱞᱴᱩ ᱰᱷᱤᱞᱟᱹᱣ ᱠᱟᱱ ᱛᱮᱜᱮ ᱦᱟᱱᱛᱮ ᱱᱟᱛᱮᱜ ᱠᱟᱱᱟ ᱠᱚ᱾ ᱮᱠᱫᱚᱢ, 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 ᱮᱠᱫᱚᱢ᱾ ᱚᱱᱟ ᱯᱤᱭᱳ ᱵᱚᱰᱤᱭᱟᱜ ᱥᱟᱱᱛᱟᱲ ᱢᱮᱰᱤᱥᱤᱱ ᱠᱷᱟᱣᱟ ᱠᱚ ᱦᱩᱭᱩᱜᱼᱟ ᱟᱨ ᱚᱱᱟ ᱱᱟᱴ ᱵᱚᱞᱴᱩ ᱴᱟᱭᱤᱴ ᱠᱚ ᱦᱩᱭᱩᱜᱼᱟ᱾ ᱴᱟᱭᱤᱴ ᱠᱚ ᱦᱩᱭᱩᱜᱼᱟ, ᱦᱮᱸ, ᱦᱮᱸ᱾ ᱦᱮᱸ᱾ ᱥᱚᱪᱮᱛᱚᱱ ᱠᱚ ᱦᱩᱭᱩᱜᱼᱟ᱾ ᱟᱫᱚ ᱮᱲᱮ ᱨᱮᱠᱚ ᱪᱟᱞᱟᱣ ᱠᱟᱱ ᱠᱷᱟᱱ ᱥᱟᱹᱨᱤ ᱨᱮ ᱟᱹᱜᱩ ᱠᱚ ᱦᱩᱭᱩᱜᱼᱟ᱾ ᱮᱠᱫᱚᱢ, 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 ᱮᱠᱫᱚᱢ᱾ ᱵᱟᱝᱟ, ᱟᱹᱞᱤᱧ ᱧᱮᱞ ᱵᱟᱲᱟᱭ ᱜᱮᱭᱟᱞᱤᱧ ᱩᱲᱤ ᱦᱚᱲᱟᱜ ᱟᱹᱰᱤ ᱠᱤᱪᱷᱩ᱾ ᱟᱹᱵᱤᱱᱟᱜ ᱞᱮᱠᱟ ᱫᱚ ᱡᱩᱛ ᱵᱟᱹᱞᱤᱧ ᱵᱩᱡᱷᱟᱹᱣᱟ, ᱦᱮᱸ ᱥᱮ? ᱡᱚᱛᱚ ᱠᱤᱪᱷᱩ ᱞᱤᱧ ᱠᱩᱥᱤᱭᱟᱜ ᱛᱟᱹᱵᱤᱱᱟ ᱟᱹᱵᱤᱱᱟᱜ ᱫᱚ᱾ ᱦᱮᱸ, ᱦᱮᱸ᱾ ᱟᱫᱚ ᱱᱚᱜᱼᱚ ᱱᱟ ᱠᱚᱜᱮ ᱱᱤᱛᱚᱜ ᱱᱚᱜᱼᱚᱭ ᱡᱮ ᱟᱡ ᱵᱟᱭ ᱞᱟᱹᱭᱫᱟ, ᱪᱮᱫ ᱵᱟᱭ ᱞᱟᱹᱭᱫᱟ, ᱢᱟᱱᱮ ᱵᱚᱸᱜᱟ ᱠᱚᱦᱚᱸ ᱠᱚ ᱵᱩᱞᱩᱜ ᱠᱟᱱᱟ᱾ ᱵᱩᱞᱩᱜ ᱠᱟᱱᱟ, ᱦᱳᱭ, ᱦᱳᱭ, ᱦᱳᱭ᱾ ᱦᱚᱲ ᱠᱚᱦᱚᱸ ᱠᱚ ᱵᱩᱞᱩᱜ ᱠᱟᱱᱟ᱾ ᱵᱩᱞᱩᱜ ᱠᱟᱱᱟ, ᱦᱮᱸ, ᱦᱮᱸ᱾ ᱟᱫᱚ ᱤᱧ ᱦᱚᱧ ᱚᱱᱟᱛᱤᱧ ᱢᱮᱱᱫᱟ, ᱚᱱᱟ ᱵᱚᱸᱜᱟ ᱠᱚᱦᱚᱸ ᱟᱵᱚᱨᱮᱱ ᱨᱟᱱ ᱡᱚᱢ ᱠᱟᱛᱮᱫ ᱢᱟᱱᱮ ᱴᱷᱤᱠ ᱴᱷᱟᱠ ᱠᱚ ᱦᱩᱭᱩᱜᱼᱟ᱾ ᱟᱨ ᱱᱚᱜᱼᱚᱭ ᱡᱮ ᱟᱵᱚᱣᱟᱜ ᱵᱮᱡᱟᱹᱛᱤ ᱥᱮ ᱟᱵᱚᱣᱟᱜ ᱥᱟᱱᱛᱟᱲᱟᱜ ᱡᱤᱱ, ᱢᱟᱱᱮ ᱡᱤᱱ ᱡᱮ ᱮᱴᱟᱜ ᱡᱟᱹᱛᱤ ᱥᱮᱫ ᱪᱟᱞᱟᱜ ᱠᱟᱱᱟ, ᱛᱟᱦᱚᱞᱮ ᱚᱱᱟ ᱥᱟᱱᱛᱟᱲ ᱢᱮᱰᱤᱥᱤᱱ ᱞᱟᱡ ᱨᱮ ᱥᱟᱢᱵᱟᱣ ᱠᱚ ᱦᱩᱭᱩᱜᱼᱟ, ᱮᱸᱰᱮᱠᱷᱟᱱ ᱡᱤᱱ ᱛᱮᱫ ᱴᱷᱤᱠᱚᱜᱼᱟ᱾ ᱦᱮᱸ? ᱦᱳᱭ, ᱦᱳᱭ, ᱦᱳᱭ᱾ ᱛᱟᱦᱚᱞᱮ ᱮᱴᱟᱜ ᱥᱮᱫ ᱵᱟᱝ ᱠᱚ ᱪᱟᱞᱟᱜᱼᱟ᱾ ᱵᱟᱝ ᱠᱚ ᱪᱟᱞᱟᱜᱼᱟ, ᱦᱳᱭ, ᱦᱳᱭ, ᱦᱳᱭ᱾ ᱟᱨ ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱮᱴᱟᱜ ᱵᱮᱡᱟᱹᱛᱤ ᱛᱩᱞᱩᱡ ᱠᱚ ᱪᱟᱞᱟᱜ ᱠᱟᱱᱟ, ᱚᱱᱟ ᱡᱤᱱ ᱜᱚᱛᱚ ᱢᱩᱫᱽᱨᱟᱹ ᱫᱳᱥ ᱠᱚ ᱠᱷᱟᱹᱲᱟᱜ ᱠᱟᱱᱟ ᱥᱮ ᱥᱚᱝᱠᱚᱨᱟᱭᱚᱱ᱾ ᱦᱮᱸ᱾ ᱮᱠᱫᱚᱢ, ᱮᱠᱫᱚᱢ, ᱦᱮᱸ᱾ ᱟᱫᱚ ᱚᱱᱟ ᱥᱟᱱᱛᱟᱲ ᱢᱮᱰᱤᱥᱤᱱ ᱠᱷᱟᱣᱟ ᱞᱮᱠᱚ ᱠᱷᱟᱱ ᱚᱱᱟ ᱦᱟᱱᱛᱮ ᱱᱟᱛᱮ ᱡᱤᱱ ᱥᱮᱫ, ᱡᱤᱱ ᱛᱮ ᱵᱟᱝ ᱪᱟᱞᱟᱜᱼᱟ, ᱥᱟᱱᱛᱟᱲ ᱡᱤᱱ ᱜᱮ ᱛᱟᱦᱮᱱᱟ᱾ ᱦᱳᱭ, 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 ᱦᱳᱭ᱾ ᱟᱫᱚ ᱠᱚᱲᱟ ᱠᱚᱦᱚᱸ, ᱟᱵᱚᱨᱮᱱ ᱥᱟᱱᱛᱟᱲ ᱠᱚᱲᱟ ᱠᱚᱦᱚᱸ ᱮᱴᱟᱜ ᱵᱮᱡᱟᱹᱛᱤ ᱨᱮᱱ ᱵᱟᱹᱦᱩ ᱠᱚ ᱵᱟᱠᱚ ᱫᱚᱦᱚ ᱠᱚᱣᱟ᱾ ᱵᱟᱠᱚ ᱫᱚᱦᱚ ᱠᱚᱣᱟ, ᱦᱳᱭ᱾ ᱦᱮᱸ, ᱟᱨ ᱠᱩᱲᱤ ᱜᱤᱫᱽᱨᱟᱹ ᱠᱚᱦᱚᱸ ᱟᱵᱚ ᱥᱟᱱᱛᱟᱲ ᱠᱚᱫᱚ ᱮᱴᱟᱜ ᱵᱮᱡᱟᱹᱛᱤ ᱠᱚᱲᱟ ᱛᱩᱞᱩᱡ ᱵᱟᱠᱚ ᱵᱟᱯᱞᱟᱜᱼᱟ᱾ ᱱᱚᱣᱟ ᱫᱚ ᱥᱟᱱᱛᱟᱲᱟᱜ ᱡᱤᱱ ᱞᱮᱠᱟ ᱠᱟᱛᱮ ᱥᱟᱱᱛᱟᱲ ᱥᱟᱱᱛᱟᱲ ᱵᱚᱱ ᱵᱟᱯᱞᱟᱜᱼᱟ᱾ ᱦᱳᱭ᱾ ᱟᱨ ᱡᱚᱠᱷᱚᱱ ᱜᱮ ᱮᱴᱟᱜ ᱨᱮᱱᱟᱜ ᱨᱟᱱ ᱠᱚ ᱡᱚᱢ ᱮᱫᱟ, ᱮᱴᱟᱜ ᱡᱤᱱᱟᱜ, ᱦᱮᱸ, ᱩᱱᱫᱚ ᱚᱱᱛᱮᱜ ᱠᱟᱱᱟ ᱠᱚ ᱩᱱᱫᱚ, ᱦᱮᱸ᱾ ᱮᱠᱫᱚᱢ, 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 ᱮᱠᱫᱚᱢ᱾ ᱟᱫᱚ ᱚᱱᱟᱛᱮ ᱱᱤᱛᱚᱜ ᱫᱚ ᱟᱵᱚ ᱫᱚ ᱯᱨᱚᱛᱮᱠᱴᱟ ᱡᱮᱞᱟ ᱨᱮ ᱥᱟᱱᱛᱟᱲ ᱢᱮᱰᱤᱥᱤᱱ ᱵᱚᱱ ᱠᱷᱟᱣᱟᱣ ᱠᱚᱣᱟ᱾ ᱦᱮᱸ᱾ ᱮᱠᱫᱚᱢ, ᱮᱠᱫᱚᱢ᱾ ᱟᱨ ᱟᱵᱚ ᱥᱟᱱᱛᱟᱲ ᱢᱮᱰᱤᱥᱤᱱ ᱫᱚ ᱦᱟᱱᱮ ᱤᱭᱩᱨᱳᱯ ᱢᱚᱦᱟᱫᱮᱥ ᱨᱮ ᱯᱤᱭᱳ ᱵᱳᱰᱤᱝ ᱮ ᱚᱞ ᱦᱚᱴᱚ ᱟᱠᱟᱫ ᱵᱚᱱᱟ᱾ ᱦᱮᱸ, ᱦᱮᱸ᱾ ᱛᱟᱦᱞᱮ ᱥᱟᱱᱛᱟᱲᱟᱜ ᱢᱮᱰᱤᱥᱤᱱ ᱫᱚ ᱢᱟᱰᱤ ᱤᱥᱤᱱ ᱠᱷᱚᱡ, ᱢᱟᱰᱤ ᱤᱥᱤᱱ ᱠᱟᱛᱷᱟ ᱠᱷᱚᱡ ᱢᱮᱰᱤᱥᱤᱱ ᱦᱮᱡ ᱟᱠᱟᱱᱟ᱾ ᱦᱮᱸ, ᱢᱮᱰᱤᱥᱤᱱ ᱦᱮᱡ ᱟᱠᱟᱱᱟ᱾ ᱨᱮᱸᱜᱮᱡ ᱞᱮᱠᱷᱟᱱ ᱫᱚ ᱪᱮᱞᱮ ᱠᱚ ᱫᱟᱜ ᱢᱟᱰᱤ ᱤᱥᱤᱱ ᱮᱱᱟ, ᱢᱟᱱᱮ ᱫᱟᱜ ᱢᱟᱹᱰᱤ ᱤᱥᱤᱱ ᱮᱱᱟ᱾ ᱫᱟᱜ ᱢᱟᱹᱰᱤ ᱤᱥᱤᱱ ᱮᱱᱟ, ᱦᱳᱭ, ᱦᱳᱭ᱾ ᱦᱮᱸ᱾ ᱦᱮᱸ, ᱦᱮᱸ᱾ ᱚᱱᱟ ᱢᱮᱰᱤᱥᱤᱱ ᱡᱮᱞᱟᱭ ᱡᱮᱞᱟᱭ, ᱚᱧᱪᱚᱞ ᱚᱧᱪᱚᱞ, ᱜᱷᱚᱨᱮ ᱜᱷᱚᱨᱮ ᱡᱚᱠᱷᱚᱱ ᱦᱟᱸᱜ ᱵᱚᱱ ᱡᱚᱢ ᱦᱚᱪᱚ ᱠᱚᱣᱟ, ᱩᱱ ᱫᱚ ᱡᱚᱛᱚ ᱥᱟᱱᱛᱟᱲ ᱨᱮᱱᱟᱜ ᱡᱤᱱ ᱛᱮᱫ ᱴᱷᱤᱠᱚᱜ ᱛᱟᱵᱚᱱᱟ᱾ ᱦᱳᱭ᱾ ᱴᱷᱤᱠᱚᱜ ᱛᱟᱵᱚᱱᱟ, ᱦᱳᱭ, ᱦᱳᱭ᱾ ᱥᱟᱱᱛᱟᱲ ᱞᱮᱠᱟ ᱠᱟᱛᱮ ᱜᱚᱨᱚᱵ ᱠᱟᱛᱮ ᱠᱚ ᱨᱚᱲ ᱫᱟᱲᱮᱭᱟᱜᱼᱟ, ᱠᱟᱹᱢᱤ ᱫᱟᱲᱮᱭᱟᱜᱼᱟ᱾ ᱦᱮᱸ, ᱦᱮᱸ, ᱴᱷᱤᱠ᱾ ᱟᱨ ᱱᱤᱛᱚᱜ ᱛᱚ ᱟᱨ ᱵᱤᱥᱮᱥ ᱠᱚᱨᱮ ᱡᱤᱱ ᱠᱚᱫᱚ ᱱᱤᱛᱚᱜ ᱦᱟᱱᱛᱮ ᱱᱟᱛᱮ ᱠᱟᱱᱟ᱾ ᱵᱟᱡᱟᱨ ᱨᱮᱛᱚ ᱟᱞᱮ ᱞᱮᱠᱟᱱ ᱪᱟᱹᱠᱨᱤ ᱡᱤᱵᱤ ᱠᱚᱫᱚ ᱵᱟᱡᱟᱨ ᱠᱚᱨᱮ ᱞᱮ ᱛᱟᱦᱮᱱ ᱠᱟᱱᱟ ᱥᱮ᱾ ᱦᱳᱭ, ᱦᱳᱭ, ᱦᱳᱭ᱾ ᱚᱸᱰᱮ ᱚᱱᱟ ᱠᱚᱨᱮ ᱞᱟᱲᱟ ᱜᱷᱟᱴᱟ, ᱞᱟᱲᱟ ᱜᱷᱟᱴᱟ ᱛᱮᱜᱮ ᱚᱱᱟ ᱡᱤᱱ ᱠᱚᱫᱚ ᱟᱨᱚ ᱥᱚᱝᱠᱚᱨᱟᱭᱚᱱᱚᱜ ᱠᱟᱱᱟ, ᱢᱟᱱᱮ ᱢᱤᱠᱥᱪᱟᱨᱚᱜ ᱠᱟᱱᱟ ᱚᱱᱟ, ᱢᱟᱱᱮ ᱢᱤᱴ ᱢᱚᱥᱞᱟ ᱞᱮᱠᱟ᱾ ᱦᱳᱭ, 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 ᱦᱳᱭ᱾ ᱟᱫᱚ ᱩᱱᱤ ᱫᱚ ᱢᱤᱴ ᱢᱚᱥᱞᱟ ᱫᱚ ᱵᱟᱠᱷᱟᱡ ᱪᱮᱫ, ᱩᱱᱤ ᱫᱚ ᱱᱤᱪᱷᱚᱨᱟ ᱫᱚᱭ ᱛᱟᱦᱮᱸ ᱫᱟᱲᱮᱭᱟᱜ ᱛᱮ? ᱵᱟᱭ ᱛᱟᱦᱮᱸ᱾ ᱴᱷᱤᱠ, ᱦᱮᱸ᱾ ᱟᱯᱮ ᱡᱤᱞ ᱠᱚᱯᱮ ᱩᱛᱩ ᱵᱟᱲᱟᱭᱟ ᱥᱮ ᱵᱟᱝ? ᱦᱮᱸ, ᱩᱛᱩᱭ ᱜᱮᱭᱟᱞᱮ᱾ ᱟᱨ ᱢᱤᱴ ᱢᱚᱥᱞᱟ ᱠᱚᱯᱮ ᱮᱢᱟᱜᱼᱟ ᱥᱮ ᱵᱟᱝ? ᱦᱮᱸ, ᱮᱢ ᱵᱟᱲᱟ ᱦᱩᱭᱩᱜ ᱜᱮᱭᱟ᱾ ᱢᱤᱴ ᱢᱚᱥᱞᱟ ᱢᱟᱱᱮ ᱵᱟᱨᱚ ᱵᱷᱮᱡᱟᱞ ᱢᱚᱥᱞᱟ᱾ ᱮᱠᱫᱚᱢ, ᱮᱠᱫᱚᱢ ᱵᱟᱨᱚ ᱵᱷᱮᱡᱟᱞ, ᱦᱳᱭ, ᱦᱳᱭ᱾ ᱟᱫᱚ ᱥᱮᱨᱚᱠᱚᱢ ᱟᱞᱮ ᱞᱮᱠᱟᱱ ᱪᱟᱹᱠᱨᱤ ᱡᱤᱵᱤ ᱦᱚᱲ ᱠᱚᱫᱚ ᱚᱱᱟ ᱵᱟᱡᱟᱨ ᱥᱮ ᱱᱟᱜᱟᱨ ᱠᱚᱞᱮ ᱛᱟᱦᱮᱱ ᱠᱟᱱᱟ ᱥᱮ, ᱟᱞᱮ ᱫᱚ ᱵᱟᱨᱚ ᱵᱷᱮᱡᱟᱞ ᱥᱟᱱᱛᱟᱲ ᱠᱟᱱᱟᱞᱮ᱾ ᱦᱳᱭ, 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 ᱦᱳᱭ᱾ ᱤᱧ ᱛᱮᱫ ᱜᱮ ᱚᱱᱟ ᱫᱷᱚᱨᱚᱢ ᱡᱳᱨ ᱛᱮ ᱵᱟᱹᱧ ᱵᱷᱮᱡᱟᱞ ᱦᱚᱪᱚ ᱟᱠᱟᱫᱼᱟ᱾ ᱵᱟᱝ, ᱦᱳᱭ, ᱦᱳᱭ, ᱦᱳᱭ᱾ ᱮᱵᱟᱨᱮ ᱪᱟᱹᱠᱨᱤ ᱡᱤᱵᱤ ᱦᱚᱲ ᱫᱚ ᱟᱢᱜᱮ ᱥᱚᱪᱮᱛᱚᱱ, ᱢᱟᱱᱮ ᱥᱚᱪᱮᱛᱚᱱ ᱡᱮ ᱪᱮᱫ ᱴᱷᱤᱠ ᱜᱮᱭᱟᱱ ᱨᱮᱱᱟᱜ ᱠᱟᱛᱷᱟ ᱵᱤᱱ ᱞᱟᱹᱭᱮᱜᱼᱟ, ᱥᱮ ᱟᱹᱵᱤᱱ ᱡᱮ ᱱᱩᱱᱟᱹᱜ ᱮᱠᱴᱟ ᱥᱚᱢᱚᱭ ᱵᱤᱱ ᱮᱢ ᱟᱠᱟᱫ ᱱᱚᱣᱟ ᱨᱮ ᱟᱹᱰᱤ ᱫᱷᱚᱱᱱᱚ, ᱵᱩᱡᱷᱟᱹᱣ ᱠᱮᱜᱼᱟ ᱵᱤᱱ? ᱦᱮᱸ᱾ ᱟᱨᱚ ᱟᱸᱡᱚᱢ ᱢᱮ, ᱱᱤᱭᱟᱹ ᱵᱟᱨ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱞᱤᱧ ᱠᱚᱨᱟᱣ ᱠᱮᱫᱟ᱾ ᱚᱱᱟ ᱠᱚ ᱢᱮᱛᱟ ᱞᱤᱧ ᱠᱟᱱᱟ, ᱵᱟᱡᱟᱨ ᱥᱟᱦᱟᱨ ᱠᱚᱨᱮᱱ ᱪᱟᱹᱠᱨᱤ ᱡᱤᱵᱤ ᱥᱟᱱᱛᱟᱲ ᱠᱚ ᱢᱮᱛᱟ, ᱚᱱᱟ ᱫᱚ ᱴᱤᱠᱟᱹᱨᱟᱢ ᱦᱮᱢᱵᱨᱚᱢᱟᱜ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱠᱟᱱᱟ᱾ ᱟᱫᱚ ᱢᱮᱱ ᱜᱮᱭᱟ, ᱠᱟᱨᱚᱱ ᱤᱧ ᱫᱩᱧ ᱥᱟᱱᱛᱟᱲ ᱠᱟᱱᱟ, ᱟᱨ ᱟᱭᱢᱟ ᱫᱚᱜᱽᱞᱟ ᱠᱟᱱᱟ ᱠᱚ᱾ ᱦᱳᱭ, ᱦᱳᱭ᱾ ᱦᱮᱸ, ᱟᱫᱚ ᱩᱱᱠᱩ ᱫᱚᱜᱽᱞᱟ ᱠᱚ ᱢᱤᱫᱴᱤᱡ ᱵᱟᱨᱭᱟ ᱪᱟᱹᱠᱨᱤ ᱡᱤᱵᱤ ᱦᱚᱲ ᱠᱟᱹᱴᱤᱡ ᱨᱚᱥᱤᱫ ᱠᱚᱞᱤᱧ ᱜᱮᱫ ᱵᱟᱲᱟ ᱟᱠᱟᱫ ᱠᱚ ᱛᱟᱦᱮᱱᱟ, 300-400 ᱴᱟᱠᱟ, 200 ᱴᱟᱠᱟ, ᱡᱟᱦᱟᱸ ᱞᱮᱠᱟᱢ ᱫᱟᱲᱮ᱾ ᱦᱮᱸ, ᱦᱮᱸ, ᱦᱮᱸ᱾ ᱳ ᱵᱟᱵᱟ, ᱚᱱᱟ ᱨᱚᱥᱤᱫ ᱜᱮᱫ ᱴᱩᱠᱩᱱ ᱜᱮ ᱦᱩᱭᱮᱱ ᱛᱤᱧᱟ᱾ ᱤᱧ ᱠᱚ ᱧᱮᱞᱤᱧ ᱠᱟᱱ ᱠᱷᱟᱱ ᱜᱮ ᱚᱱᱟ ᱮᱢᱚᱜ ᱵᱚᱛᱚᱨ ᱛᱮᱠᱚ ᱫᱟᱹᱲ ᱠᱟᱱᱟ᱾ ᱫᱟᱹᱲ ᱠᱟᱱᱟ᱾ ᱚᱱᱮ ᱡᱮ ᱥᱚᱝᱠᱚᱨᱟᱭᱚᱱ ᱡᱤᱱ ᱛᱮᱠᱚ ᱡᱤᱱ ᱦᱚᱪᱚ ᱟᱠᱟᱱ ᱫᱚ᱾ ᱦᱮᱸ᱾ ᱟᱫᱚ ᱩᱱ ᱠᱷᱚᱱ ᱜᱤᱧ ᱵᱩᱡᱽ ᱠᱮᱫᱟ, ᱦᱟᱯᱮ, ᱱᱩᱜᱼᱩ ᱱᱩᱠᱩ ᱵᱟᱡᱟᱨ ᱥᱟᱦᱟᱨ ᱱᱟᱜᱟᱨ ᱥᱟᱱᱛᱟᱲ ᱫᱚ ᱟᱜᱟᱢᱤ ᱫᱤᱱ ᱧᱮᱞᱟᱢ ᱥᱟᱱᱛᱟᱲ ᱛᱮᱦᱚᱸ ᱵᱟᱠᱚ ᱨᱚᱲ ᱛᱟᱠᱚᱣᱟ ᱜᱤᱫᱽᱨᱟᱹ ᱠᱚ᱾ ᱮᱠᱫᱚᱢ, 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 ᱮᱠᱫᱚᱢ᱾ ᱦᱮᱸ, ᱧᱮᱞᱟᱢ ᱦᱟᱸᱜ ᱫᱤᱠᱩ ᱯᱩᱥᱤ ᱛᱮ ᱧᱮᱞᱟᱢ ᱵᱷᱤᱛᱤᱨ ᱵᱷᱤᱛᱤᱨ ᱠᱚ ᱵᱟᱯᱞᱟ ᱟᱠᱟᱱ ᱛᱟᱠᱚᱣᱟ ᱪᱚᱝ ᱪᱮᱫ ᱪᱚᱝ᱾ ᱦᱮᱸ, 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 ᱴᱷᱤᱠ, ᱴᱷᱤᱠ, ᱴᱷᱤᱠ᱾ ᱡᱟᱦᱟᱸᱭ ᱨᱚᱲ ᱤᱫᱤ ᱠᱟᱜ ᱠᱟᱱᱟ ᱟᱜᱟᱢᱤ ᱫᱤᱱ ᱱᱚᱣᱟ ᱢᱤᱞᱟᱹᱜᱼᱟ᱾ ᱢᱤᱞᱟᱹᱜᱼᱟ, ᱦᱳᱭ᱾ ᱦᱮᱸ, ᱮᱠᱫᱚᱢ, ᱮᱠᱫᱚᱢ, ᱮᱠᱫᱚᱢ᱾ ᱟᱨ ᱚᱱᱟ ᱠᱚᱫᱚ ᱵᱟᱠᱚ ᱞᱟᱹᱭᱟ᱾ ᱟᱨ ᱱᱤᱝᱠᱟᱹ ᱨᱮᱸᱜᱮᱡ ᱚᱨᱮᱡ ᱦᱚᱲ ᱫᱳᱥ ᱢᱮᱥᱮ ᱦᱟᱸᱜ, ᱡᱩᱫᱤ ᱟᱢ ᱠᱟᱹᱴᱤᱡ ᱡᱩᱫᱤ ᱨᱮᱸᱜᱮᱡ ᱚᱨᱮᱡ ᱠᱚᱲᱟ ᱜᱤᱫᱽᱨᱟᱹ ᱠᱩᱲᱤ ᱜᱤᱫᱽᱨᱟᱹ ᱡᱟᱦᱟᱸᱭ ᱵᱮᱡᱟᱹᱛᱤ ᱦᱚᱲ ᱠᱚ ᱞᱟᱹᱭᱟ ᱢᱮᱥᱮ, ᱴᱚᱯ ᱢᱮᱨᱮ ᱠᱚ ᱥᱟᱵ ᱠᱟᱛᱮ ᱠᱚ ᱵᱟᱲ ᱢᱮᱭᱟ ᱠᱚ, ᱯᱷᱩᱨᱟᱹᱱ ᱢᱮᱭᱟ ᱠᱚ, ᱦᱮᱸ? ᱟᱹᱰᱤ ᱠᱤᱪᱷᱩ, ᱟᱹᱰᱤ ᱠᱤᱪᱷᱩ ᱦᱩᱭᱩᱜᱼᱟ, ᱟᱹᱰᱤ ᱠᱤᱪᱷᱩ᱾ ᱦᱮᱸ᱾ ᱟᱨ ᱟᱠᱚ ᱩᱱᱠᱩ ᱡᱟᱦᱟᱸᱭ ᱪᱟᱹᱠᱨᱤ ᱡᱤᱵᱤ ᱦᱚᱲ, ᱡᱟᱦᱟᱸᱭ ᱢᱟᱨᱟᱝ ᱢᱟᱨᱟᱝ ᱯᱚᱫᱽ ᱢᱮᱱᱟᱜ ᱠᱚ, ᱩᱱᱠᱩ ᱠᱚᱜᱮ ᱧᱮᱞᱟ ᱦᱚᱭᱛᱳ ᱵᱟᱹᱦᱩ ᱠᱩᱲᱤ ᱠᱤᱝᱵᱟ ᱜᱤᱫᱽᱨᱟᱹ ᱯᱤᱫᱽᱨᱟᱹ ᱵᱟᱞᱟᱭᱟᱜ ᱠᱟᱱᱟ ᱠᱚ ᱫᱤᱠᱩ ᱯᱩᱥᱤ ᱛᱩᱞᱩᱡ, ᱩᱱ ᱫᱚ ᱥᱟᱨᱡᱚᱢ ᱰᱟᱹᱨ ᱫᱚ ᱟᱠᱚ ᱫᱚ ᱵᱟᱠᱚ ᱵᱤᱫ ᱡᱚᱝ ᱠᱟᱱᱟ᱾ ᱮᱠᱫᱚᱢ, ᱮᱠᱫᱚᱢ, ᱮᱠᱫᱚᱢ᱾ ᱟᱨ ᱮᱴᱟᱜ ᱟᱵᱚ ᱞᱮᱠᱟ ᱨᱮᱸᱜᱮᱡ ᱚᱨᱮᱡ ᱫᱚ ᱥᱟᱨᱡᱚᱢ ᱰᱟᱹᱨ ᱠᱚ ᱵᱤᱫ ᱠᱟᱛᱮ ᱠᱚ ᱨᱚᱦᱚᱲ ᱪᱟᱵᱟᱭ ᱫᱟᱠᱚ, ᱟᱨ ᱩᱱᱤ ᱦᱚᱲ ᱦᱚᱸᱠᱚ ᱨᱚᱦᱚᱲᱮ ᱠᱟᱱᱟ᱾ ᱮᱠᱫᱚᱢ, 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 ᱮᱠᱫᱚᱢ᱾ ᱦᱚᱭ ᱠᱚ ᱜᱟᱸ ᱪᱷᱟᱲᱟᱭᱮ ᱠᱟᱱᱟ, ᱟᱨ ᱵᱟᱠᱷᱟᱡ ᱫᱚᱠᱚ ᱫᱷᱟᱹᱨᱛᱤ ᱛᱮᱠᱚ ᱤᱭᱟᱹ ᱜᱚᱫ ᱠᱟᱭ ᱠᱟᱱᱟ᱾ ᱦᱮᱸ, ᱦᱮᱸ, ᱟᱢ ᱫᱚ ᱮᱠᱞᱟ ᱜᱮ ᱛᱟᱦᱮᱱ ᱢᱮ, ᱵᱟᱞᱮ ᱢᱮᱥᱟ ᱢᱮᱭᱟ ᱵᱚᱸᱜᱟ ᱵᱩᱨᱩ᱾ ᱦᱮᱸ, ᱦᱮᱸ᱾ ᱱᱚᱜᱼᱚ ᱱᱚᱝᱠᱟ ᱦᱚᱸᱠᱚ ᱠᱚᱨᱟᱣᱮᱫ ᱠᱚᱣᱟ ᱟᱹᱰᱤ ᱜᱟᱱ ᱡᱟᱭᱜᱟ ᱨᱮ᱾ ᱟᱫᱚ ᱚᱱᱟ ᱡᱤᱱ ᱨᱤᱯᱷᱟᱭᱤᱱ ᱦᱩᱭᱩᱜᱼᱟ᱾ ᱦᱮᱸ᱾ ᱚᱱᱟ ᱟᱵᱚ PODᱭᱟᱜ ᱥᱟᱱᱛᱟᱲ ᱢᱮᱰᱤᱥᱤᱱ ᱡᱚᱢ ᱡᱚᱢ ᱛᱮ ᱟᱵᱚᱣᱟᱜ ᱚᱱᱟ ᱡᱤᱱ ᱵᱟᱵᱚᱱ ᱨᱤᱯᱷᱟᱭᱤᱱ ᱞᱮᱠᱷᱟᱱ ᱥᱟᱱᱛᱟᱲ ᱞᱮᱠᱟ ᱠᱟᱛᱮ ᱵᱟᱠᱚ ᱞᱟᱹᱲᱦᱟᱹᱭ ᱫᱟᱲᱮᱭᱟᱜᱼᱟ᱾ ᱦᱳᱭ, ᱦᱳᱭ, ᱦᱳᱭ᱾ ᱟᱹᱰᱤ ᱥᱮᱫ ᱛᱮᱠᱚ ᱡᱟᱹᱛ ᱠᱟᱜ ᱵᱚᱱᱟ ᱰᱟᱹᱝᱨᱤ ᱠᱟᱲᱟ ᱞᱮᱠᱟ᱾ ᱮᱠᱫᱚᱢ, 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 ᱮᱠᱫᱚᱢ᱾ ᱦᱮᱸ, ᱦᱮᱸ, ᱦᱮᱸ᱾ ᱠᱟᱨᱚᱱ ᱱᱤᱛᱚᱜ ᱚᱱᱟ ᱥᱟᱨ ᱵᱤᱥ ᱨᱮᱱᱟᱜ ᱡᱚᱢ ᱡᱚᱢ ᱛᱮᱦᱚᱸ ᱚᱱᱛᱮ ᱛᱮᱦᱚᱸ ᱟᱵᱚᱣᱟᱜ ᱦᱚᱲᱢᱚ ᱨᱮᱱᱟᱜ ᱫᱟᱲᱮ ᱠᱚ ᱪᱟᱵᱟ ᱟᱠᱟᱫ ᱛᱟᱵᱚᱱᱟ᱾ ᱪᱟᱵᱟ ᱟᱠᱟᱫ ᱛᱟᱵᱚᱱᱟ, ᱦᱮᱸ, ᱦᱮᱸ, ᱦᱮᱸ᱾ ᱟᱫᱚ ᱢᱟ ᱟᱫᱚ ᱥᱟᱱᱛᱟᱲ ᱞᱮᱠᱟ ᱠᱟᱛᱮᱢ ᱞᱟᱹᱲᱦᱟᱹᱭᱟ? ᱞᱟᱹᱲᱦᱟᱹᱭᱟ᱾ ᱤᱧ ᱦᱚᱸ ᱚᱱᱟ ᱵᱩᱫᱽᱫᱷᱤ ᱫᱚ ᱵᱟᱹᱧ ᱧᱟᱢ ᱟᱠᱟᱫ ᱛᱟᱦᱮᱱᱟ᱾ ᱡᱚᱠᱷᱚᱱ 1998-99, ᱤᱧ ᱦᱚᱸ ᱚᱱᱠᱟ ᱥᱚᱝᱠᱚᱨᱟᱭᱚᱱ ᱡᱤᱱ ᱥᱮᱫ ᱠᱚ ᱤᱫᱤᱧᱟ ᱢᱮᱱᱛᱮ᱾ ᱟᱪᱪᱷᱟ᱾ ᱟᱫᱚ ᱩᱱ 98 ᱥᱟᱞ ᱠᱷᱚᱱ ᱤᱧ ᱫᱚ ᱱᱚᱣᱟ ᱥᱟᱱᱛᱟᱲ ᱢᱮᱰᱤᱥᱤᱱ ᱡᱚᱢᱤᱧ ᱫᱷᱩᱨᱟᱹᱣ ᱮᱱᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱦᱮᱸ᱾ ᱟᱫᱚ ᱛᱟᱦᱞᱮ ᱮᱠᱫᱚᱢ ᱚᱱᱟ ᱪᱮᱫ ᱤᱧ ᱢᱮᱱᱟ, ᱚᱱᱟ ᱢᱟᱨᱟᱝ ᱵᱩᱨᱩ ᱴᱮᱵᱞᱮᱴ, ᱦᱮᱸ, ᱚᱱᱟ ᱴᱮᱵᱞᱮᱴ ᱠᱚ ᱡᱚᱢ ᱠᱤᱫᱟᱹᱧ᱾ ᱟᱫᱚ ᱮᱠᱫᱚᱢ ᱯᱟᱠᱠᱟ ᱥᱟᱱᱛᱟᱲ ᱨᱤᱧ ᱦᱮᱡ ᱩᱛᱟᱹᱨ ᱮᱱᱟ ᱱᱮᱛᱟᱨ ᱫᱚ᱾ ᱟᱪᱪᱷᱟ᱾ ᱟᱹᱰᱤ ᱜᱚᱨᱚᱵᱤᱧ ᱵᱩᱡᱟ, ᱤᱧ ᱫᱚᱧ ᱯᱟᱠᱠᱟ ᱥᱟᱱᱛᱟᱲ ᱠᱟᱱᱟ ᱟᱨ ᱪᱮᱫ᱾ ᱯᱟᱠᱠᱟ ᱥᱟᱱᱛᱟᱲ ᱠᱟᱱᱟ, ᱴᱷᱤᱠ᱾ ᱦᱮᱸ᱾ ᱟᱫᱚᱧ ᱢᱮᱱᱫᱟ, ᱡᱟᱦᱟᱸᱭ ᱠᱚ ᱱᱤᱛᱚᱜ ᱦᱚᱸ ᱥᱚᱝᱠᱚᱨᱟᱭᱚᱱ ᱥᱮᱫ ᱵᱟᱠᱚ ᱪᱟᱞᱟᱣ ᱟᱠᱟᱱ ᱛᱟᱵᱚᱱᱟ, ᱢᱟᱱᱮ ᱢᱤᱴ ᱢᱚᱥᱞᱟ ᱥᱮᱫ, ᱦᱮᱸ, ᱦᱮᱸ, ᱦᱮᱸ᱾ ᱢᱤᱴ ᱢᱚᱥᱞᱟ ᱡᱟᱹᱛᱤ ᱥᱮᱫ, ᱩᱱᱠᱩ ᱠᱚᱫᱚ ᱱᱤᱛᱚᱜ ᱦᱚᱸ ᱡᱩᱫᱤ ᱱᱚᱣᱟ ᱫᱤᱥᱟᱹ ᱦᱩᱫᱤᱥ ᱮᱢᱟ ᱠᱚᱣᱟ ᱵᱚᱱ, ᱦᱳᱭ, ᱛᱟᱦᱞᱮ ᱩᱱᱠᱩ ᱨᱮᱦᱚᱸ ᱠᱚ ᱨᱩᱣᱟᱹᱲ ᱦᱤᱡᱩᱜᱼᱟ᱾ ᱮᱠᱫᱚᱢ, ᱮᱠᱫᱚᱢ, ᱮᱠᱫᱚᱢ ᱦᱤᱡᱩᱜ ᱟᱠᱚ, ᱮᱠᱫᱚᱢ᱾ ᱟᱨ ᱡᱟᱦᱟᱸᱭ ᱪᱟᱞᱟᱣ ᱩᱛᱟᱹᱨ ᱠᱟᱱᱟ, ᱩᱱᱤ ᱛᱚ ᱟᱨ ᱵᱟᱢ ᱟᱹᱜᱩ ᱫᱟᱲᱮᱭᱟᱭᱟ᱾ ᱵᱟᱢ ᱟᱹᱜᱩ ᱫᱟᱲᱮᱭᱟᱭᱟ, ᱦᱳᱭ᱾ ᱥᱚᱢᱚᱭ ᱞᱟᱜᱟᱜᱼᱟ ᱟᱹᱜᱩ ᱠᱚᱨᱛᱮ ᱜᱮᱞᱮ, ᱥᱚᱢᱚᱭ ᱦᱚᱸ ᱞᱟᱜᱟᱜᱼᱟ᱾ ᱩᱱᱤ ᱫᱚ ᱟᱭᱟᱜ ᱡᱤᱭᱚᱱ ᱨᱮ ᱟᱭᱟᱜ ᱵᱚᱝᱥᱚ ᱫᱷᱚᱨ ᱛᱮ ᱵᱟᱝ ᱦᱩᱭ ᱫᱟᱲᱮᱭᱟᱜᱼᱟ᱾ ᱯᱚᱨᱚᱵᱚᱨᱛᱤ ᱡᱮᱱᱮᱴᱤᱠ ᱠᱚ ᱵᱩᱡᱟ, ᱟᱞᱮ ᱫᱚ ᱥᱟᱹᱨᱤ ᱠᱷᱚᱱ ᱮᱲᱮ ᱥᱮᱫ ᱞᱮ ᱦᱮᱡ ᱟᱠᱟᱱᱟ᱾ ᱦᱳᱭ, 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 ᱦᱳᱭ᱾ ᱟᱫᱚ ᱚᱱᱟ ᱞᱟᱹᱜᱤᱫ ᱛᱮᱜᱮ ᱱᱤᱛᱚᱜ ᱟᱵᱚ ᱱᱚᱜᱼᱚᱭ ᱡᱮ ᱢᱟᱹᱡᱷᱤ ᱯᱟᱨᱜᱟᱱᱟ ᱢᱚᱦᱚᱞ ᱠᱷᱩᱵ ᱢᱟᱱᱮ ᱦᱟᱱᱟ ᱵᱷᱟᱨᱚᱛ ᱡᱟᱠᱟᱛ ᱢᱟᱹᱡᱷᱤ ᱢᱟᱰᱣᱟ ᱢᱚᱦᱚᱞ ᱡᱮᱢᱚᱱ ᱢᱟᱹᱡᱷᱤ ᱢᱟᱰᱣᱟ ᱡᱮᱢᱚᱱ ᱢᱤᱫ ᱥᱚᱢᱚᱭ ᱠᱷᱩᱵ ᱨᱚᱢ ᱨᱚᱢ ᱛᱟᱦᱮᱸ ᱞᱮᱱᱟ᱾ ᱠᱷᱩᱵ ᱨᱚᱢ ᱨᱚᱢ ᱢᱟᱱᱮ ᱠᱷᱩᱵ ᱵᱤᱥᱟᱞ ᱵᱮᱯᱟᱨ ᱛᱟᱦᱮᱸ ᱠᱟᱱᱟ, ᱦᱮᱸ ᱥᱮ? ᱦᱮᱸ᱾ ᱚᱱᱟ ᱩᱱᱠᱩ ᱟᱵᱚᱨᱮᱱ ᱢᱟᱹᱡᱷᱤ ᱠᱚᱠᱚ ᱨᱟᱹᱯᱩᱫ ᱦᱚᱪᱚ ᱠᱮᱫᱟ᱾ ᱮᱠᱫᱚᱢ ᱨᱟᱹᱯᱩᱫ ᱦᱚᱪᱚ ᱠᱮᱫᱟ ᱠᱚ, ᱢᱟᱱᱮ ᱚᱱᱟ ᱨᱟᱹᱯᱩᱫ ᱠᱟᱛᱮ ᱟᱵᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱵᱮᱱᱟᱣ ᱮᱱᱟ, ᱚᱸᱰᱮ ᱟᱨ ᱚᱱᱟ ᱪᱷᱩᱴᱠᱤ ᱵᱩᱲᱠᱤ ᱞᱮᱠᱟ ᱠᱚ ᱵᱷᱟᱜᱚᱜ ᱠᱟᱱ ᱛᱟᱵᱚᱱᱟ ᱟᱵᱚᱨᱮᱱ ᱢᱟᱹᱡᱷᱤ ᱵᱟᱵᱟ ᱠᱚ᱾ ᱦᱮᱸ, ᱮᱠᱫᱚᱢ, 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 ᱮᱠᱫᱚᱢ ᱵᱷᱟᱜᱽ ᱪᱟᱵᱟ ᱟᱠᱟᱱᱟ ᱠᱚ᱾ ᱦᱮᱸ? ᱟᱫᱚ ᱱᱩᱠᱩ ᱫᱚ ᱚᱠᱟ ᱫᱷᱚᱨᱚᱢ ᱟᱹᱨᱤ ᱛᱮ ᱡᱮ ᱠᱚ ᱵᱷᱟᱜᱚᱜ ᱠᱟᱱᱟ ᱪᱷᱩᱴᱠᱤ ᱵᱩᱲᱠᱤ ᱞᱮᱠᱟ? ᱦᱮᱸ, ᱪᱮᱫ ᱟᱨ᱾ ᱦᱮᱸ᱾ ᱟᱫᱚ ᱤᱧ ᱫᱚᱧ ᱢᱚᱱᱮᱭᱮᱫ ᱛᱟᱦᱮᱱᱟ ᱡᱟᱹᱱᱤᱡ ᱢᱤᱫᱴᱮᱱ ᱵᱟᱵᱟ ᱦᱚᱲ ᱨᱮᱱ ᱩᱱᱠᱩ ᱵᱟᱹᱦᱩ ᱠᱩᱲᱤ ᱜᱮ ᱪᱷᱩᱴᱠᱤ ᱵᱩᱲᱠᱤ ᱟᱠᱚ, ᱟᱫᱚ ᱢᱟᱹᱡᱷᱤ ᱯᱟᱨᱜᱟᱱᱟ ᱠᱚ ᱪᱷᱩᱴᱠᱤ ᱵᱩᱲᱠᱤᱜ ᱠᱟᱱᱟ, ᱵᱟᱹᱧ ᱵᱟᱲᱟᱭ ᱠᱟᱱ ᱛᱟᱦᱮᱱᱟ᱾ ᱵᱟᱠᱚ ᱢᱮᱱᱟ, ᱡᱚᱛᱚ ᱥᱤᱠᱤᱲ ᱥᱟᱦᱟᱜᱼᱟ, ᱦᱤᱨᱳᱢ ᱥᱤᱠᱤᱲ ᱵᱟᱝ ᱥᱟᱦᱟᱜᱼᱟ᱾ ᱵᱟᱝ ᱥᱟᱦᱟᱜᱼᱟ, ᱢᱟᱱᱮ ᱱᱩᱠᱩ ᱢᱟ ᱚᱱᱠᱟ ᱜᱮᱛᱚ᱾ ᱦᱮᱸ, ᱟᱫᱚ ᱟᱵᱚᱨᱮᱱ ᱢᱟᱹᱡᱷᱤ ᱵᱟᱵᱟ ᱠᱚᱦᱚᱸ ᱡᱮ ᱡᱚᱛᱚ ᱥᱤᱠᱤᱲ ᱠᱚ ᱥᱟᱦᱟ ᱫᱟᱲᱮᱭᱟᱜ ᱠᱟᱱᱟ, ᱠᱤᱱᱛᱩ ᱢᱟᱹᱡᱷᱤ ᱵᱟᱵᱟ ᱦᱟᱜ ᱥᱤᱠᱤᱲ ᱢᱟᱹᱡᱷᱤ ᱵᱟᱵᱟ ᱵᱟᱠᱚ ᱥᱟᱦᱟ ᱫᱟᱲᱮᱭᱟᱜ ᱠᱟᱱᱟ᱾ ᱵᱟᱠᱚ ᱥᱟᱦᱟ ᱫᱟᱲᱮᱭᱟᱜ ᱠᱟᱱᱟ, ᱮᱠᱫᱚᱢ, ᱮᱠᱫᱚᱢ᱾ ᱦᱮᱸ᱾ ᱦᱮᱸ᱾ ᱦᱟᱱᱮ ᱢᱤᱴᱷᱩᱱ ᱵᱟᱹᱵᱩ ᱠᱚ ᱡᱮᱞ ᱦᱚᱪᱚ ᱠᱮᱫᱮᱭᱟ᱾ ᱡᱮᱞ ᱦᱚᱪᱚ ᱠᱮᱫᱮᱭᱟ, ᱦᱮᱸ᱾ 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 ᱟᱫᱚ ᱪᱷᱟᱹᱲ ᱮ ᱧᱟᱢ ᱠᱮᱫᱟ, ᱤᱧ ᱦᱚᱞᱟ ᱢᱟᱦᱫᱮᱨ ᱤᱧ ᱧᱮᱞᱮᱫ ᱛᱟᱦᱮᱱᱟ, ᱵᱟᱦᱟ ᱢᱟᱞᱟ ᱠᱚᱠᱚ ᱦᱚᱨᱚᱜ ᱵᱟᱲᱟ ᱟᱠᱟᱫᱮᱭᱟ᱾ ᱦᱮᱸ, ᱪᱷᱟᱹᱲ ᱮ ᱧᱟᱢ ᱟᱠᱟᱫ, ᱪᱷᱟᱹᱲ ᱮ ᱧᱟᱢ ᱟᱠᱟᱫ᱾ ᱦᱮᱸ᱾ ᱟᱫᱚ ᱦᱚᱸᱜᱼᱚ ᱱᱟ ᱠᱚ ᱟᱵᱚᱨᱮᱱ ᱢᱟᱹᱡᱷᱤ ᱯᱟᱨᱜᱟᱱᱟ ᱠᱚᱦᱚᱸ ᱠᱚ ᱨᱟᱱ ᱠᱚ ᱦᱩᱭᱩᱜᱼᱟ᱾ ᱢᱟᱱᱮ ᱮᱴᱟᱜ, ᱮᱠᱫᱚᱢ, ᱮᱠᱫᱚᱢ᱾ ᱮᱴᱟᱜ ᱚᱠᱟ ᱥᱮᱱᱟᱜ ᱪᱚᱝ ᱨᱟᱱ ᱛᱮᱠᱚ ᱨᱟᱱ ᱦᱚᱪᱚᱜ ᱠᱟᱱᱛᱮ ᱩᱱᱠᱩ ᱦᱚᱸᱠᱚ ᱚᱱᱟ ᱵᱚᱦᱚᱜ ᱠᱚᱠᱚ ᱟᱫᱮᱫ ᱛᱟᱠᱚᱣᱟ᱾ ᱮᱠᱫᱚᱢ, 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 ᱮᱠᱫᱚᱢ᱾ ᱦᱮᱸ, ᱦᱮᱸ᱾ ᱛᱟᱦᱞᱮ ᱱᱚᱜᱼᱚ ᱱᱚᱝᱠᱟ ᱟᱯᱮᱭᱟᱜ ᱫᱚ ᱜᱟᱞᱢᱟᱨᱟᱣ ᱫᱚ ᱜᱚᱝᱠᱮ᱾ ᱦᱮᱸ, ᱜᱚᱝᱠᱮ, ᱟᱫᱚ ᱪᱮᱫ ᱞᱤᱧ ᱞᱟᱹᱭᱟ, ᱟᱸᱡᱚᱢ ᱵᱤᱱ ᱥᱮ ᱜᱚᱝᱠᱮ᱾ ᱦᱮᱸ, ᱦᱮᱸ᱾ ᱞᱟᱹᱭᱮᱫᱼᱟ ᱞᱤᱧ ᱛᱟᱦᱞᱮ ᱜᱟᱯᱟ ᱚᱸᱰᱮ ᱞᱤᱧ ᱠᱟᱹᱴᱤᱡ ᱞᱤᱧ ᱜᱟᱯᱟᱞᱢᱟᱨᱟᱣ ᱟᱠᱚ ᱠᱟᱱᱟ, ᱜᱟᱯᱟ ᱡᱮᱦᱮᱛᱩ ᱡᱚᱴᱟᱜ ᱠᱟᱱᱟᱞᱮ, ᱦᱮᱸ ᱥᱮ? ᱦᱮᱸ, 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 ᱦᱮᱸ᱾ ᱛᱟᱯᱚᱨᱮ ᱜᱟᱯᱟ ᱟᱹᱭᱩᱵ ᱵᱮᱲᱟ ᱦᱟᱸᱜ ᱟᱹᱵᱤᱱ ᱠᱚᱞ ᱟᱹᱵᱤᱱᱟ, ᱠᱟᱹᱴᱤᱡ ᱴᱟᱭᱤᱢ ᱮᱢ ᱠᱟᱛᱮ ᱨᱚᱯᱚᱲᱟᱞᱤᱧ, ᱦᱮᱸ ᱥᱮ? ᱦᱮᱸ, ᱦᱮᱸ, ᱴᱷᱤᱠ ᱜᱮᱭᱟ᱾ ᱦᱮᱸ, ᱛᱮᱦᱮᱧ ᱫᱚ ᱟᱨ ᱠᱟᱹᱴᱤᱡ ᱱᱚᱜᱼᱚ ᱱᱟ ᱤᱭᱟᱹ ᱠᱚᱨᱮᱱᱟᱜ, ᱱᱚᱣᱟ ᱫᱚ ᱦᱳᱣᱟᱴᱥᱮᱯ ᱱᱟᱢᱵᱟᱨ ᱠᱟᱱ ᱛᱟᱵᱮᱱᱟ? ᱦᱳᱭ, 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 ᱱᱚᱣᱟ ᱜᱮ, ᱦᱳᱭ᱾ ᱟᱪᱪᱷᱟ᱾ ᱱᱚᱣᱟ ᱜᱮ, ᱱᱚᱣᱟ ᱜᱮ᱾ ᱛᱟᱦᱞᱮ ᱱᱚᱣᱟ ᱨᱮ ᱦᱳᱣᱟᱴᱥᱮᱯ ᱨᱮ ᱞᱤᱧ ᱯᱟᱴᱷᱟᱣᱟ ᱦᱟᱸᱜ, ᱦᱮᱸ? ᱦᱮᱸ, ᱦᱮᱸ, ᱴᱷᱤᱠ ᱜᱮᱭᱟ, ᱱᱚᱣᱟ ᱨᱮ ᱯᱟᱴᱷᱟᱣ ᱵᱤᱱ, ᱧᱟᱢᱟᱞᱤᱧ, ᱦᱮᱸ ᱥᱮ? ᱦᱮᱸ, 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 ᱦᱮᱸ᱾ ᱦᱮᱸ, ᱛᱟᱯᱚᱨᱮ ᱜᱟᱯᱟ ᱴᱟᱭᱤᱢ ᱮᱢ ᱠᱟᱛᱮ ᱠᱟᱹᱴᱤᱡ ᱨᱚᱯᱚᱲᱟᱞᱤᱧ᱾ ᱛᱮᱦᱮᱧ ᱠᱚᱲᱟ ᱠᱚᱠᱚ ᱯᱷᱳᱱ ᱟᱹᱞᱤᱧ ᱠᱟᱱᱟ, ᱜᱟᱯᱟ ᱛᱚ ᱪᱟᱞᱟᱜ ᱟᱞᱮ ᱛᱚ ᱦᱟᱸᱜ᱾ ᱦᱮᱸ, ᱦᱮᱸ, ᱦᱮᱸ᱾ ᱟᱹᱞᱤᱧ ᱜᱮ ᱦᱟᱸᱜ ᱦᱮᱱᱰᱮᱞᱤᱝ ᱠᱟᱱᱟᱞᱤᱧ, ᱦᱮᱸ ᱥᱮ? ᱦᱮᱸ᱾ ᱦᱮᱸ, ᱟᱫᱚ ᱠᱚᱲᱟ ᱠᱚ ᱠᱟᱹᱴᱤᱡ ᱞᱤᱧ ᱯᱷᱳᱱ ᱵᱟᱲᱟ ᱟᱠᱚ ᱜᱮ, ᱯᱷᱳᱱ ᱟᱹᱞᱤᱧ ᱠᱟᱱᱟ ᱠᱚ ᱟᱹᱞᱤᱧ ᱦᱚᱸ, ᱦᱮᱸ ᱥᱮ? ᱦᱮᱸ, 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 ᱦᱮᱸ᱾ ᱜᱟᱯᱟ ᱞᱮ ᱪᱟᱞᱟᱜᱼᱟ, ᱢᱟᱱᱮ ᱴᱷᱤᱠ, ᱪᱮᱫ ᱞᱤᱧ ᱞᱟᱹᱭᱟ, ᱚᱸᱰᱮ 6ᱴᱟ ᱵᱟᱡᱟᱣ ᱞᱮ ᱥᱮᱴᱮᱨᱚᱜᱼᱟ ᱟᱨᱠᱤ, ᱡᱟᱦᱟᱸ ᱡᱟᱭᱜᱟ ᱞᱮ ᱪᱟᱞᱟᱜᱼᱟ ᱦᱟᱸᱜ᱾ ᱦᱮᱸ, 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 ᱦᱮᱸ᱾ ᱦᱮᱸ, ᱦᱮᱸ, ᱛᱟᱦᱞᱮ ᱤᱱᱟᱹᱜᱮ ᱥᱚᱢᱚᱭ ᱧᱟᱢ, ᱜᱟᱯᱟ ᱢᱚᱴᱟᱢᱩᱴᱤ ᱥᱚᱢᱚᱭ ᱢᱚᱛᱚ ᱞᱤᱧ ᱨᱚᱯᱚᱲᱟ ᱟᱹᱵᱤᱱ ᱥᱟᱞᱟᱜ, ᱦᱮᱸ? ᱦᱮᱸ, ᱦᱮᱸ, ᱦᱮᱸ᱾ ᱦᱮᱸ, ᱦᱮᱸ, ᱢᱟ ᱱᱟᱯᱟᱭ ᱛᱟᱦᱮᱱ ᱵᱤᱱ᱾ ᱦᱮᱸ, ᱴᱷᱤᱠ ᱜᱮᱭᱟ ᱢᱟ᱾ ᱧᱤᱫᱟᱹ ᱵᱮᱲᱟ ᱨᱮᱱᱟᱜ ᱥᱟᱹᱜᱩᱱ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ ᱢᱟ᱾ ᱦᱮᱸ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱦᱮᱸ, ᱦᱮᱸ᱾